ᱞᱮᱠᱷᱟᱱ ᱜᱮ ᱡᱟᱦᱟᱸ ᱯᱚᱱᱚᱛ ᱵᱷᱤᱛᱛᱤᱠ ᱦᱩᱭᱩᱜ ᱠᱟᱱ ᱛᱟᱦᱮᱸᱫ ᱥᱮ ᱨᱟᱡᱽᱡᱚ ᱵᱷᱤᱛᱛᱤᱠ ᱥᱴᱮᱴᱤᱠ ᱡᱤᱠᱮ ᱨᱮᱭᱟᱜ ᱟᱞᱳᱪᱚᱱᱟ ᱦᱩᱭᱩᱜ ᱠᱟᱱ ᱛᱟᱦᱮᱸᱫ, ᱚᱱᱟ ᱫᱚ ᱛᱤᱦᱤᱧ ᱜᱮ ᱪᱟᱵᱟᱜᱼᱟ᱾ ᱛᱤᱦᱤᱧ ᱡᱟᱦᱟᱸ ᱡᱟᱦᱟᱸ ᱵᱟᱹᱠᱤ ᱛᱟᱦᱮᱸ ᱠᱟᱱᱟ, ᱚᱱᱟ ᱠᱚ ᱢᱟᱱᱮ ᱨᱟᱡᱽᱡᱚ ᱨᱮᱭᱟᱜ ᱫᱚ ᱯᱩᱨᱟᱹ ᱦᱩᱭᱩᱜᱼᱟ᱾ ᱟᱨ ᱠᱮᱱᱫᱨᱚ ᱥᱟᱥᱤᱛ ᱚᱧᱪᱚᱞ ᱫᱚ ᱛᱟᱭᱚᱢ ᱫᱟᱨᱟᱢ ᱦᱩᱭᱩᱜᱼᱟ ᱯᱚᱨᱮᱛᱮ᱾ ᱴᱷᱤᱠ ᱟᱪᱷᱮ, ᱟᱞᱳᱪᱚᱱᱟ ᱞᱮᱜᱮ᱾ ᱛᱤᱦᱤᱧ ᱫᱚ ᱛᱮᱞᱮᱝᱜᱟᱱᱟ ᱤᱫᱤ ᱠᱟᱛᱮ ᱜᱮ ᱟᱞᱳᱪᱚᱱᱟ ᱦᱩᱭᱩᱜᱼᱟ᱾ ᱛᱮᱞᱮᱝᱜᱟᱱᱟ ᱨᱮᱱᱟᱜ ᱵᱮᱥᱤᱠ ᱯᱟᱨᱴ ᱡᱟᱦᱟᱸ ᱠᱚ, ᱚᱱᱟ ᱫᱚ ᱦᱩᱭᱩᱜ ᱠᱟᱱᱟ, ᱱᱚᱣᱟ ᱨᱮᱭᱟᱜ ᱨᱟᱡᱽᱫᱷᱟᱱᱤ ᱫᱚ ᱦᱟᱭᱫᱨᱟᱵᱟᱫᱽ᱾ ᱯᱨᱚᱛᱤᱥᱴᱷᱟ ᱥᱟᱞ ᱫᱚ 2 ᱡᱩᱱ 2014 ᱥᱟᱞ᱾ ᱱᱚᱰᱮ ᱫᱚ ᱵᱚᱨᱛᱚᱢᱟᱱ ᱢᱩᱠᱠᱷᱚᱢᱚᱱᱛᱨᱤ ᱡᱟᱦᱟᱸᱭ ᱢᱮᱱᱟᱭ ᱟᱠᱟᱫᱮᱭᱟ, ᱩᱱᱤ ᱫᱚ ᱦᱩᱭᱩᱜ ᱠᱟᱱᱟ ᱮ ᱨᱮᱵᱚᱱᱛ ᱨᱮᱰᱰᱤ᱾ ᱟᱨ ᱵᱚᱨᱛᱚᱢᱟᱱ ᱨᱟᱡᱽᱡᱚᱯᱟᱞ ᱡᱟᱦᱟᱸᱭ ᱢᱮᱱᱟᱭ ᱟᱠᱟᱫᱮᱭᱟ, ᱩᱱᱤ ᱫᱚ ᱦᱩᱭᱩᱜ ᱠᱟᱱᱟ ᱡᱤᱥᱱᱩᱫᱮᱵ ᱵᱷᱟᱨᱢᱟ᱾ ᱴᱷᱤᱠ ᱟᱪᱷᱮ, ᱱᱚᱣᱟ ᱢᱮᱯ ᱨᱮ ᱠᱟᱹᱴᱤᱡ ᱢᱮᱯ ᱥᱚᱢᱯᱚᱨᱠᱤᱛᱚ, ᱢᱟᱱᱮ ᱱᱚᱣᱟ ᱵᱷᱟᱨᱚᱛ ᱫᱤᱥᱚᱢ ᱨᱮᱱᱟᱜ ᱵᱷᱳᱜᱳᱞᱤᱠ ᱢᱮᱯ ᱨᱮ ᱛᱮᱞᱮᱝᱜᱟᱱᱟ ᱯᱚᱱᱚᱛ ᱤᱫᱤ ᱠᱟᱛᱮ ᱵᱚᱱ ᱵᱟᱲᱟᱭ ᱞᱮᱜᱮ᱾ ᱱᱚᱜᱼᱚᱭ ᱯᱮ ᱧᱟᱢ ᱮᱫᱟ ᱟᱨᱟᱜ ᱜᱮ ᱜᱟᱨ ᱟᱠᱟᱱᱟ, ᱚᱱᱟᱜᱮ ᱱᱚᱣᱟ ᱛᱮᱞᱮᱝᱜᱟᱱᱟ ᱨᱟᱡᱽᱡᱚ ᱫᱚ᱾ ᱱᱚᱣᱟ ᱛᱮᱞᱮᱝᱜᱟᱱᱟ ᱨᱟᱡᱽᱡᱚ ᱫᱚ ᱧᱮᱞ ᱯᱮ, ᱵᱷᱟᱨᱚᱛ ᱫᱤᱥᱚᱢ ᱨᱮᱭᱟᱜ ᱫᱚᱠᱠᱷᱤᱱ ᱯᱟᱦᱴᱟ ᱨᱮᱜᱮ ᱢᱤᱫᱴᱟᱝ ᱥᱛᱷᱚᱞ ᱵᱮᱥᱴᱤᱛᱚ ᱨᱟᱡᱽᱡᱚ ᱠᱟᱱᱟ᱾ ᱚᱠᱟ ᱦᱚᱸ ᱩᱯᱚᱠᱩᱞᱵᱚᱨᱛᱤ ᱫᱚ ᱥᱮ ᱥᱟᱜᱚᱨ ᱵᱟ ᱥᱚᱢᱩᱫᱨᱚ ᱛᱤᱨᱚᱵᱚᱨᱛᱤ ᱫᱚ ᱞᱟᱹᱭ ᱵᱟᱝ ᱜᱟᱱᱚᱜᱼᱟ, ᱱᱚᱣᱟ ᱛᱟᱞᱟᱢᱟᱞᱟ ᱤᱭᱟᱹ ᱨᱮᱜᱮ ᱢᱮᱱᱟᱜᱼᱟ, ᱛᱟᱨ ᱡᱚᱱᱱᱚ ᱱᱚᱣᱟ ᱫᱚ ᱥᱛᱷᱚᱞ ᱵᱮᱥᱴᱤᱛᱚ ᱨᱟᱡᱽᱡᱚ ᱜᱮ ᱠᱟᱱᱟ᱾ ᱚᱱᱟ ᱪᱟᱨᱤᱯᱟᱥ ᱛᱮ ᱱᱟᱱᱟ ᱦᱩᱱᱟᱹᱨ ᱯᱚᱱᱚᱛ ᱠᱚᱜᱮ, ᱢᱮᱱᱫᱚ ᱢᱚᱦᱟᱨᱟᱥᱴᱨᱚ, ᱠᱚᱨᱱᱟᱴᱚᱠ, ᱚᱱᱫᱷᱨᱚ ᱯᱨᱚᱫᱮᱥ, ᱪᱷᱚᱛᱛᱤᱥᱜᱚᱲ, ᱱᱚᱣᱟ ᱠᱚ ᱯᱚᱱᱚᱛ ᱛᱮ ᱟᱨᱠᱤ ᱪᱟᱹᱨᱤᱭᱟᱹ ᱠᱚᱬ ᱨᱮ ᱱᱚᱣᱟ ᱠᱚ ᱯᱚᱱᱚᱛ ᱟᱨᱠᱤ ᱵᱤᱥᱛᱟᱨ ᱟᱠᱟᱫᱟᱭ᱾ ᱱᱚᱣᱟ ᱯᱚᱱᱚᱛ ᱫᱚ 2014 ᱥᱟᱞ ᱨᱮᱭᱟᱜ 14 ᱡᱩᱱ ᱚᱱᱫᱷᱨᱚ ᱯᱨᱚᱫᱮᱥ ᱯᱩᱱᱚᱨᱜᱚᱴᱷᱚᱱ ᱟᱭᱤᱱ, ᱚᱱᱩᱥᱟᱨᱮ ᱚᱱᱫᱷᱨᱚ ᱯᱨᱚᱫᱮᱥ ᱨᱮᱱᱟᱜ ᱩᱛᱛᱚᱨ ᱯᱚᱪᱷᱤᱢᱟᱧᱪᱚᱞ ᱱᱚᱜᱼᱚᱭ ᱡᱮ ᱩᱯᱚᱠᱩᱞᱵᱚᱨᱛᱤ ᱮᱨᱤᱭᱟ ᱱᱚᱜᱼᱚᱭ ᱵᱚᱱ ᱧᱮᱞ ᱧᱟᱢ ᱮᱫᱟ, ᱚᱱᱫᱷᱨᱚ ᱯᱨᱚᱫᱮᱥ ᱨᱮᱱᱟᱜ ᱩᱛᱛᱚᱨ ᱯᱚᱪᱷᱤᱢ ᱨᱮ ᱡᱟᱦᱟᱸ ᱱᱤᱛᱚᱜ ᱫᱟᱜ ᱟᱠᱟᱱᱟ ᱟᱨᱟᱜ ᱜᱮ, ᱚᱱᱟ 10ᱴᱤ ᱡᱮᱞᱟ ᱤᱫᱤ ᱠᱟᱛᱮ ᱱᱚᱣᱟ ᱨᱟᱡᱽᱡᱚ ᱫᱚ ᱜᱚᱴᱷᱚᱱ ᱞᱮᱱᱟ᱾ ᱯᱳᱭᱞᱳ ᱛᱮ ᱱᱚᱣᱟ ᱛᱮᱞᱮᱝᱜᱟᱱᱟ ᱨᱟᱡᱽᱡᱚ ᱫᱚ ᱚᱱᱫᱷᱨᱚ ᱯᱨᱚᱫᱮᱥ ᱥᱟᱶ ᱛᱮᱜᱮ ᱢᱮᱥᱟ ᱛᱟᱦᱮᱸ ᱠᱟᱱᱟ᱾ ᱱᱚᱣᱟ ᱯᱚᱱᱚᱛ ᱥᱮ ᱨᱟᱡᱽᱡᱚ ᱨᱮᱭᱟᱜ ᱡᱟᱦᱟᱸ ᱩᱛᱛᱚᱨ ᱯᱟᱦᱴᱟᱧ ᱞᱟᱹᱭ ᱠᱮᱫ, ᱩᱛᱛᱚᱨ ᱯᱟᱦᱴᱟ ᱟᱨ ᱵᱟᱝ ᱩᱛᱛᱚᱨ ᱯᱚᱪᱷᱤᱢ ᱯᱟᱦᱴᱟ ᱱᱚᱜᱼᱚᱭ ᱞᱟᱹᱴᱩ ᱜᱮ ᱟᱲᱮ ᱨᱮ ᱧᱮᱞᱚᱜ ᱠᱟᱱᱟ, ᱩᱛᱛᱚᱨ ᱯᱚᱪᱷᱤᱢ ᱯᱟᱦᱴᱟ ᱨᱮ, ᱚᱱᱟ ᱫᱚ ᱢᱚᱦᱟᱨᱟᱥᱴᱨᱚ ᱠᱟᱱᱟ᱾ ᱟᱨ ᱚᱱᱟ ᱨᱮᱱᱟᱜ ᱯᱚᱪᱷᱤᱢ ᱯᱟᱦᱴᱟ ᱫᱚ ᱱᱚᱜᱼᱚᱭ ᱠᱚᱨᱱᱟᱴᱚᱠ᱾ ᱟᱨ ᱩᱛᱛᱚᱨ ᱯᱩᱨᱵᱚ ᱨᱮ ᱱᱚᱜᱼᱚᱭ ᱡᱟᱦᱟᱸ ᱱᱮᱱᱦᱮᱡ ᱜᱮ ᱯᱚᱱᱚᱛ ᱧᱮᱞᱚᱜ ᱠᱟᱱᱟ, ᱱᱚᱣᱟ ᱛᱮᱞᱮᱝᱜᱟᱱᱟ ᱠᱷᱚᱱᱟᱜ ᱩᱛᱛᱚᱨ ᱯᱩᱨᱵᱚ ᱨᱮ, ᱚᱱᱟ ᱫᱚ ᱪᱷᱚᱛᱛᱨᱤᱥᱜᱚᱲ ᱠᱟᱱᱟ᱾ ᱟᱨ ᱫᱚᱠᱠᱷᱤᱱ ᱯᱟᱦᱴᱟ ᱡᱟᱦᱟᱸ ᱮᱠᱫᱚᱢ ᱱᱚᱜᱼᱚᱭ ᱵᱚᱝᱜᱳᱯᱥᱟᱜᱚᱨ ᱛᱤᱨᱚᱵᱚᱨᱛᱤ ᱮᱞᱟᱠᱟ ᱥᱟᱶᱛᱮ ᱡᱟᱦᱟᱸ ᱯᱚᱱᱚᱛ ᱧᱮᱞᱚᱜ ᱠᱟᱱᱟ, ᱱᱚᱣᱟ ᱫᱚ ᱠᱟᱱᱟ ᱚᱱᱫᱷᱨᱚ ᱯᱨᱚᱫᱮᱥ ᱨᱟᱡᱽᱡᱚ᱾ ᱴᱷᱤᱠ ᱟᱪᱷᱮ, ᱛᱮᱞᱮᱝᱜᱟᱱᱟ ᱨᱮᱱᱟᱜ ᱵᱷᱳᱭᱜᱳᱞᱤᱠ ᱚᱵᱚᱥᱛᱷᱟᱱ ᱫᱚ ᱱᱚᱝᱠᱟ ᱜᱮ᱾ ᱱᱚᱣᱟ ᱵᱟᱲᱟᱭ ᱫᱚᱦᱚ ᱠᱟᱜ ᱢᱟᱵᱚᱱ ᱥᱮ ᱫᱤᱥᱟᱹ ᱫᱚᱦᱚᱭ ᱢᱟᱵᱚᱱ᱾ ᱱᱤᱛ ᱜᱮ ᱡᱮ ᱛᱮᱞᱮᱝᱜᱟᱱᱟ ᱯᱚᱱᱚᱛ ᱫᱚ ᱚᱠᱟ ᱴᱷᱮᱱ ᱢᱮᱱᱟᱜᱼᱟ ᱢᱮᱱᱛᱮ᱾ ᱴᱷᱤᱠ ᱟᱪᱷᱮ, ᱱᱚᱣᱟ ᱨᱮᱱᱟᱜ ᱛᱮᱥᱟᱨ ᱯᱟᱨᱴ, ᱱᱚᱣᱟ ᱚᱱᱫᱷᱨᱚ ᱯᱨᱚᱫᱮᱥ ᱯᱚᱱᱚᱛ ᱥᱮ ᱨᱟᱡᱽᱡᱚ ᱨᱮᱭᱟᱜ ᱡᱟᱦᱟᱸ ᱡᱟᱦᱟᱸ ᱡᱟᱹᱛᱤᱭᱚ ᱯᱨᱟᱬᱤ, ᱯᱟᱠᱷᱤ ᱟᱨ ᱵᱟᱝ ᱵᱤᱠᱠᱷᱚ ᱠᱚ ᱢᱮᱱᱟᱜ ᱠᱚᱣᱟ, ᱩᱱᱠᱩ ᱫᱚᱠᱚ ᱦᱩᱭᱩᱜ ᱠᱟᱱᱟ, ᱡᱟᱹᱛᱤᱭᱚ ᱯᱨᱟᱬᱤ ᱫᱚ ᱦᱩᱭᱩᱜ ᱠᱟᱱᱟ ᱡᱤᱱᱠᱟ ᱦᱚᱨᱤᱱ᱾ ᱤᱱᱟᱹ ᱛᱟᱭᱚᱢ ᱡᱟᱹᱛᱤᱭᱚ ᱯᱟᱠᱷᱤ ᱫᱚᱠᱚ ᱦᱩᱭᱩᱜ ᱠᱟᱱᱟ ᱯᱟᱞᱟ ᱯᱤᱴᱴᱟ ᱟᱨ ᱵᱟᱝ ᱨᱳᱞᱟᱨ ᱦᱚᱸᱠᱚ ᱢᱮᱛᱟ ᱠᱚᱣᱟ᱾ ᱟᱨ ᱡᱟᱹᱛᱤᱭᱚ ᱯᱟᱠᱷᱤ ᱱᱩᱠᱩᱣᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱠᱚᱨᱟᱥᱤᱭᱟᱥ ᱵᱮᱝᱜᱟᱞᱮᱱᱥᱤᱥ᱾ ᱡᱟᱹᱛᱤᱭᱚ ᱵᱤᱠᱠᱷᱚ ᱫᱚᱠᱚ ᱦᱩᱭᱩᱜ ᱠᱟᱱᱟ, ᱵᱤᱠᱠᱷᱚ ᱫᱚ ᱥᱚᱢᱤ᱾ ᱱᱚᱣᱟ ᱨᱮᱭᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱯᱨᱚᱥᱳᱯᱤᱥ ᱥᱤᱱᱮᱨᱟᱨᱤᱭᱟ᱾ ᱤᱱᱟᱹ ᱛᱟᱭᱚᱢ ᱱᱚᱰᱮ ᱡᱟᱦᱟᱸ ᱡᱟᱦᱟᱸ ᱡᱟᱹᱛᱤᱭᱚ ᱩᱫᱽᱫᱟᱱ ᱠᱚ ᱢᱮᱱᱟᱜ ᱟᱠᱟᱫᱟ ᱜᱩᱨᱩᱛᱛᱚᱯᱩᱨᱱᱚ, ᱯᱮᱭᱟ ᱥᱩᱢᱩᱝ ᱜᱮ ᱢᱮᱱᱟᱜ ᱟᱠᱟᱫᱟ᱾ ᱢᱤᱫ ᱫᱚ ᱢᱚᱦᱟᱵᱤᱨ ᱦᱚᱨᱤᱱᱟ ᱵᱚᱱᱚᱥᱛᱷᱚᱞᱤ ᱡᱟᱹᱛᱤᱭᱚ ᱩᱫᱽᱫᱟᱱ, ᱫᱚᱥᱟᱨ ᱫᱚ ᱢᱨᱤᱜᱟᱵᱟᱱᱤ ᱡᱟᱹᱛᱤᱭᱚ ᱩᱫᱽᱫᱟᱱ, ᱛᱮᱥᱟᱨ ᱨᱮᱫᱚ ᱠᱟᱥᱩ ᱵᱨᱚᱦᱢᱟᱱᱚᱱᱫᱚ ᱨᱮᱰᱰᱤ ᱡᱟᱹᱛᱤᱭᱚ ᱩᱫᱽᱫᱟᱱ᱾ ᱱᱚᱣᱟ ᱯᱮᱭᱟ ᱥᱩᱢᱩᱝ ᱜᱮ ᱛᱮᱞᱮᱝᱜᱟᱱᱟ ᱯᱚᱱᱚᱛ ᱨᱮᱫᱚ ᱡᱟᱹᱛᱤᱭᱚ ᱩᱫᱽᱫᱟᱱ ᱢᱮᱱᱟᱜ ᱟᱠᱟᱫᱟ᱾ ᱤᱱᱟᱹ ᱛᱟᱭᱚᱢ ᱱᱚᱰᱮ ᱡᱟᱦᱟᱸ ᱚᱵᱷᱚᱭᱟᱨᱚᱱᱱᱚ ᱠᱚ ᱢᱮᱱᱟᱜ ᱟᱠᱟᱫᱟ, ᱱᱟᱜᱟᱨᱡᱩᱱ ᱥᱟᱜᱚᱨ ᱥᱨᱤᱥᱟᱭᱞᱚᱢ ᱚᱵᱷᱚᱭᱟᱨᱚᱱᱱᱚ, ᱱᱚᱣᱟ ᱫᱚ ᱢᱤᱥᱴᱮᱠ ᱟᱠᱟᱱᱟ, ᱡᱟᱭᱦᱳᱠ, ᱱᱚᱣᱟ ᱫᱚ ᱟᱞᱚᱯᱮ ᱚᱞ ᱦᱟᱛᱟᱲᱟ᱾ ᱤᱱᱟᱹ ᱛᱟᱭᱚᱢ ᱠᱷᱚᱱ ᱧᱮᱞ ᱯᱮ, ᱤᱴᱩᱨ ᱱᱚᱜᱚᱨᱚᱢ ᱚᱵᱷᱚᱭᱟᱨᱚᱱᱱᱚ, ᱤᱱᱟᱹ ᱛᱟᱭᱚᱢ ᱥᱚᱭᱱᱤᱠ ᱚᱵᱷᱚᱭᱟᱨᱚᱱᱱᱚ, ᱤᱱᱟᱹ ᱛᱟᱭᱚᱢ ᱠᱤᱱᱱᱟᱨᱥᱟᱱᱤ ᱚᱵᱷᱚᱭᱟᱨᱚᱱᱱᱚ, ᱪᱟᱨ ᱨᱮᱫᱚ ᱞᱟᱧᱡᱟ ᱢᱟᱫᱩᱜᱩ ᱥᱤᱵᱨᱟᱢ ᱚᱵᱷᱚᱭᱟᱨᱚᱱᱱᱚ, ᱤᱱᱟᱹ ᱛᱟᱭᱚᱢ ᱢᱚᱧᱡᱤᱨᱟ ᱠᱩᱢᱤᱨ ᱚᱵᱷᱚᱭᱟᱨᱚᱱᱱᱚ, ᱟᱨ ᱢᱩᱪᱟᱹᱫ ᱨᱮᱫᱚ ᱯᱨᱟᱱᱦᱤᱛᱟ ᱚᱵᱷᱚᱭᱟᱨᱚᱱᱱᱚ᱾ ᱚᱵᱷᱚᱭᱟᱨᱚᱱᱱᱚ ᱠᱚᱫᱚ ᱟᱨᱦᱚᱸ ᱢᱤᱫ ᱵᱟᱨ ᱢᱮᱱᱟᱜ ᱜᱮᱭᱟ, ᱚᱱᱟ ᱠᱚᱫᱚ ᱦᱟᱸᱜ ᱯᱟᱸᱡᱟ ᱠᱟᱛᱮ ᱟᱵᱚ ᱟᱯᱟᱱ ᱟᱹᱯᱤᱱ ᱚᱞ ᱛᱟᱵᱚᱱ ᱯᱮ, ᱡᱟᱦᱟᱸ ᱡᱟᱦᱟᱸ ᱠᱚ ᱢᱚᱴᱟᱢᱩᱴᱤ ᱱᱚᱣᱟ ᱨᱮᱭᱟᱜ, ᱢᱟᱱᱮ ᱱᱚᱣᱟ ᱯᱚᱱᱚᱛ ᱨᱮᱭᱟᱜ ᱩᱞᱞᱮᱠᱷᱡᱳᱜᱽᱜᱚ ᱤᱭᱟᱹ ᱠᱟᱱᱟ, ᱚᱵᱷᱚᱭᱟᱨᱚᱱᱱᱚ, ᱚᱱᱟ ᱠᱚᱜᱮᱧ ᱚᱞ ᱠᱮᱫᱟ᱾ ᱟᱨᱦᱚᱸ ᱢᱤᱫ ᱵᱟᱨ ᱫᱚ ᱢᱮᱱᱟᱜ ᱜᱮᱭᱟ, ᱚᱱᱟ ᱠᱚ ᱚᱞ ᱥᱟᱢᱴᱟᱣ ᱠᱟᱛᱟᱵᱚᱱ ᱯᱮ᱾ ᱱᱚᱣᱟ ᱯᱚᱱᱚᱛ ᱨᱮ ᱵᱟᱭᱳᱥᱯᱷᱤᱭᱟᱨ ᱥᱚᱝᱨᱚᱠᱷᱚᱱ ᱠᱮᱱᱫᱨᱚ ᱫᱚ ᱮᱠᱷᱚᱱᱳ ᱯᱚᱨᱡᱚᱱᱛᱚ ᱢᱤᱫᱴᱟᱝ ᱥᱩᱢᱩᱝ ᱦᱚᱸ ᱵᱟᱹᱱᱩᱜ ᱟᱠᱟᱫᱟ᱾ ᱴᱷᱤᱠ ᱚᱱᱠᱟ ᱞᱮᱠᱟᱜᱮ ᱨᱟᱢᱥᱟᱨ ᱥᱟᱭᱤᱴ ᱨᱮᱭᱟᱜ ᱥᱛᱷᱟᱱ ᱦᱚᱸ ᱵᱟᱹᱱᱩᱜ ᱟᱠᱟᱫᱟ᱾ ᱱᱚᱰᱮ ᱵᱟᱨᱭᱟ ᱥᱩᱢᱩᱝ ᱜᱮ ᱵᱟᱜᱽ ᱥᱚᱝᱨᱚᱠᱷᱚᱱ ᱠᱮᱱᱫᱨᱚ ᱢᱮᱱᱟᱜ ᱟᱠᱟᱫᱟ᱾ ᱚᱱᱟ ᱠᱤᱱ ᱫᱚ ᱦᱩᱭᱩᱜ ᱠᱟᱱᱟ ᱥᱚᱭᱱᱤᱠ ᱵᱟᱜᱽ ᱥᱚᱝᱨᱚᱠᱷᱚᱱ ᱠᱮᱱᱫᱨᱚ, ᱱᱚᱛᱮ ᱫᱚ ᱡᱟᱦᱟᱸ ᱠᱟᱣᱟᱞ ᱢᱮᱱᱟᱜᱼᱟ, ᱚᱱᱟ ᱫᱚ ᱢᱤᱫ ᱥᱛᱷᱟᱱ ᱠᱟᱱᱟ ᱱᱚᱣᱟ ᱨᱮᱱᱟᱜ᱾ ᱡᱟᱦᱟᱸ ᱥᱚᱭᱱᱤᱠ ᱵᱟᱜᱽ ᱥᱚᱝᱨᱚᱠᱷᱚᱱ ᱠᱮᱱᱫᱨᱚ ᱢᱮᱱᱟᱜᱼᱟ, ᱚᱱᱟ ᱠᱟᱣᱟᱞ ᱧᱩᱛᱩᱢᱟᱱ ᱡᱟᱭᱜᱟ ᱨᱮᱜᱮ ᱥᱚᱭᱱᱤᱠ ᱵᱟᱜᱽ ᱥᱚᱝᱨᱚᱠᱷᱚᱱ ᱠᱮᱱᱫᱨᱚ ᱫᱚ ᱢᱮᱱᱟᱜ ᱟᱠᱟᱫᱟ᱾ ᱤᱱᱟᱹ ᱛᱟᱭᱚᱢ ᱟᱢᱨᱟᱵᱟᱫᱽ ᱵᱟᱜᱽ ᱥᱚᱝᱨᱚᱠᱷᱚᱱ ᱠᱮᱱᱫᱨᱚ᱾ ᱱᱩᱠᱤᱱ ᱵᱟᱨᱭᱟ ᱥᱩᱢᱩᱝ ᱜᱮ ᱵᱟᱜᱽ ᱥᱚᱝᱨᱚᱠᱷᱚᱱ ᱠᱮᱱᱫᱨᱚ ᱛᱮᱞᱮᱝᱜᱟᱱᱟ ᱯᱚᱱᱚᱛ ᱨᱮᱫᱚ ᱢᱮᱱᱟᱜ ᱟᱠᱟᱫᱟ᱾ ᱵᱤᱥᱥᱚ ᱳᱭᱛᱤᱡᱽᱡᱚᱵᱟᱦᱤ ᱥᱛᱷᱟᱱ ᱱᱚᱣᱟ ᱯᱚᱱᱚᱛ ᱨᱮᱫᱚ ᱵᱟᱹᱱᱩᱜ ᱟᱠᱟᱫᱟ, ᱮᱠᱷᱚᱱᱳ ᱵᱟᱭ ᱧᱟᱢ ᱟᱠᱟᱫᱟ᱾ ᱟᱨ ᱜᱩᱨᱩᱛᱛᱚᱯᱩᱨᱱᱚ ᱥᱟᱥᱛᱨᱤᱭᱚ ᱟᱨ ᱞᱳᱠᱚ ᱱᱨᱤᱛᱛᱚ ᱢᱩᱫᱽ ᱨᱮᱫᱚ ᱥᱟᱥᱛᱨᱤᱭᱚ ᱱᱨᱤᱛᱛᱚ ᱫᱚ ᱱᱚᱰᱮ ᱦᱚᱸ ᱵᱟᱹᱱᱩᱜ ᱟᱠᱟᱫᱟ᱾ ᱞᱳᱠᱚ ᱱᱨᱤᱛᱛᱚ ᱫᱚ ᱢᱮᱱᱟᱜ ᱟᱠᱟᱫᱟ ᱞᱟᱢᱵᱟᱫᱤ᱾ ᱟᱨᱚ ᱢᱮᱱᱟᱜ ᱜᱮᱭᱟ ᱞᱳᱠᱚ ᱱᱨᱤᱛᱛᱚ, ᱟᱧᱪᱚᱞᱤᱠ ᱱᱨᱤᱛᱛᱚ ᱠᱚ ᱢᱮᱱᱟᱜ ᱟᱠᱟᱫᱟ, ᱡᱟᱦᱟᱸᱭ ᱠᱚ ᱯᱟᱸᱡᱟ ᱧᱟᱢ ᱯᱮ, ᱚᱞ ᱥᱟᱢᱴᱟᱣ ᱛᱟᱵᱚᱱ ᱯᱮ᱾ ᱤᱧ ᱫᱚ ᱱᱚᱣᱟ ᱢᱤᱫᱴᱟᱝ ᱜᱤᱧ ᱤᱭᱟᱹ ᱟᱠᱟᱫᱟ, ᱢᱤᱥᱴᱮᱠ ᱠᱟᱱᱟ ᱱᱚᱰᱮ᱾ ᱵᱤᱵᱷᱤᱱᱱᱚ ᱥᱳᱨᱥ ᱛᱮ ᱯᱟᱸᱡᱟ ᱠᱟᱛᱮ ᱧᱮᱞ ᱛᱟᱵᱚᱱ ᱯᱮ ᱡᱟᱦᱟᱱᱟᱜ ᱵᱳᱭ ᱠᱚᱨᱮ ᱜᱮ, ᱛᱮᱞᱮᱝᱜᱟᱱᱟ ᱨᱮᱱᱟᱜ ᱞᱳᱠᱚ ᱱᱨᱤᱛᱛᱚ ᱟᱨ ᱪᱮᱫ ᱪᱮᱫ ᱠᱚ ᱢᱮᱱᱟᱜ ᱟᱠᱟᱫᱟ, ᱵᱟᱹᱧ ᱧᱮᱞ ᱟᱠᱟᱫᱟ᱾ ᱤᱱᱟᱹ ᱛᱟᱭᱚᱢ ᱱᱚᱰᱮᱱᱟᱜ ᱡᱟᱦᱟᱸ ᱜᱩᱨᱩᱛᱛᱚᱯᱩᱨᱱᱚ ᱩᱛᱥᱚᱵ ᱟᱨ ᱵᱟᱝ ᱢᱮᱞᱟ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱵᱳᱱᱟᱞᱩ ᱩᱛᱥᱚᱵ, ᱵᱟᱛᱩᱠᱟᱢᱵᱟ ᱩᱛᱥᱚᱵ, ᱥᱟᱢᱟᱠᱠᱟ ᱩᱛᱥᱚᱵ, ᱥᱚᱨᱞᱟᱢᱢᱟ ᱡᱟᱛᱨᱟ, ᱮᱫᱩ ᱯᱟᱭᱟᱞᱟ ᱡᱟᱛᱨᱟ᱾ ᱤᱧ ᱱᱚᱣᱟ ᱠᱚ ᱢᱩᱫᱽᱨᱮ ᱚᱞᱨᱮᱰᱤ ᱵᱳᱱᱟᱞᱤ ᱩᱛᱥᱚᱵ ᱟᱨ ᱵᱟᱛᱩᱠᱚᱢᱵᱟ ᱩᱛᱥᱚᱵ ᱦᱚᱸ ᱵᱤᱵᱷᱤᱱᱱᱚ ᱮᱠᱡᱟᱢ ᱠᱚᱨᱮ ᱦᱮᱡ ᱟᱠᱟᱱ ᱜᱮᱭᱟ᱾ ᱨᱟᱡᱽᱡᱚ ᱥᱚᱨᱠᱟᱨ ᱨᱮᱱᱟᱜ ᱦᱚᱸ, ᱮᱢᱚᱱ ᱪᱮᱫ ᱥᱮᱱᱴᱨᱟᱞ ᱜᱚᱵᱷᱚᱨᱱᱢᱮᱱᱴ ᱟᱜ CGL, MTS ᱠᱚᱨᱮ ᱦᱚᱸ, CGL ᱠᱚᱨᱮ ᱦᱚᱸ ᱦᱮᱡ ᱵᱟᱲᱟ ᱟᱠᱟᱱ ᱜᱮᱭᱟ᱾ ᱵᱳᱱᱟᱞᱤ ᱩᱛᱥᱚᱵ, ᱵᱟᱛᱩᱠᱚᱢᱵᱟ ᱩᱛᱥᱚᱵ ᱫᱤᱥᱟᱹ ᱫᱚᱦᱚᱭ ᱛᱟᱵᱚᱱ ᱯᱮ᱾ ᱤᱱᱟᱹ ᱛᱟᱭᱚᱢ ᱥᱟᱢᱟᱠᱠᱟ, ᱥᱚᱨᱞᱟᱢᱢᱟ ᱡᱟᱛᱨᱟ, ᱮᱫᱩ ᱯᱟᱭᱟᱞᱟ ᱡᱟᱛᱨᱟ, ᱱᱚᱣᱟ ᱠᱚᱦᱚᱸ ᱦᱮᱡ ᱨᱮᱱᱟᱜ ᱪᱟᱱᱥ ᱛᱟᱦᱮᱱᱟ᱾ ᱤᱱᱟᱹ ᱛᱟᱭᱚᱢ ᱱᱚᱰᱮ ᱡᱟᱦᱟᱸ ᱡᱟᱦᱟᱸ ᱜᱩᱨᱩᱛᱛᱚᱯᱩᱨᱱᱚ ᱢᱚᱱᱫᱤᱨ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱪᱤᱞᱠᱩᱨ ᱵᱟᱞᱟᱡᱤ ᱢᱚᱱᱫᱤᱨ, ᱤᱱᱟᱹ ᱛᱟᱭᱚᱢ ᱥᱚᱨᱚᱥᱚᱛᱤ ᱢᱚᱱᱫᱤᱨ, ᱤᱱᱟᱹ ᱛᱟᱭᱚᱢ ᱛᱮᱥᱟᱨ ᱨᱮᱫᱚ ᱦᱩᱭᱩᱜ ᱠᱟᱱᱟ ᱥᱤᱛᱟ ᱨᱟᱢᱪᱚᱸᱫᱽᱨᱚ ᱥᱟᱢᱤ ᱢᱚᱱᱫᱤᱨ᱾ ᱤᱱᱟᱹ ᱛᱟᱭᱚᱢ ᱱᱚᱣᱟ ᱯᱚᱱᱚᱛ ᱨᱮ ᱡᱟᱦᱟᱸ ᱡᱟᱦᱟᱸ ᱚᱱᱠᱟᱱᱟᱜ ᱱᱟᱹᱭ ᱥᱮ ᱱᱚᱫᱤ ᱠᱚ ᱢᱮᱱᱟᱜ ᱟᱠᱟᱫᱟ ᱟᱨ ᱡᱟᱦᱟᱸ ᱥᱚᱦᱚᱨ ᱟᱲᱮ ᱨᱮ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱦᱟᱭᱫᱨᱟᱵᱟᱫᱽ ᱥᱚᱦᱚᱨ᱾ ᱦᱟᱭᱫᱨᱟᱵᱟᱫᱽ ᱥᱚᱦᱚᱨ ᱫᱚ ᱢᱩᱥᱤ ᱱᱚᱫᱤ ᱟᱲᱮ ᱨᱮᱜᱮ ᱢᱮᱱᱟᱜ ᱟᱠᱟᱫᱟ᱾ ᱫᱤᱥᱟᱹ ᱫᱚᱦᱚᱭ ᱛᱟᱵᱚᱱ ᱯᱮ, ᱦᱟᱭᱫᱨᱟᱵᱟᱫᱽ ᱥᱚᱦᱚᱨ ᱫᱚ ᱛᱮᱞᱮᱝᱜᱟᱱᱟ ᱨᱮᱭᱟᱜ ᱨᱟᱡᱽᱫᱷᱟᱱᱤ ᱥᱚᱦᱚᱨ ᱦᱟᱭᱫᱨᱟᱵᱟᱫᱽ ᱢᱩᱥᱤ ᱱᱚᱫᱤ ᱟᱲᱮ ᱨᱮᱜᱮ ᱢᱮᱱᱟᱜ ᱟᱠᱟᱫᱟ᱾ ᱤᱱᱟᱹ ᱛᱟᱭᱚᱢ ᱠᱚᱨᱤᱢᱱᱚᱜᱚᱨ ᱥᱚᱦᱚᱨ ᱫᱚ ᱢᱟᱱᱟᱨᱤ ᱱᱚᱫᱤ ᱟᱲᱮ ᱨᱮᱜᱮ ᱢᱮᱱᱟᱜ ᱟᱠᱟᱫᱟ ᱱᱚᱣᱟ ᱦᱚᱸ᱾ ᱟᱨ ᱨᱟᱢᱟᱜᱩᱱᱰᱟᱢ ᱥᱚᱦᱚᱨ, ᱱᱚᱣᱟ ᱥᱚᱦᱚᱨ ᱦᱚᱸ ᱜᱳᱫᱟᱵᱚᱨᱤ ᱱᱟᱹᱭ ᱟᱲᱮ ᱨᱮ ᱢᱮᱱᱟᱜ ᱟᱠᱟᱫᱟ᱾ ᱢᱩᱪᱟᱹᱫ ᱨᱮ 4 ᱨᱮᱫᱚ ᱢᱮᱱᱟᱜᱼᱟ ᱱᱤᱡᱟᱢᱟᱵᱟᱫᱽ ᱥᱚᱦᱚᱨ᱾ ᱱᱚᱣᱟ ᱱᱤᱡᱟᱢᱟᱵᱟᱫᱽ ᱥᱚᱦᱚᱨ ᱦᱚᱸ ᱜᱳᱫᱟᱵᱚᱨᱤ ᱱᱟᱹᱭ ᱟᱲᱮ ᱨᱮᱜᱮ ᱢᱮᱱᱟᱜ ᱟᱠᱟᱫᱟ᱾ ᱴᱷᱤᱠ ᱟᱪᱷᱮ, ᱛᱮᱞᱮᱝᱜᱟᱱᱟ ᱤᱫᱤ ᱠᱟᱛᱮ ᱫᱚ ᱱᱚᱝᱠᱟ ᱜᱮ ᱫᱤᱥᱟᱹ ᱫᱚᱦᱚᱭ ᱛᱟᱵᱚᱱ ᱯᱮ, ᱵᱟᱲᱟᱭ ᱠᱟᱜ ᱯᱮ᱾ ᱱᱚᱸᱰᱮᱱᱟᱜ ᱩᱛᱥᱚᱵ ᱠᱚ, ᱢᱚᱱᱫᱤᱨ ᱠᱚ, ᱱᱚᱫᱤ ᱛᱤᱨᱚᱵᱚᱨᱛᱤ ᱥᱚᱦᱚᱨ ᱠᱚ᱾ ᱟᱨ ᱱᱚᱜᱼᱚᱭ ᱡᱟᱦᱟᱸ ᱱᱚᱰᱮ ᱢᱤᱫᱴᱮᱱ ᱚᱵᱷᱚᱭᱟᱨᱚᱱᱱᱚ ᱢᱤᱥᱴᱮᱠ ᱛᱮ ᱦᱚᱭᱛᱳ ᱚᱞ ᱦᱩᱭ ᱠᱟᱱᱟ ᱱᱟᱜᱟᱨᱡᱩᱱ ᱥᱟᱜᱚᱨ ᱥᱨᱤᱥᱟᱭᱞᱚᱢ ᱚᱵᱷᱚᱭᱟᱨᱚᱱᱱᱚ, ᱚᱱᱟ ᱫᱚ ᱟᱞᱚᱯᱮ ᱚᱞ ᱛᱟᱵᱚᱱᱟ, ᱯᱚᱨᱮᱛᱮ ᱮᱰᱤᱴ ᱠᱟᱛᱮ ᱤᱧ ᱤᱭᱟᱹ ᱠᱟᱜᱼᱟ ᱦᱟᱸᱜ, ᱧᱮᱞᱟᱹᱧ ᱵᱟᱞᱮ ᱡᱮ ᱢᱤᱥᱴᱮᱠ ᱠᱟᱱᱟ ᱥᱮ ᱱᱚᱣᱟ ᱴᱷᱤᱠ ᱠᱟᱱᱟ᱾ ᱛᱮᱞᱮᱝᱜᱟᱱᱟ ᱤᱫᱤ ᱠᱟᱛᱮ ᱫᱚ ᱱᱚᱝᱠᱟ ᱜᱮ, ᱱᱚᱣᱟ ᱨᱮᱱᱟᱜ ᱤᱭᱟᱹ ᱫᱚ ᱱᱚᱰᱮ ᱜᱤᱧ ᱢᱩᱪᱟᱹᱫ ᱠᱮᱫᱟ᱾ ᱤᱱᱟᱹ ᱛᱟᱭᱚᱢ ᱫᱚᱥᱟᱨ ᱯᱚᱱᱚᱛ ᱫᱚ ᱦᱩᱭᱩᱜ ᱠᱟᱱᱟ ᱩᱛᱛᱚᱨ ᱯᱨᱚᱫᱮᱥ ᱤᱫᱤ ᱠᱟᱛᱮ ᱵᱚᱱ ᱟᱞᱳᱪᱚᱱᱟᱭᱟ᱾ ᱩᱛᱛᱚᱨ ᱯᱨᱚᱫᱮᱥ, ᱥᱟᱱᱟᱢ ᱠᱚᱵᱚᱱ ᱵᱟᱲᱟᱭ ᱜᱮᱭᱟ ᱯᱟᱞᱮᱱ, ᱩᱛᱛᱚᱨ ᱯᱨᱚᱫᱮᱥ ᱫᱚ, ᱢᱟᱱᱮ ᱱᱚᱣᱟ ᱨᱮᱱᱟᱜ ᱨᱟᱡᱽᱫᱷᱟᱱᱤ ᱚᱠᱟᱨᱮ ᱠᱟᱱᱟ? ᱞᱚᱠᱷᱱᱚ᱾ ᱟᱨ ᱱᱚᱣᱟ ᱩᱛᱛᱚᱨ ᱯᱨᱚᱫᱮᱥ ᱯᱚᱱᱚᱛ ᱨᱮᱱᱟᱜ ᱯᱨᱚᱛᱤᱥᱴᱷᱟ ᱥᱟᱞ ᱫᱚ 24ᱥᱮ ᱡᱟᱱᱩᱣᱟᱨᱤ 1950 ᱥᱟᱞ᱾ ᱤᱱᱟᱹ ᱛᱟᱭᱚᱢ ᱱᱤᱛᱚᱜ ᱡᱟᱦᱟᱸᱭ ᱵᱚᱨᱛᱚᱢᱟᱱ ᱢᱩᱠᱠᱷᱚᱢᱚᱱᱛᱨᱤ ᱢᱮᱱᱟᱜ ᱟᱠᱟᱫᱮᱭᱟ, ᱩᱱᱤ ᱫᱚᱭ ᱦᱩᱭᱩᱜ ᱠᱟᱱᱟ ᱡᱳᱜᱤ ᱟᱫᱤᱛᱛᱚᱱᱟᱛᱷ᱾ ᱟᱨ ᱵᱚᱨᱛᱚᱢᱟᱱ ᱡᱟᱦᱟᱸᱭ ᱨᱟᱡᱽᱡᱚᱯᱟᱞ ᱢᱮᱱᱟᱜ ᱟᱠᱟᱫᱮᱭᱟ ᱱᱚᱰᱮ, ᱩᱱᱤ ᱫᱚᱭ ᱦᱩᱭᱩᱜ ᱠᱟᱱᱟ ᱟᱱᱚᱱᱫᱤᱵᱮᱱ ᱯᱮᱴᱮᱞ᱾ ᱟᱨ ᱩᱛᱛᱚᱨ ᱯᱨᱚᱫᱮᱥ ᱨᱮᱭᱟᱜ ᱵᱷᱳᱭᱜᱳᱞᱤᱠ ᱚᱵᱚᱥᱛᱷᱟᱱ ᱤᱫᱤ ᱠᱟᱛᱮ ᱡᱩᱫᱤ ᱵᱚᱱ ᱟᱞᱳᱪᱚᱱᱟᱭᱟ, ᱧᱮᱞᱟᱵᱚᱱ ᱩᱛᱛᱚᱨ ᱯᱨᱚᱫᱮᱥ ᱫᱚ ᱩᱛᱛᱚᱨ ᱵᱷᱟᱨᱚᱛ ᱨᱮᱭᱟᱜ ᱜᱮ ᱢᱤᱫ ᱥᱛᱷᱚᱞ ᱵᱮᱥᱴᱤᱛᱚ ᱨᱟᱡᱽᱡᱚ᱾ ᱱᱚᱣᱟ ᱦᱚᱸ ᱪᱮᱛᱟᱱ ᱥᱮᱫ ᱱᱚᱜᱼᱚᱭ ᱡᱮ ᱧᱮᱞᱚᱜ ᱠᱟᱱᱟ ᱡᱟᱦᱟᱸ ᱟᱨᱟᱜ ᱜᱮ ᱜᱟᱨ ᱟᱠᱟᱱᱟ ᱯᱚᱱᱚᱛ ᱨᱮᱭᱟᱜ ᱥᱤᱢᱟᱹ, ᱱᱚᱰᱮ ᱜᱮ ᱩᱛᱛᱚᱨ ᱯᱨᱚᱫᱮᱥ ᱯᱚᱱᱚᱛ ᱫᱚ ᱠᱟᱱᱟ᱾ ᱟᱨ ᱱᱚᱣᱟ ᱩᱛᱛᱚᱨ ᱯᱨᱚᱫᱮᱥ ᱯᱚᱱᱚᱛ ᱫᱚ ᱡᱚᱱᱚᱥᱚᱝᱠᱷᱟ ᱱᱤᱨᱤᱠᱷᱮ ᱵᱷᱟᱨᱚᱛ ᱫᱤᱥᱚᱢ ᱨᱮᱱᱟᱜ ᱢᱟᱱᱮ ᱵᱨᱤᱦᱚᱛᱛᱚᱢ ᱨᱟᱡᱽᱡᱚ ᱟᱨᱠᱤ᱾ ᱡᱚᱱᱚᱥᱚᱝᱠᱷᱟ ᱨᱮ ᱡᱚᱛᱚ ᱠᱷᱚᱱᱟᱜ ᱵᱮᱥᱤ ᱱᱚᱣᱟ ᱯᱚᱱᱚᱛ ᱨᱮᱜᱮ ᱢᱮᱱᱟᱜ ᱠᱚᱣᱟ᱾ ᱱᱚᱣᱟ ᱯᱚᱱᱚᱛ ᱨᱮᱭᱟᱜ ᱵᱤᱥᱛᱟᱨ ᱡᱩᱫᱤ ᱵᱚᱱ ᱧᱮᱞᱟ, ᱱᱚᱣᱟ ᱯᱚᱱᱚᱛ ᱨᱮᱭᱟᱜ ᱯᱚᱪᱷᱤᱢ ᱯᱟᱦᱴᱟ ᱥᱮᱫ, ᱯᱚᱪᱷᱤᱢ ᱨᱮ ᱨᱟᱡᱚᱥᱛᱷᱟᱱ ᱯᱚᱱᱚᱛ, ᱤᱱᱟᱹ ᱛᱟᱭᱚᱢ ᱩᱛᱛᱚᱨ ᱯᱚᱥᱪᱤᱢ ᱨᱮᱫᱚ ᱫᱤᱞᱞᱤ ᱟᱨ ᱦᱚᱨᱤᱭᱟᱱᱟ ᱯᱚᱱᱚᱛ, ᱟᱨ ᱚᱱᱟ ᱪᱮᱛᱟᱱ ᱥᱮᱫ ᱩᱛᱛᱚᱨ ᱨᱮᱫᱚ ᱱᱚᱜᱼᱚᱭ ᱱᱚᱰᱮ ᱱᱮᱯᱟᱞ ᱪᱤᱱ ᱥᱤᱢᱟᱱᱛᱚ ᱮᱨᱤᱭᱟ ᱨᱮᱜᱮ, ᱚᱱᱟ ᱩᱛᱛᱚᱨ ᱯᱨᱚᱫᱮᱥ ᱠᱷᱚᱱᱟᱜ ᱪᱮᱛᱟᱱ ᱥᱮᱫ ᱩᱛᱛᱚᱨ ᱯᱟᱦᱴᱟ ᱫᱚ ᱩᱛᱛᱚᱨᱟᱠᱷᱚᱸᱰ ᱯᱚᱱᱚᱛ᱾ ᱤᱱᱟᱹ ᱛᱟᱭᱚᱢ ᱱᱚᱣᱟ ᱨᱮᱭᱟᱜ ᱮᱠᱫᱚᱢ ᱩᱛᱛᱚᱨ ᱥᱮᱫ ᱫᱚ, ᱪᱮᱛᱟᱱ ᱥᱮᱫ, ᱩᱛᱛᱚᱨ ᱯᱨᱚᱫᱮᱥ ᱨᱮᱱᱟᱜ ᱪᱮᱛᱟᱱ ᱥᱮᱫ ᱫᱚ, ᱱᱚᱣᱟ ᱩᱛᱛᱚᱨᱟᱠᱷᱚᱸᱰ ᱵᱟᱫ ᱠᱟᱛᱮ ᱱᱚᱜᱼᱚᱭ ᱱᱚᱣᱟ ᱡᱟᱦᱟᱸ ᱯᱮ ᱧᱟᱢ ᱮᱫᱟ ᱵᱟᱹᱠᱤ ᱚᱝᱥᱚ, ᱱᱚᱣᱟ ᱫᱚ ᱱᱮᱯᱟᱞ ᱨᱮᱭᱟᱜ ᱨᱟᱥᱴᱨᱚ ᱯᱟᱲᱟᱜ ᱠᱟᱱᱟ᱾ ᱢᱮᱱᱫᱚ ᱱᱮᱯᱟᱞ ᱯᱚᱱᱚᱛ, ᱱᱮᱯᱟᱞ ᱫᱤᱥᱚᱢ ᱟᱨᱠᱤ᱾ ᱟᱨ ᱩᱛᱛᱚᱨ ᱯᱨᱚᱫᱮᱥ ᱨᱮᱱᱟᱜ ᱯᱩᱨᱩᱵ ᱯᱟᱦᱴᱟ ᱫᱚ ᱵᱤᱦᱟᱨ ᱯᱚᱱᱚᱛ, ᱟᱨ ᱫᱚᱠᱠᱷᱤᱱ ᱯᱩᱨᱵᱚ ᱫᱚ ᱱᱚᱜᱼᱚᱭ ᱱᱚᱰᱮ ᱡᱟᱦᱟᱸ ᱧᱮᱞᱚᱜ ᱠᱟᱱᱟ, ᱚᱱᱟ ᱫᱚ ᱡᱷᱟᱲᱠᱷᱚᱸᱰ ᱨᱟᱡᱽᱡᱚ᱾ ᱟᱨ ᱫᱚᱠᱠᱷᱤᱱ ᱯᱚᱥᱪᱤᱢ ᱡᱟᱦᱟᱸ ᱠᱟᱱᱟ, ᱱᱚᱜᱼᱚᱭ ᱛᱟᱞᱟᱨᱮ, ᱱᱚᱣᱟ ᱛᱟᱞᱟ ᱨᱮᱫᱚ ᱠᱟᱱᱟ, ᱱᱚᱜᱼᱚᱭ ᱡᱟᱦᱟᱸ ᱚᱱᱟ ᱵᱷᱤᱛᱤᱨ ᱨᱮᱜᱮ ᱚᱱᱮᱠᱴᱟ ᱩᱛᱛᱚᱨ ᱯᱨᱚᱫᱮᱥ ᱨᱮᱱᱟᱜ ᱜᱮ ᱥᱤᱢᱟᱹ ᱵᱚᱞᱚ ᱟᱠᱟᱱᱟ᱾ ᱱᱚᱣᱟ ᱫᱚ ᱦᱩᱭᱩᱜ ᱠᱟᱱᱟ ᱢᱚᱫᱽᱫᱷᱚ ᱯᱨᱚᱫᱮᱥ ᱨᱮᱱᱟᱜ ᱥᱤᱢᱟᱹ ᱥᱮ ᱢᱚᱫᱽᱫᱷᱚ ᱯᱨᱚᱫᱮᱥ ᱯᱚᱱᱚᱛ᱾ ᱡᱟᱭᱦᱳᱠ, ᱵᱷᱳᱭᱜᱳᱞᱤᱠ ᱚᱵᱚᱥᱛᱷᱟᱱ ᱤᱫᱤ ᱠᱟᱛᱮ ᱱᱚᱝᱠᱟ ᱜᱮᱵᱚᱱ ᱵᱟᱲᱟᱭ ᱠᱟᱜᱼᱟ ᱡᱮ ᱩᱛᱛᱚᱨ ᱯᱨᱚᱫᱮᱥ ᱫᱚ ᱚᱠᱟ ᱴᱷᱮᱱ ᱠᱟᱱᱟ ᱢᱮᱱᱛᱮ᱾ ᱤᱱᱟᱹ ᱛᱟᱭᱚᱢ ᱡᱟᱦᱟᱸ ᱟᱨᱚ ᱯᱚᱨᱤᱠᱠᱷᱟ ᱨᱮᱱᱟᱜ ᱮᱠᱡᱟᱢ ᱯᱨᱚᱥᱯᱮᱠᱴ ᱛᱮ ᱵᱟᱲᱟᱭ ᱞᱟᱜᱟᱣ ᱵᱚᱱᱟ, ᱚᱱᱟ ᱠᱚᱫᱚ ᱦᱩᱭᱩᱜ ᱠᱟᱱᱟ ᱜᱩᱨᱩᱛᱛᱚᱯᱩᱨᱱᱚ ᱡᱟᱛᱤᱭᱚ ᱯᱨᱟণী, ᱯᱟᱠᱷᱤ ᱟᱨ ᱵᱨᱤᱠᱠᱷᱚ᱾ ᱡᱟᱛᱤᱭᱚ ᱯᱨᱟণী ᱫᱚᱠᱚ ᱦᱩᱭᱩᱜ ᱠᱟᱱᱟ ᱱᱚᱰᱮᱱ ᱠᱚ ᱵᱟᱨᱥᱤᱝᱜᱟ, ᱵᱟᱨᱥᱤᱝᱜᱟ ᱧᱩᱛᱩᱢᱟᱱ ᱢᱤᱫ ᱴᱟᱭᱤᱯ ᱨᱮᱱ ᱯᱨᱟণী ᱢᱮᱱᱟᱜ ᱠᱚᱣᱟ, ᱡᱟᱦᱟᱸᱭ ᱠᱚ ᱱᱚᱣᱟ ᱯᱚᱱᱚᱛ ᱨᱮ ᱡᱟᱛᱤᱭᱚ ᱯᱨᱟণী ᱨᱮᱭᱟᱜ ᱛᱚᱠᱢᱟ ᱠᱚ ᱧᱟᱢ ᱟᱠᱟᱫᱟ᱾ ᱩᱱᱠᱩᱣᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱨᱩᱥᱟᱨᱵᱷᱟᱥ ᱡᱤᱣᱵᱷᱟᱣᱥᱮᱞᱤ, ᱡᱤᱣᱵᱷᱟᱣᱥᱮᱞᱤ᱾ ᱤᱱᱟᱹ ᱛᱟᱭᱚᱢ ᱡᱟᱛᱤᱭᱚ ᱯᱟᱠᱷᱤ ᱡᱟᱦᱟᱸᱭ ᱢᱮᱱᱟᱜ ᱠᱚᱣᱟ, ᱩᱱᱠᱩ ᱫᱚᱠᱚ ᱦᱩᱭᱩᱜ ᱠᱟᱱᱟ ᱫᱮᱥᱤ ᱥᱟᱨᱚᱥ᱾ ᱫᱮᱥᱤ ᱥᱟᱨᱚᱥ, ᱱᱩᱠᱩᱣᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱜᱨᱩᱥ ᱮᱱᱴᱤᱜᱚᱱ ᱟᱨ ᱵᱟᱝ ᱜᱨᱟᱥ ᱮᱱᱴᱤᱜᱚᱱ ᱦᱚᱸ ᱞᱟᱹᱭ ᱜᱟᱱᱚᱜᱼᱟ᱾ ᱤᱱᱟᱹ ᱛᱟᱭᱚᱢ ᱡᱟᱛᱤᱭᱚ ᱵᱨᱤᱠᱠᱷᱚ ᱡᱟᱦᱟᱸ ᱢᱮᱱᱟᱜ ᱟᱠᱟᱫᱟ ᱱᱚᱰᱮ ᱱᱟᱜ, ᱚᱱᱟ ᱫᱚ ᱦᱩᱭᱩᱜ ᱠᱟᱱᱟ ᱚᱥᱳᱠ᱾ ᱚᱥᱳᱠ ᱧᱩᱛᱩᱢᱟᱱ ᱫᱟᱨᱮ ᱱᱚᱰᱮᱱᱟᱜ ᱡᱟᱛᱤᱭᱚ ᱵᱨᱤᱠᱠᱷᱚ ᱨᱮᱭᱟᱜ ᱢᱚᱨᱡᱟᱫᱟ ᱧᱟᱢ ᱟᱠᱟᱫᱟ᱾ ᱚᱱᱟ ᱨᱮᱭᱟᱜ ᱵᱤᱜᱽᱜᱟᱱ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱥᱟᱨᱟᱠᱟ ᱮᱥᱳᱠᱟ᱾ ᱴᱷᱤᱠ ᱜᱮᱭᱟ, ᱱᱚᱣᱟ ᱠᱚ ᱦᱩᱭᱱᱟ ᱡᱟᱛᱤᱭᱚ ᱯᱨᱟণী, ᱯᱟᱠᱷᱤ, ᱵᱨᱤᱠᱠᱷᱚ ᱤᱭᱟᱹ ᱫᱚ᱾ ᱤᱱᱟᱹ ᱛᱟᱭᱚᱢ ᱱᱚᱰᱮᱱᱟᱜ ᱡᱟᱦᱟᱸ ᱜᱩᱨᱩᱛᱛᱚᱯᱩᱨᱱᱚ ᱡᱟᱛᱤᱭᱚ ᱩᱫᱽᱫᱟᱱ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ, ᱢᱤᱫᱴᱟᱝ ᱥᱩᱢᱩᱝ ᱜᱮ ᱢᱮᱱᱟᱜ ᱟᱠᱟᱫᱟ ᱡᱟᱛᱤᱭᱚ ᱩᱫᱽᱫᱟᱱ ᱫᱚ ᱩᱛᱛᱚᱨ ᱯᱨᱚᱫᱮᱥ ᱨᱮ᱾ ᱫᱤᱥᱟᱹ ᱫᱚᱦᱚᱭ ᱯᱮ, ᱫᱩᱫᱷᱣᱟ ᱡᱟᱛᱤᱭᱚ ᱩᱫᱽᱫᱟᱱ ᱫᱚ ᱱᱚᱣᱟ ᱩᱛᱛᱚᱨ ᱯᱨᱚᱫᱮᱥ ᱨᱮᱱᱟᱜ ᱠᱟᱱ ᱜᱮᱭᱟ᱾ ᱟᱨ ᱢᱤᱫᱴᱟᱝ ᱥᱩᱢᱩᱝ ᱜᱮ ᱩᱛᱛᱚᱨ ᱯᱨᱚᱫᱮᱥ ᱨᱮᱱᱟᱜ ᱡᱟᱛᱤᱭᱚ ᱩᱫᱽᱫᱟᱱ᱾ ᱤᱱᱟᱹ ᱛᱟᱭᱚᱢ ᱱᱚᱰᱮ ᱡᱟᱦᱟᱸ ᱜᱩᱨᱩᱛᱛᱚᱯᱩᱨᱱᱚ ᱩᱫᱽᱫᱟᱱ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱵᱚᱠᱤᱨ ᱚᱵᱷᱚᱭᱟᱨᱚᱱᱱᱚ, ᱱᱚᱵᱟᱵᱜᱚᱧᱡᱽ ᱚᱵᱷᱚᱭᱟᱨᱚᱱᱱᱚ, ᱤᱱᱟᱹ ᱛᱟᱭᱚᱢ ᱪᱚᱱᱫᱨᱚᱯᱨᱚᱵᱷᱟ ᱚᱵᱷᱚᱭᱟᱨᱚᱱᱱᱚ, ᱦᱚᱥᱛᱤᱱᱟᱯᱩᱨ ᱚᱵᱷᱚᱭᱟᱨᱚᱱᱱᱚ, ᱤᱱᱟᱹ ᱛᱟᱭᱚᱢ ᱥᱩᱨᱦᱟᱛᱟᱞ ᱚᱵᱷᱚᱭᱟᱨᱚᱱᱱᱚ, 6 ᱨᱮᱫᱚ ᱠᱟᱭᱢᱩᱨ ᱚᱵᱷᱚᱭᱟᱨᱚᱱᱱᱚ, 7 ᱨᱮ ᱠᱟᱛᱱᱟᱨᱤᱭᱟ ᱜᱷᱟᱴ ᱚᱵᱷᱚᱭᱟᱨᱚᱱᱱᱚ, 8 ᱨᱮᱫᱚ ᱠᱤᱥᱟᱱᱯᱩᱨ ᱚᱵᱷᱚᱭᱟᱨᱚᱱᱱᱚ, 9 ᱨᱮ ᱞᱚᱠᱵᱟᱦᱚᱥᱤ ᱚᱵᱷᱚᱭᱟᱨᱚᱱᱱᱚ, 10 ᱨᱮᱫᱚ ᱳᱠᱷᱞᱟ ᱚᱵᱷᱚᱭᱟᱨᱚᱱᱱᱚ, 11 ᱨᱮ ᱯᱟᱴᱱᱟ ᱚᱵᱷᱚᱭᱟᱨᱚᱱᱱᱚ, ᱟᱨ 12 ᱨᱮᱫᱚ ᱦᱩᱭᱩᱜ ᱠᱟᱱᱟ ᱨᱟᱱᱤᱯᱩᱨ ᱚᱵᱷᱚᱭᱟᱨᱚᱱᱱᱚ᱾ ᱱᱚᱣᱟ 12ᱴᱤ ᱚᱵᱷᱚᱭᱟᱨᱚᱱᱱᱚ ᱜᱮ ᱵᱷᱟᱞᱮ ᱴᱷᱤᱠ ᱧᱮᱞ ᱛᱟᱵᱚᱱ ᱯᱮ, ᱟᱨᱦᱚᱸ ᱢᱮᱱᱟᱜ ᱜᱮᱭᱟ᱾ ᱢᱚᱴᱟᱢᱩᱴᱤ ᱱᱚᱰᱮᱱᱟᱜ ᱡᱟᱦᱟᱸ ᱧᱩᱛᱩᱢᱟᱱ ᱧᱩᱛᱩᱢᱟᱱ ᱚᱵᱷᱚᱭᱟᱨᱚᱱᱱᱚ ᱠᱚ, ᱚᱱᱟ ᱠᱚᱜᱮ ᱚᱞ ᱦᱩᱭ ᱮᱱᱟ᱾ ᱟᱨᱦᱚᱸ ᱢᱤᱫ ᱵᱟᱨ ᱛᱟᱦᱮᱱ ᱜᱮᱭᱟ, ᱚᱱᱟ ᱠᱚᱫᱚ ᱚᱞ ᱥᱟᱢᱴᱟᱣ ᱛᱟᱵᱚᱱ ᱯᱮ ᱥᱮ ᱱᱤᱡᱮᱨᱟᱜ ᱠᱷᱟᱛᱟ ᱨᱮ ᱱᱳᱴ ᱰᱟᱣᱩᱱ ᱠᱟᱜ ᱯᱮ᱾ ᱴᱷᱤᱠ ᱟᱪᱷᱮ, ᱚᱵᱷᱚᱭᱟᱨᱚᱱᱱᱚ ᱯᱟᱦᱴᱟ ᱫᱚ ᱦᱩᱭᱱᱟ᱾ ᱤᱱᱟᱹ ᱛᱟᱭᱚᱢ ᱱᱚᱰᱮ ᱡᱟᱦᱟᱸ ᱜᱩᱨᱩᱛᱛᱚᱯᱩᱨᱱᱚ ᱵᱟᱭᱳᱥᱯᱷᱤᱭᱟᱨ ᱥᱚᱝᱨᱚᱠᱷᱚᱱ ᱠᱮᱱᱫᱨᱚ ᱫᱚ ᱢᱤᱫᱴᱟᱝ ᱦᱚᱸ ᱵᱟᱹᱱᱩᱜ ᱟᱠᱟᱫᱟ᱾ ᱵᱟᱭᱳᱥᱯᱷᱤᱭᱟᱨ ᱥᱚᱝᱨᱚᱠᱷᱚᱱ ᱠᱮᱱᱫᱨᱚ ᱱᱚᱣᱟ ᱯᱚᱱᱚᱛ ᱨᱮ ᱢᱤᱫᱴᱟᱝ ᱦᱚᱸ ᱵᱟᱭ ᱧᱟᱢ ᱟᱠᱟᱫᱟ᱾ ᱱᱚᱰᱮ ᱤᱱᱟᱹ ᱛᱟᱭᱚᱢ ᱜᱩᱨᱩᱛᱛᱚᱯᱩᱨᱱᱚ ᱨᱟᱢᱥᱟᱨ ᱥᱟᱭᱤᱴ ᱠᱮᱱᱫᱨᱚ ᱡᱟᱦᱟᱸ ᱠᱚ ᱢᱮᱱᱟᱜ ᱟᱠᱟᱫᱟ, ᱚᱱᱟ ᱠᱚᱫᱚ ᱧᱮᱞ ᱯᱮ, ᱱᱚᱵᱟᱵᱜᱚᱧᱡᱽ ᱯᱟᱠᱷᱤ ᱚᱵᱷᱚᱭᱟᱨᱚᱱᱱᱚ, ᱱᱚᱣᱟ ᱫᱚ ᱦᱟᱸᱰᱮ ᱚᱵᱷᱚᱭᱟᱨᱚᱱᱱᱚ ᱠᱮᱱᱫᱨᱚ ᱦᱚᱸ ᱢᱮᱱᱟᱜ ᱟᱠᱟᱫᱟ, ᱟᱨ ᱚᱱᱟᱜᱮ ᱨᱟᱢᱥᱟᱨ ᱥᱟᱭᱤᱴ ᱨᱮᱱᱟᱜ ᱛᱚᱠᱢᱟ ᱦᱚᱸᱭ ᱧᱟᱢ ᱟᱠᱟᱫᱟ᱾ ᱤᱱᱟᱹ ᱛᱟᱭᱚᱢ ᱯᱟᱨᱵᱚᱛᱤ ᱟᱜᱽᱨᱟ ᱯᱟᱠᱷᱤ ᱚᱵᱷᱚᱭᱟᱨᱚᱱᱱᱚ ᱦᱚᱸ ᱢᱮᱱᱟᱜ ᱟᱠᱟᱫᱟ᱾ ᱛᱮᱥᱟᱨ ᱨᱮᱫᱚ ᱥᱟᱢᱟᱱ ᱯᱟᱠᱷᱤ ᱚᱵᱷᱚᱭᱟᱨᱚᱱᱱᱚ, ᱯᱩᱱᱟᱜ ᱨᱮᱫᱚ, 4 ᱨᱮ ᱥᱚᱢᱟᱡᱽᱯᱩᱨ ᱯᱟᱠᱷᱤ ᱚᱵᱷᱚᱭᱟᱨᱚᱱᱱᱚ, ᱤᱱᱟᱹ ᱛᱟᱭᱚᱢ 5 ᱨᱮ ᱢᱮᱱᱟᱜᱼᱟ ᱥᱟᱱᱫᱷᱤ ᱯᱟᱠᱷᱤ ᱚᱵᱷᱚᱭᱟᱨᱚᱱᱱᱚ, 6 ᱨᱮ ᱢᱮᱱᱟᱜ ᱟᱠᱟᱫᱟ ᱥᱚᱨᱥᱟᱭ ᱱᱟᱣᱟᱨ ᱡᱷᱤᱞ ᱚᱵᱷᱚᱭᱟᱨᱚᱱᱱᱚ, ᱟᱨ 7 ᱨᱮ ᱢᱮᱱᱟᱜᱼᱟ ᱩᱨᱫᱷᱚ ᱜᱚᱝᱜᱟ ᱱᱚᱫᱤ ᱚᱵᱷᱚᱭᱟᱨᱚᱱᱱᱚ, 8 ᱨᱮ ᱢᱮᱱᱟᱜ ᱟᱠᱟᱫᱟ ᱵᱚᱠᱤᱨ ᱚᱵᱷᱚᱭᱟᱨᱚᱱᱱᱚ, 9 ᱨᱮ ᱢᱮᱱᱟᱜ ᱟᱠᱟᱫᱟ ᱦᱟᱭᱫᱟᱨᱯᱩᱨ ᱡᱚᱞᱟᱵᱷᱩᱢᱤ, ᱟᱨ 10 ᱨᱮᱫᱚ ᱢᱮᱱᱟᱜ ᱟᱠᱟᱫᱟ ᱥᱩᱨ ᱥᱚᱨᱳᱵᱚᱨ᱾ ᱱᱚᱰᱮ ᱦᱚᱸ ᱨᱟᱢᱥᱟᱨ ᱥᱟᱭᱤᱴ ᱠᱮᱱᱫᱨᱚ ᱟᱹᱰᱤ, ᱢᱟᱱᱮ, ᱱᱚᱣᱟ ᱡᱟᱦᱟᱸ ᱠᱚ ᱚᱞ ᱦᱩᱭ ᱠᱟᱱᱟ, ᱱᱚᱣᱟ ᱠᱚᱦᱚᱸ ᱵᱤᱵᱷᱤᱱᱱᱚ ᱮᱠᱡᱟᱢ ᱠᱚᱨᱮ ᱦᱮᱡ ᱵᱟᱲᱟ ᱟᱠᱟᱱ ᱜᱮᱭᱟ᱾ ᱩᱛᱛᱚᱨ ᱯᱨᱚᱫᱮᱥ ᱨᱮᱱᱟᱜ ᱨᱟᱢᱥᱟᱨ ᱥᱟᱭᱤᱴ ᱠᱮᱱᱫᱨᱚ, ᱱᱚᱣᱟ 10ᱴᱤ ᱥᱩᱢᱩᱝ ᱢᱮᱱᱟᱜ ᱟᱠᱟᱫᱟ᱾ ᱤᱱᱟᱹ ᱛᱟᱭᱚᱢ ᱱᱚᱰᱮ ᱡᱟᱦᱟᱸ ᱠᱚ ᱜᱩᱨᱩᱛᱛᱚᱯᱩᱨᱱᱚ ᱵᱟᱜᱽ ᱥᱚᱝᱨᱚᱠᱷᱚᱱ ᱠᱮᱱᱫᱨᱚ ᱢᱮᱱᱟᱜ ᱟᱠᱟᱫᱟ, ᱚᱱᱟ ᱠᱤᱱ ᱫᱚ ᱦᱩᱭᱩᱜ ᱠᱟᱱᱟ, ᱯᱳᱭᱞᱳ ᱛᱮ ᱮᱠ ᱨᱮᱫᱚ ᱦᱩᱭᱩᱜ ᱠᱟᱱᱟ ᱟᱢᱟᱱᱜᱚᱲ ᱵᱟᱜᱽ ᱥᱚᱝᱨᱚᱠᱷᱚᱱ ᱠᱮᱱᱫᱨᱚ, ᱟᱨ ᱫᱚᱥᱟᱨ ᱨᱮᱫᱚ ᱫᱩᱫᱷᱣᱟ ᱵᱟᱜᱽ ᱥᱚᱝᱨᱚᱠᱷᱚᱱ ᱠᱮᱱᱫᱨᱚ᱾ ᱫᱩᱫᱷᱣᱟ ᱫᱚ ᱱᱚᱰᱮᱱᱟᱜ ᱡᱟᱛᱤᱭᱚ ᱩᱫᱽᱫᱟᱱ ᱠᱟᱱᱟ, ᱚᱸᱰᱮ ᱜᱮ ᱡᱟᱹᱱᱤᱡ ᱥᱮ ᱚᱸᱰᱮ ᱜᱮ ᱯᱟᱞᱮᱱ ᱵᱟᱜᱽ ᱠᱚᱠᱚ ᱥᱚᱝᱨᱚᱠᱷᱚᱱ ᱫᱚᱦᱚ ᱟᱠᱟᱫ ᱠᱚᱣᱟ ᱟᱞᱟᱫᱟ ᱠᱟᱨᱛᱮ᱾ ᱛᱟᱦᱞᱮ ᱩᱛᱛᱚᱨ ᱯᱨᱚᱫᱮᱥ ᱨᱮ ᱵᱟᱨᱭᱟ ᱥᱩᱢᱩᱝ ᱵᱟᱜᱽ ᱥᱚᱝᱨᱚᱠᱷᱚᱱ ᱠᱮᱱᱫᱨᱚ ᱢᱮᱱᱟᱜᱼᱟ, ᱩᱱᱠᱤᱱ ᱫᱚ ᱦᱩᱭᱩᱜ ᱠᱟᱱᱟ ᱟᱢᱟᱱᱜᱚᱲ ᱟᱨ ᱫᱚᱥᱟᱨ ᱫᱚ ᱦᱩᱭᱩᱜ ᱠᱟᱱᱟ ᱫᱩᱫᱷᱣᱟ ᱵᱟᱜᱽ ᱥᱚᱝᱨᱚᱠᱷᱚᱱ ᱠᱮᱱᱫᱨᱚ᱾ ᱴᱷᱤᱠ ᱟᱪᱷᱮ, ᱤᱱᱟᱹ ᱛᱟᱭᱚᱢ ᱩᱛᱛᱚᱨ ᱯᱨᱚᱫᱮᱥ ᱯᱚᱱᱚᱛ ᱨᱮ ᱡᱟᱦᱟᱸ ᱵᱤᱥᱥᱚ ᱳᱭᱛᱤᱡᱽᱡᱚᱵᱟᱦᱤ ᱥᱛᱷᱟᱱ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ, ᱮᱠ ᱨᱮ ᱛᱟᱡᱽᱢᱚᱦᱚᱞ᱾ ᱛᱟᱡᱽᱢᱚᱦᱚᱞ ᱫᱚ ᱩᱛᱛᱚᱨ ᱯᱨᱚᱫᱮᱥ ᱯᱚᱱᱚᱛ ᱨᱮ ᱢᱮᱱᱟᱜ ᱟᱠᱟᱫᱟ᱾ ᱥᱟᱱᱟᱢ ᱠᱚᱜᱮ ᱵᱚᱱ ᱵᱟᱲᱟᱭ ᱜᱮᱭᱟ ᱯᱟᱞᱮᱱ, ᱛᱟᱡᱽᱢᱚᱦᱚᱞ ᱨᱮᱱᱟᱜ ᱪᱤᱛᱟᱹᱨ ᱠᱚᱦᱚᱸ ᱵᱚᱱ ᱧᱮᱞ ᱟᱠᱟᱫ ᱜᱮᱭᱟ᱾ ᱢᱟᱱᱮ ᱠᱷᱩᱵ ᱢᱤᱫᱴᱮᱱ ᱵᱷᱟᱞᱮ ᱯᱚᱨᱡᱚᱴᱚᱠ ᱥᱛᱷᱟᱱ ᱠᱟᱱᱟ ᱩᱛᱛᱚᱨ ᱯᱨᱚᱫᱮᱥ ᱨᱮᱱᱟᱜ᱾ ᱱᱚᱣᱟ ᱛᱟᱡᱽᱢᱚᱦᱚᱞ ᱫᱚ 1983 ᱥᱟᱞ ᱨᱮ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟᱭ ᱧᱟᱢ ᱟᱠᱟᱫᱟ᱾ ᱤᱱᱟᱹ ᱛᱟᱭᱚᱢ ᱟᱜᱽᱨᱟ ᱯᱷᱳᱨᱴ, ᱟᱜᱽᱨᱟ ᱯᱷᱳᱨᱴ ᱥᱮ ᱟᱜᱽᱨᱟ ᱫᱩᱨᱜᱚ ᱦᱚᱸ 1983 ᱥᱟᱞ ᱨᱮ ᱵᱤᱥᱥᱚ ᱳᱭᱛᱤᱡᱽᱡᱚᱵᱟᱦᱤ ᱨᱮᱭᱟᱜ ᱥᱛᱷᱟᱱᱮ ᱧᱟᱢ ᱟᱠᱟᱫᱟ᱾ ᱟᱨ ᱛᱮᱥᱟᱨ ᱨᱮᱫᱚ ᱦᱩᱭᱩᱜ ᱠᱟᱱᱟ ᱯᱷᱚᱛᱮᱯᱩᱨ ᱥᱤᱠᱨᱤ᱾ ᱯᱷᱚᱛᱮᱯᱩᱨ ᱥᱤᱠᱨᱤ ᱦᱚᱸ 1986 ᱥᱟᱞ ᱨᱮ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟᱭ ᱧᱟᱢ ᱟᱠᱟᱫᱟ᱾ ᱩᱛᱛᱚᱨ ᱯᱨᱚᱫᱮᱥ ᱨᱮ ᱫᱤᱥᱟᱹ ᱫᱚᱦᱚ ᱠᱟᱜ ᱯᱮ, ᱯᱮᱭᱟ ᱥᱩᱢᱩᱝ ᱵᱤᱥᱥᱚ ᱳᱭᱛᱤᱡᱽᱡᱚᱵᱟᱦᱤ ᱥᱛᱷᱟᱱ ᱢᱮᱱᱟᱜ ᱟᱠᱟᱫᱟ, ᱛᱟᱡᱽᱢᱚᱦᱚᱞ, ᱟᱜᱽᱨᱟ ᱯᱷᱳᱨᱴ ᱟᱨ ᱯᱷᱚᱛᱮᱯᱩᱨ ᱥᱤᱠᱨᱤ᱾ ᱥᱟᱞ ᱠᱚᱦᱚᱸ ᱫᱤᱥᱟᱹ ᱫᱚᱦᱚᱭ ᱛᱟᱵᱚᱱ ᱯᱮ, ᱯᱳᱭᱞᱳ ᱛᱤᱱᱟᱹᱜ ᱵᱟᱱᱟᱨ ᱫᱚ ᱦᱩᱭᱩᱜ ᱠᱟᱱᱟ 1983 ᱟᱨ 1986, 3 ᱵᱚᱪᱷᱚᱨ ᱨᱮᱱᱟᱜ ᱰᱤᱯᱷᱟᱨᱮᱱᱥ ᱢᱮᱱᱟᱜᱼᱟ᱾ ᱤᱱᱟᱹ ᱛᱟᱭᱚᱢ ᱜᱩᱨᱩᱛᱛᱚᱯᱩᱨᱱᱚ ᱥᱟᱥᱛᱨᱤᱭᱚ ᱟᱨ ᱵᱟᱝ ᱞᱳᱠᱚᱱᱨᱤᱛᱛᱚ ᱡᱟᱦᱟᱸ ᱠᱚ ᱢᱮᱱᱟᱜ ᱟᱠᱟᱫᱟ ᱩᱛᱛᱚᱨ ᱯᱨᱚᱫᱮᱥ ᱨᱮ, ᱵᱟᱲᱟᱭ ᱜᱮᱭᱟᱵᱚᱱ, ᱩᱛᱛᱚᱨ ᱵᱷᱟᱨᱚᱛ ᱨᱮᱭᱟᱜ ᱤᱭᱟᱹᱨᱮ, ᱵᱷᱟᱨᱚᱛ ᱨᱮᱭᱟᱜ ᱩᱛᱛᱚᱨ ᱯᱟᱦᱴᱟ ᱫᱚ ᱠᱚᱛᱷᱚᱠ ᱥᱟᱥᱛᱨᱤᱭᱚ ᱱᱨᱤᱛᱛᱚ ᱚᱱᱟ ᱠᱚ ᱪᱟᱨᱪᱟᱣ ᱜᱮᱭᱟ ᱥᱮ ᱚᱱᱟ ᱯᱨᱮᱠᱴᱤᱥ ᱢᱮᱱᱟᱜ ᱛᱟᱠᱚᱣᱟ, ᱠᱚᱛᱷᱚᱠ ᱠᱞᱟᱥᱤᱠᱮᱞ ᱱᱨᱤᱛᱛᱚ ᱠᱚ᱾ ᱟᱨ ᱞᱳᱠᱚᱱᱨᱤᱛᱛᱚ ᱡᱟᱦᱟᱸ ᱠᱚ ᱢᱮᱱᱟᱜ ᱟᱠᱟᱫᱟ ᱩᱛᱛᱚᱨ ᱯᱨᱚᱫᱮᱥ ᱨᱮ, ᱚᱱᱟ ᱠᱚ ᱢᱩᱫᱽᱨᱮ ᱦᱩᱭᱩᱜ ᱠᱟᱱᱟ ᱱᱩᱛᱚᱱᱠᱤ ᱵᱟ ᱱᱩᱛᱚᱱᱚᱠᱤ, ᱤᱱᱟᱹ ᱛᱟᱭᱚᱢ ᱨᱟᱥᱞᱤᱞᱟ, ᱠᱟᱡᱽᱨᱤ, ᱡᱷᱚᱲᱟ, ᱪᱚᱯᱮᱞᱤ, ᱱᱚᱣᱟ ᱠᱚ᱾ ᱱᱚᱣᱟ ᱠᱚ ᱢᱩᱫᱽᱨᱮ ᱨᱟᱥᱞᱤᱞᱟ, ᱠᱟᱡᱟᱨᱤ ᱱᱚᱣᱟ ᱤᱢᱯᱚᱨᱴᱮᱱᱥ ᱠᱟᱱᱟ, ᱠᱟᱨᱚᱱ ᱚᱞᱨᱮᱰᱤ ᱯᱚᱨᱤᱠᱠᱷᱟ ᱠᱚᱨᱮ ᱮᱢ ᱵᱟᱲᱟ ᱠᱟᱫᱟ ᱠᱚ ᱨᱟᱥᱞᱤᱞᱟ ᱦᱚᱸ, ᱠᱟᱡᱽᱨᱤ ᱦᱚᱸ᱾ ᱤᱱᱟᱹ ᱠᱤᱱ ᱵᱟᱫ ᱠᱟᱛᱮ ᱱᱚᱣᱟ ᱠᱚᱦᱚᱸ ᱫᱤᱥᱟᱹ ᱫᱚᱦᱚ ᱠᱟᱜ ᱯᱮ, ᱱᱚᱛᱚᱝᱠᱤ, ᱡᱷᱚᱲᱟ, ᱪᱚᱯᱮᱞᱤ, ᱡᱮᱠᱳᱱᱳ ᱥᱚᱢᱚᱭ ᱯᱚᱨᱤᱠᱠᱷᱟ ᱨᱮᱠᱚ ᱮᱢ ᱫᱟᱲᱮᱭᱟᱜᱼᱟ᱾ ᱤᱱᱟᱹ ᱛᱟᱭᱚᱢ ᱱᱚᱰᱮ ᱡᱟᱦᱟᱸ ᱜᱩᱨᱩᱛᱛᱚᱯᱩᱨᱱᱚ ᱩᱛᱥᱚᱵ ᱟᱨ ᱵᱟᱝ ᱢᱮᱞᱟ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱨᱟᱢ ᱱᱚᱵᱚᱢᱤ, ᱤᱱᱟᱹ ᱛᱟᱭᱚᱢ ᱜᱚᱝᱜᱟ ᱢᱚᱦᱟ ᱩᱛᱥᱚᱵ, 3 ᱨᱮᱫᱚ ᱢᱮᱱᱟᱜ ᱟᱠᱟᱫᱟ ᱱᱚᱵᱚᱨᱟᱛᱨᱤ, 4 ᱨᱮᱫᱚ ᱢᱮᱱᱟᱜ ᱟᱠᱟᱫᱟ ᱢᱚᱪᱟᱱ ᱱᱨᱤᱛᱛᱚ ᱩᱛᱥᱚᱵ, 5 ᱨᱮ ᱢᱮᱱᱟᱜ ᱟᱠᱟᱫᱟ ᱠᱩᱢᱵᱷᱚ ᱢᱮᱞᱟ᱾ ᱠᱩᱢᱵᱷᱚ ᱢᱮᱞᱟ ᱫᱚ ᱱᱤᱛᱚᱜ ᱦᱩᱭᱩᱜ ᱠᱟᱱ ᱜᱮᱭᱟ᱾ ᱱᱤᱭᱩᱡᱽ ᱠᱚᱨᱮ ᱟᱨ ᱵᱟᱝ ᱠᱷᱚᱵᱚᱨ ᱠᱚᱨᱮ ᱡᱟᱦᱟᱸ ᱠᱚ ᱠᱷᱚᱵᱚᱨ ᱵᱚᱱ ᱫᱚᱦᱚᱭ ᱜᱮᱭᱟ, ᱵᱟᱲᱟᱭ ᱜᱮᱭᱟᱵᱚᱱ ᱩᱛᱛᱚᱨ ᱯᱨᱚᱫᱮᱥ ᱨᱮ ᱱᱤᱛᱚᱜ ᱠᱩᱢᱵᱷᱚ ᱢᱮᱞᱟ ᱪᱟᱞᱟᱜ ᱠᱟᱱᱟ᱾ ᱟᱹᱰᱤ ᱡᱟᱠ ᱡᱚᱢᱚᱠ ᱥᱟᱺᱦᱤᱡ, ᱡᱟᱠ ᱡᱚᱢᱚᱠ ᱞᱮᱠᱟᱛᱮ ᱜᱚᱴᱟ ᱵᱷᱟᱨᱚᱛ ᱫᱤᱥᱚᱢ ᱨᱮᱱ ᱟᱨ ᱵᱟᱝ ᱵᱤᱵᱷᱤᱱᱱᱚ ᱯᱟᱨᱤᱯᱟᱨᱥᱤᱠ ᱫᱤᱥᱚᱢ ᱨᱮᱱ ᱦᱚᱸ, ᱵᱷᱟᱨᱚᱛ ᱫᱤᱥᱚᱢ ᱵᱟᱫ ᱠᱟᱛᱮ ᱦᱚᱸ ᱵᱤᱵᱷᱤᱱᱱᱚ ᱯᱚᱨᱡᱚᱴᱚᱠ ᱠᱚ ᱦᱤᱡᱩᱜ ᱜᱮᱭᱟ ᱱᱚᱣᱟ ᱠᱩᱢᱵᱷᱚ ᱢᱮᱞᱟ ᱧᱮᱞ ᱫᱚ᱾ ᱤᱱᱟᱹ ᱛᱟᱭᱚᱢ 6 ᱨᱮ ᱢᱮᱱᱟᱜ ᱟᱠᱟᱫᱟ ᱛᱟᱡᱽ ᱩᱛᱥᱚᱵ᱾ ᱱᱚᱸᱰᱮᱱᱟᱜ ᱯᱷᱮᱢᱟᱥ ᱢᱮᱞᱟ ᱫᱚ ᱱᱚᱜᱼᱚᱭ ᱠᱩᱢᱵᱷᱚ ᱢᱮᱞᱟ ᱡᱟᱦᱟᱸᱧ ᱞᱟᱹᱭ ᱠᱮᱫ, ᱱᱚᱣᱟ᱾ ᱱᱚᱣᱟ ᱫᱚ ᱠᱷᱩᱵ ᱜᱮ ᱯᱷᱮᱢᱟᱥᱟ ᱱᱚᱰᱮ᱾ ᱤᱱᱟᱹ ᱛᱟᱭᱚᱢ ᱨᱟᱢ ᱱᱚᱵᱚᱢᱤ ᱦᱚᱸ ᱵᱷᱟᱞᱮ ᱜᱮᱠᱚ ᱢᱟᱱᱟᱣᱟ ᱩᱛᱛᱚᱨ ᱯᱨᱚᱫᱮᱥ ᱨᱮ᱾ ᱴᱷᱤᱠ ᱜᱮᱭᱟ, ᱜᱩᱨᱩᱛᱛᱚᱯᱩᱨᱱᱚ ᱩᱛᱥᱚᱵ ᱫᱤᱥᱟᱹ ᱫᱚᱦᱚᱭ ᱛᱟᱵᱚᱱ ᱯᱮ᱾ ᱨᱟᱢ ᱱᱚᱵᱚᱢᱤ, ᱜᱚᱝᱜᱟ ᱢᱚᱦᱳᱛᱥᱚᱵ, ᱱᱚᱵᱨᱟᱛᱨᱤ, ᱢᱚᱪᱟᱱ ᱱᱨᱤᱛᱛᱚ ᱩᱛᱥᱚᱵ, ᱠᱩᱢᱵᱷᱚ ᱢᱮᱞᱟ ᱟᱨ ᱛᱟᱡᱽ ᱩᱛᱥᱚᱵ᱾ ᱤᱱᱟᱹ ᱛᱟᱭᱚᱢ ᱱᱚᱰᱮ ᱡᱟᱦᱟᱸ ᱜᱩᱨᱩᱛᱛᱚᱯᱩᱨᱱᱚ ᱢᱚᱱᱫᱤᱨ ᱢᱮᱱᱟᱜ ᱟᱠᱟᱫᱟ, ᱧᱩᱛᱩᱢᱟᱱ ᱢᱚᱱᱫᱤᱨ, ᱚᱱᱟ ᱫᱚ ᱱᱚᱜᱼᱚᱭ ᱦᱟᱞᱮ ᱜᱮ ᱱᱚᱣᱟ ᱨᱟᱢ ᱢᱚᱱᱫᱤᱨ ᱨᱮᱭᱟᱜ ᱟᱨᱠᱤ ᱩᱫᱽᱜᱷᱟᱴᱚᱱ ᱦᱩᱭᱱᱟ᱾ ᱵᱚᱦᱩ ᱵᱤᱛᱚᱨᱠᱚ, ᱵᱚᱦᱩ ᱱᱚᱣᱟ ᱨᱟᱢ ᱢᱚᱱᱫᱤᱨ ᱤᱫᱤ ᱠᱟᱛᱮ ᱢᱟᱱᱮ ᱰᱤᱵᱮᱴ ᱛᱟᱦᱮᱸ ᱠᱟᱱᱟ᱾ ᱱᱚᱣᱟ 2024 ᱥᱟᱞ ᱨᱮᱜᱮ ᱱᱚᱣᱟ ᱠᱚ ᱯᱩᱨᱟᱹ ᱥᱟᱹᱛ ᱠᱮᱫᱟ᱾ ᱤᱱᱟᱹ ᱛᱟᱭᱚᱢ ᱚᱱᱟ ᱨᱮᱱᱟᱜ ᱩᱫᱽᱜᱷᱟᱴᱚᱱ ᱦᱚᱸ ᱦᱩᱭᱱᱟ᱾ ᱡᱟᱭᱦᱳᱠ, ᱨᱟᱢ ᱢᱚᱱᱫᱤᱨ ᱫᱤᱥᱟᱹ ᱫᱚᱦᱚᱭ ᱯᱮ, ᱩᱛᱛᱚᱨ ᱯᱨᱚᱫᱮᱥ ᱯᱚᱱᱚᱛ ᱨᱮᱱᱟᱜ ᱠᱟᱱᱟ᱾ ᱤᱱᱟᱹ ᱪᱷᱟᱲᱟ ᱠᱟᱥᱤ ᱵᱤᱥᱥᱚᱱᱟᱛᱷ ᱢᱚᱱᱫᱤᱨ ᱦᱚᱸ ᱱᱚᱣᱟ ᱩᱛᱛᱚᱨ ᱯᱨᱚᱫᱮᱥ ᱯᱚᱱᱚᱛ ᱨᱮᱜᱮ ᱢᱮᱱᱟᱜ ᱟᱠᱟᱫᱟ᱾ ᱤᱱᱟᱹ ᱛᱟᱭᱚᱢ ᱱᱚᱣᱟ ᱩᱛᱛᱚᱨ ᱯᱨᱚᱫᱮᱥ ᱯᱚᱱᱚᱛ ᱨᱮ ᱡᱟᱦᱟᱸ ᱡᱟᱦᱟᱸ ᱱᱟᱹᱭ ᱠᱚ ᱢᱮᱱᱟᱜ ᱟᱠᱟᱫᱟ, ᱚᱱᱟ ᱠᱚ ᱱᱟᱹᱭ ᱟᱨ ᱵᱟᱝ ᱱᱚᱫᱤ ᱠᱚ ᱢᱮᱱᱟᱜ ᱟᱠᱟᱫᱟ, ᱚᱱᱟ ᱠᱚ ᱛᱤᱨᱚᱵᱚᱨᱛᱤ ᱢᱟᱱᱮ ᱟᱲᱮ ᱨᱮ ᱡᱟᱦᱟᱸ ᱡᱟᱦᱟᱸ ᱯᱚᱱᱚᱛ ᱠᱚ, ᱢᱟᱱᱮ ᱥᱚᱦᱚᱨ ᱠᱚ ᱢᱮᱱᱟᱜ ᱟᱠᱟᱫᱟ, ᱧᱩᱢ ᱧᱟᱢ ᱞᱮᱠᱟᱱᱟᱜ, ᱚᱱᱟ ᱠᱚᱫᱚ ᱦᱩᱭᱩᱜ ᱠᱟᱱᱟ ᱚᱡᱳᱫᱽᱫᱷᱟ ᱥᱚᱦᱚᱨ᱾ ᱚᱡᱳᱫᱽᱫᱷᱟ ᱥᱚᱦᱚᱨ ᱫᱚ ᱱᱚᱣᱟ ᱫᱚ ᱥᱚᱨᱡᱩ ᱱᱚᱫᱤ ᱛᱤᱨᱮ, ᱢᱮᱱᱫᱚ ᱥᱚᱨᱡᱩ ᱱᱟᱹᱭ ᱟᱲᱮ ᱨᱮ ᱢᱮᱱᱟᱜ ᱟᱠᱟᱫᱟ᱾ ᱱᱚᱣᱟ ᱚᱡᱳᱫᱽᱫᱷᱟ ᱨᱮᱜᱮ, ᱚᱡᱳᱫᱽᱫᱷᱟ ᱥᱩᱨ ᱜᱮ ᱨᱟᱢ ᱢᱚᱱᱫᱤᱨ ᱫᱚ ᱢᱮᱱᱟᱜ ᱟᱠᱟᱫᱟ᱾ ᱤᱱᱟᱹ ᱛᱟᱭᱚᱢ ᱠᱟᱱᱯᱩᱨ, ᱠᱟᱱᱯᱩᱨ ᱥᱚᱦᱚᱨ ᱦᱚᱸ ᱜᱚᱝᱜᱟ ᱱᱟᱹᱭ ᱟᱲᱮ ᱨᱮ ᱢᱮᱱᱟᱜ ᱟᱠᱟᱫᱟ᱾ ᱛᱤᱱ ᱨᱮ ᱢᱮᱱᱟᱜ ᱟᱠᱟᱫᱟ ᱡᱚᱱᱯᱩᱨ ᱥᱚᱦᱚᱨ᱾ ᱱᱚᱣᱟ ᱡᱚᱱᱯᱩᱨ ᱥᱚᱦᱚᱨ ᱫᱚ ᱜᱳᱢᱛᱤ ᱱᱚᱫᱤ ᱟᱲᱮ ᱨᱮ ᱢᱮᱱᱟᱜ ᱟᱠᱟᱫᱟ᱾ ᱤᱱᱟᱹ ᱛᱟᱭᱚᱢ ᱵᱟᱨᱟᱱᱚᱥᱤ ᱥᱚᱦᱚᱨ, ᱱᱚᱣᱟ ᱵᱟᱨᱟᱱᱚᱥᱤ ᱥᱚᱦᱚᱨ ᱵᱟᱲᱟᱭ ᱜᱮᱭᱟᱵᱚᱱ, ᱱᱚᱣᱟ ᱤᱭᱟᱹ ᱨᱮᱜᱮ ᱢᱟᱱᱮ ᱯᱷᱮᱢᱟᱥ ᱜᱚᱝᱜᱟ ᱱᱟᱹᱭ ᱢᱮᱱᱟᱜ ᱟᱠᱟᱫᱟ᱾ ᱦᱮᱸ᱾ ᱱᱚᱸᱰᱮ ᱠᱷᱚᱱ ᱜᱮ ᱯᱟᱞᱮᱱ ᱵᱟᱲᱟᱭ ᱜᱮᱭᱟᱵᱚᱱ ᱟᱵᱚᱨᱮᱱ ᱯᱨᱚᱫᱷᱟᱱ ᱢᱚᱱᱛᱨᱤ ᱱᱚᱣᱟ ᱞᱳᱠᱥᱚᱵᱷᱟ ᱤᱭᱟᱹ ᱠᱷᱚᱱ ᱜᱮ, ᱥᱤᱴ ᱠᱷᱚᱱ ᱜᱮ ᱯᱨᱚᱫᱷᱟᱱ ᱢᱚᱱᱛᱨᱤ ᱫᱚᱭ ᱵᱟᱪᱷᱱᱟᱣ ᱟᱠᱟᱱᱟ᱾ ᱟᱨ ᱱᱚᱰᱮ ᱠᱷᱚᱱ ᱜᱮ ᱩᱱᱤ ᱫᱚ ᱯᱨᱚᱛᱤᱫᱽᱫᱚᱱᱫᱤᱛᱟᱭ ᱵᱟᱨᱟᱱᱚᱥᱤ ᱠᱷᱚᱱ᱾ ᱤᱱᱟᱹ ᱛᱟᱭᱚᱢ ᱢᱚᱛᱷᱩᱨᱟ, ᱢᱚᱛᱷᱩᱨᱟ ᱥᱚᱦᱚᱨ, ᱱᱚᱣᱟ ᱢᱚᱛᱷᱩᱨᱟ ᱥᱚᱦᱚᱨ ᱫᱚ ᱡᱚᱢᱩᱱᱟ ᱱᱟᱹᱭ ᱟᱲᱮ ᱨᱮ ᱢᱮᱱᱟᱜ ᱟᱠᱟᱫᱟ᱾ ᱤᱱᱟᱹ ᱛᱟᱭᱚᱢ ᱢᱤᱨᱡᱟᱯᱩᱨ ᱥᱚᱦᱚᱨ ᱫᱚ, ᱱᱚᱣᱟ ᱦᱚᱸ ᱜᱚᱝᱜᱟ ᱱᱟᱹᱭ ᱟᱲᱮ ᱨᱮ ᱢᱮᱱᱟᱜ ᱟᱠᱟᱫᱟ᱾ ᱟᱨ ᱥᱚᱦᱚᱨ ᱫᱚ ᱨᱮ ᱢᱮᱱᱟᱜ ᱟᱠᱟᱫᱟ᱾ ᱜᱳᱨᱚᱠᱷᱯᱩᱨ ᱥᱚᱦᱚᱨ, ᱜᱳᱨᱚᱠᱷᱯᱩᱨ ᱠᱚᱢ ᱵᱮᱥᱤ ᱵᱚᱱ ᱵᱟᱲᱟᱭᱟ, ᱢᱤᱫ ᱥᱚᱢᱚᱭ ᱜᱮ ᱢᱟᱱᱮ ᱵᱷᱟᱨᱚᱛ ᱫᱤᱥᱚᱢ ᱨᱮᱱᱟᱜ ᱫᱤᱨᱜᱷᱚᱛᱚᱢ ᱚᱱᱟ ᱜᱳᱨᱚᱠᱷᱯᱩᱨ ᱥᱚᱦᱚᱨ ᱱᱚᱣᱟ ᱨᱮ ᱢᱮᱱᱟᱜ ᱟᱠᱟᱫᱟ᱾ ᱤᱱᱟᱹ ᱛᱟᱭᱚᱢ ᱟᱜᱽᱨᱟ ᱥᱚᱦᱚᱨ, ᱱᱚᱣᱟ ᱟᱜᱽᱨᱟ ᱥᱚᱦᱚᱨ ᱡᱟᱦᱟᱸ ᱥᱚᱦᱚᱨ, ᱱᱚᱣᱟ ᱟᱜᱽᱨᱟ ᱥᱚᱦᱚᱨ ᱫᱚ ᱟᱲᱮ ᱨᱮ ᱢᱮᱱᱟᱜ ᱟᱠᱟᱫᱟ᱾ ᱟᱨ ᱢᱩᱪᱟᱹᱫ ᱨᱮᱫᱚ ᱮᱞᱟᱦᱟᱵᱟᱫ ᱥᱚᱦᱚᱨ᱾ ᱱᱚᱣᱟ ᱮᱞᱟᱦᱟᱵᱟᱫ ᱥᱚᱦᱚᱨ ᱫᱚ ᱜᱚᱝᱜᱟ, ᱡᱚᱢᱩᱱᱟ ᱟᱨ ᱵᱟᱝ ᱥᱚᱨᱚᱥᱚᱛᱤ ᱱᱟᱹᱭ ᱨᱮᱭᱟᱜ ᱢᱤᱞᱚᱱ ᱥᱛᱷᱚᱞ ᱨᱮᱜᱮ ᱢᱮᱱᱟᱜ ᱟᱠᱟᱫᱟ᱾ ᱮᱞᱟᱦᱟᱵᱟᱫ ᱥᱚᱦᱚᱨ ᱫᱚ ᱜᱚᱝᱜᱟ, ᱡᱚᱢᱩᱱᱟ ᱟᱨ ᱥᱚᱨᱚᱥᱚᱛᱤ ᱱᱟᱹᱭ ᱨᱮᱭᱟᱜ ᱢᱤᱞᱚᱱ ᱥᱛᱷᱚᱞ ᱨᱮ ᱢᱮᱱᱟᱜ ᱟᱠᱟᱫᱟ᱾ ᱱᱚᱰᱮ ᱫᱤᱥᱟᱹ ᱫᱚᱦᱚᱭ ᱛᱟᱵᱚᱱ ᱯᱮ, ᱟᱹᱰᱤ ᱩᱛᱟᱹᱨ ᱵᱟ ᱟᱹᱰᱤ ᱟᱛᱷᱟᱢ ᱱᱟᱹᱭ ᱠᱚ ᱟᱞᱳᱪᱚᱱᱟ ᱦᱩᱭᱱᱟ, 10ᱴᱤ ᱜᱟᱱ᱾ ᱠᱷᱩᱵ ᱜᱮ ᱤᱢᱯᱚᱨᱴᱮᱱᱥ ᱵᱟ ᱤᱢᱯᱚᱨᱴᱮᱱᱴ ᱤᱭᱟᱹ ᱜᱮ ᱠᱟᱱᱟ᱾ ᱱᱚᱣᱟ ᱞᱚᱠᱷᱱᱚ ᱯᱨᱤᱵᱷᱤᱭᱟᱥ ᱤᱭᱟᱨᱥ ᱠᱚᱥᱪᱮᱱ ᱠᱚᱯᱮ ᱧᱮᱞ ᱞᱮᱠᱷᱟᱱ ᱵᱟᱲᱟᱭ ᱧᱟᱢ ᱯᱮ᱾ ᱤᱱᱟᱹ ᱵᱟᱫ ᱠᱟᱛᱮ ᱱᱚᱣᱟ ᱠᱚᱫᱚ ᱯᱮ ᱵᱟᱲᱟᱭ ᱜᱮᱭᱟ, ᱠᱟᱱᱯᱩᱨ ᱱᱚᱨᱢᱟᱞᱤ ᱜᱚᱝᱜᱟ ᱱᱟᱹᱭ ᱟᱲᱮ ᱨᱮ ᱢᱮᱱᱟᱜ ᱟᱠᱟᱫᱟ᱾ ᱫᱤᱥᱟᱹ ᱫᱚᱦᱚᱭ ᱛᱟᱵᱚᱱ ᱯᱮ, ᱞᱚᱠᱷᱱᱚ ᱮᱢ ᱜᱮᱭᱟ ᱠᱚ, ᱡᱟᱦᱟᱸ ᱚᱰ ᱚᱰ ᱴᱟᱭᱤᱯ ᱢᱮᱱᱟᱜᱼᱟ, ᱜᱳᱨᱚᱠᱷᱯᱩᱨ ᱦᱚᱸᱠᱚ ᱮᱢ ᱜᱮᱭᱟ ᱢᱟᱡᱷᱮ ᱢᱟᱡᱷᱮ᱾ ᱤᱱᱟᱹ ᱵᱟᱫ ᱠᱟᱛᱮ ᱱᱚᱣᱟ ᱚᱡᱳᱫᱽᱫᱷᱟ ᱦᱚᱸ ᱦᱤᱡᱩᱜ ᱜᱮᱭᱟ᱾ ᱟᱨ ᱢᱮᱠᱥᱤᱢᱟᱢ ᱠᱚ ᱵᱟᱲᱟᱭ ᱜᱮᱭᱟ ᱡᱮ ᱢᱟᱱᱮ ᱩᱛᱛᱚᱨ ᱯᱨᱚᱫᱮᱥ ᱨᱮᱫᱚ ᱱᱟᱹᱭ ᱨᱮᱱᱟᱜ ᱵᱮᱥᱤᱨ ᱵᱷᱟᱜᱽ ᱤᱭᱟᱹ ᱜᱮ ᱜᱚᱝᱜᱟ ᱱᱟᱹᱭ ᱟᱲᱮ ᱨᱮᱜᱮ ᱢᱮᱱᱟᱜ ᱟᱠᱟᱫᱟ᱾ ᱚᱱᱟ ᱠᱚ ᱵᱟᱫ ᱠᱟᱛᱮ ᱦᱚᱸ, ᱜᱚᱝᱜᱟ ᱱᱟᱹᱭ ᱵᱟᱫ ᱠᱟᱛᱮ ᱡᱟᱦᱟᱸ ᱡᱟᱦᱟᱸ ᱥᱚᱦᱚᱨ ᱠᱚ ᱢᱮᱱᱟᱜ ᱟᱠᱟᱫᱟ, ᱡᱮᱞᱮᱠᱟ ᱞᱚᱠᱷᱱᱚ ᱥᱚᱦᱚᱨ, ᱱᱚᱣᱟ ᱫᱚ ᱜᱳᱢᱛᱤ ᱱᱚᱫᱤ᱾ ᱱᱚᱣᱟ ᱟᱹᱰᱤ, ᱢᱟᱱᱮ, ᱱᱚᱣᱟᱴᱟᱜ ᱠᱚᱥᱪᱮᱱ, ᱞᱚᱠᱷᱱᱚ ᱤᱫᱤ ᱠᱟᱛᱮ ᱫᱚ ᱚᱱᱮᱠ ᱜᱮᱠᱚ ᱠᱚᱱᱯᱷᱤᱭᱩᱡᱚᱜᱼᱟ, ᱵᱟᱠᱚ ᱴᱷᱤᱠ ᱫᱟᱲᱮᱭᱟᱜᱼᱟ, ᱚᱱᱮᱠ ᱜᱮᱠᱚ ᱚᱞᱟ, ᱜᱚᱝᱜᱟ ᱦᱚᱸᱠᱚ ᱠᱚᱨᱟᱣ ᱜᱮᱭᱟ ᱵᱷᱩᱞ ᱛᱮ᱾ ᱱᱚᱣᱟ ᱫᱚ ᱦᱩᱭᱩᱜᱼᱟ ᱜᱳᱢᱛᱤ ᱱᱟᱹᱭ ᱟᱲᱮ ᱨᱮ᱾ ᱴᱷᱤᱠ ᱟᱪᱷᱮ, ᱩᱛᱛᱚᱨ ᱯᱨᱚᱫᱮᱥ ᱤᱫᱤ ᱠᱟᱛᱮ ᱦᱚᱸ ᱟᱞᱳᱪᱚᱱᱟ ᱫᱚ ᱦᱩᱭᱮᱱ ᱜᱮᱭᱟ, ᱵᱟ ᱵᱟᱲᱟᱭ ᱠᱮᱫᱟ ᱵᱚᱱ᱾ ᱟᱨ ᱱᱚᱣᱟ ᱦᱚᱸ, ᱱᱚᱣᱟ ᱨᱮᱱᱟᱜ ᱡᱟᱦᱟᱸ ᱡᱤᱱᱤᱥ ᱠᱚ ᱧᱮᱞ ᱦᱩᱭᱩᱜᱼᱟ, ᱞᱳᱠᱚᱱᱤᱛᱛᱚ ᱠᱚ ᱧᱮᱞ ᱛᱟᱵᱚᱱ ᱯᱮ, ᱨᱟᱥᱞᱤᱞᱟ, ᱠᱟᱡᱽᱨᱤ, ᱟᱨ ᱱᱚᱰᱮ ᱡᱟᱦᱟᱸ ᱜᱩᱨᱩᱛᱛᱚᱯᱩᱨᱱᱚ ᱩᱛᱥᱚᱵ ᱞᱟᱹᱭ ᱦᱩᱭᱱᱟ, ᱠᱩᱢᱵᱷᱚ ᱢᱮᱞᱟ, ᱨᱟᱢ ᱱᱚᱵᱚᱢᱤ, ᱱᱚᱣᱟ ᱫᱤᱥᱟᱹ ᱫᱚᱦᱚᱭ ᱯᱮ᱾ ᱨᱟᱢ ᱢᱚᱱᱫᱤᱨ ᱫᱚ ᱵᱟᱲᱟᱭ ᱢᱮᱱᱟᱜᱼᱟ᱾ ᱟᱨ ᱱᱚᱰᱮᱱᱟᱜ ᱡᱟᱦᱟᱸ ᱡᱟᱛᱤᱭᱚ ᱩᱫᱽᱫᱟᱱ, ᱚᱱᱟ ᱫᱚ ᱠᱟᱱᱟ ᱫᱩᱫᱷᱣᱟ ᱡᱟᱛᱤᱭᱚ ᱩᱫᱽᱫᱟᱱ᱾ ᱟᱨ ᱱᱚᱣᱟ ᱠᱚ ᱫᱤᱥᱟᱹ ᱫᱚᱦᱚᱭ ᱛᱟᱵᱚᱱ ᱯᱮ, ᱚᱵᱷᱚᱭᱟᱨᱚᱱᱱᱚ ᱠᱚᱦᱚᱸ ᱠᱳᱱᱳ ᱠᱳᱱᱳ ᱥᱚᱢᱚᱭ ᱮᱢ ᱤᱫᱤ ᱜᱮᱭᱟ ᱠᱚ᱾ ᱠᱚᱥᱪᱮᱱ ᱨᱮᱱᱟᱜ ᱞᱮᱵᱮᱞ ᱡᱟᱦᱟᱸ ᱞᱮᱠᱟ ᱵᱟᱹᱲᱛᱤ ᱤᱫᱤᱜ ᱠᱟᱱᱟ ᱥᱮ ᱪᱟᱞᱟᱜ ᱠᱟᱱᱟ, ᱚᱱᱟ ᱞᱮᱠᱟᱛᱮ ᱧᱮᱞ ᱞᱮᱠᱷᱟᱱ ᱚᱵᱷᱚᱭᱟᱨᱚᱱᱱᱚ ᱠᱷᱚᱱ ᱦᱚᱸ ᱠᱚᱥᱪᱮᱱ ᱫᱚᱠᱚ ᱮᱢ ᱤᱫᱤᱭᱮᱫ ᱜᱮᱭᱟ᱾ ᱟᱨ ᱱᱚᱜᱼᱚᱭ ᱡᱟᱛᱤᱭᱚ ᱯᱨᱟণᱤ, ᱯᱟᱠᱷᱤ, ᱵᱨᱤᱠᱠᱷᱚ, ᱱᱚᱣᱟ ᱠᱚᱫᱚ ᱧᱮᱞᱟᱯᱮ ᱦᱟᱸᱜ ᱦᱤᱡᱩᱜ ᱠᱟᱱ NTPC ᱟᱨ ᱵᱟᱝ ᱨᱮᱞᱣᱮ ᱜᱨᱩᱯ D ᱠᱚᱨᱮᱱᱟᱜ ᱯᱚᱨᱤᱠᱠᱷᱟ ᱠᱚᱨᱮ ᱱᱚᱝᱠᱟᱱᱟᱜ ᱠᱚᱥᱪᱮᱱ ᱠᱚ ᱮᱢ ᱜᱮᱭᱟ᱾ ᱚᱱᱟᱛᱮ ᱱᱚᱣᱟ ᱠᱚᱦᱚᱸ ᱯᱟᱲᱦᱟᱣ ᱛᱟᱵᱚᱱ ᱯᱮ, ᱟᱞᱚᱯᱮ ᱚᱱᱦᱮᱲᱟᱭ ᱛᱟᱵᱚᱱᱟ, ᱡᱮᱠᱳᱱᱳ ᱥᱚᱢᱚᱭ ᱠᱚᱥᱪᱮᱱ ᱦᱮᱡ ᱫᱟᱲᱮᱭᱟᱜᱼᱟ᱾ ᱴᱷᱤᱠ ᱟᱪᱷᱮ, ᱩᱛᱛᱚᱨ ᱯᱨᱚᱫᱮᱥ ᱨᱮ ᱦᱩᱭᱱᱟ᱾ ᱤᱱᱟᱹ ᱛᱟᱭᱚᱢ ᱩᱛᱛᱚᱨᱟᱠᱷᱚᱸᱰ ᱤᱫᱤ ᱠᱟᱛᱮ ᱵᱚᱱ ᱟᱞᱳᱪᱚᱱᱟᱭᱟ᱾ ᱱᱮᱠᱥᱴ ᱯᱚᱱᱚᱛ ᱫᱚ ᱦᱩᱭᱩᱜ ᱠᱟᱱᱟ ᱩᱛᱛᱚᱨᱟᱠᱷᱚᱸᱰ᱾ ᱱᱚᱜᱼᱚᱭ ᱩᱛᱛᱚᱨᱟᱠᱷᱚᱸᱰ, ᱩᱛᱛᱚᱨᱟᱠᱷᱚᱸᱰ ᱨᱮᱱᱟᱜ ᱨᱟᱡᱽᱫᱷᱟᱱᱤ ᱥᱚᱦᱚᱨ ᱫᱚ ᱠᱟᱱᱟ ᱫᱮᱨᱟᱫᱩᱱ᱾ ᱱᱚᱣᱟ ᱨᱮᱭᱟᱜ ᱯᱨᱚᱛᱤᱥᱴᱷᱟ ᱥᱟᱞ ᱫᱚ 9 ᱱᱚᱵᱷᱮᱢᱵᱚᱨ 2000 ᱥᱟᱞ ᱨᱮ᱾ ᱱᱤᱛᱚᱜ ᱱᱚᱰᱮ ᱨᱮᱱ ᱡᱟᱦᱟᱸᱭ ᱢᱩᱠᱠᱷᱚᱢᱚᱱᱛᱨᱤ ᱢᱮᱱᱟᱜ ᱟᱠᱟᱫᱮᱭᱟ, ᱩᱱᱤ ᱫᱚ ᱦᱩᱭᱩᱜ ᱠᱟᱱᱟ ᱯᱩᱥᱠᱚᱨ ᱥᱤᱝ ᱫᱷᱟᱢᱤ᱾ ᱤᱱᱟᱹ ᱛᱟᱭᱚᱢ ᱱᱚᱰᱮ ᱨᱮᱱ ᱡᱟᱦᱟᱸᱭ ᱨᱟᱡᱽᱡᱚᱯᱟᱞ ᱢᱮᱱᱟᱜ ᱟᱠᱟᱫᱮᱭᱟ, ᱩᱱᱤ ᱫᱚᱭ ᱦᱩᱭᱩᱜ ᱠᱟᱱᱟ ᱜᱩᱨᱢᱤᱛ ᱥᱤᱝ᱾ ᱱᱚᱰᱮ ᱵᱷᱳᱭᱜᱳᱞᱤᱠ ᱚᱵᱚᱥᱛᱷᱟᱱ ᱡᱩᱫᱤ ᱵᱚᱱ ᱧᱮᱞᱟ, ᱩᱛᱛᱚᱨᱟᱠᱷᱚᱸᱰ ᱨᱮᱱᱟᱜ, ᱱᱚᱣᱟ ᱮᱱᱟᱱ ᱩᱛᱛᱚᱨ ᱯᱨᱚᱫᱮᱥ ᱟᱞᱳᱪᱚᱱᱟ ᱥᱚᱢᱚᱭ ᱜᱤᱧ ᱞᱟᱹᱭ ᱠᱮᱫᱟ ᱡᱮ ᱩᱛᱛᱚᱨᱟᱠᱷᱚᱸᱰ ᱦᱚᱸ ᱵᱷᱟᱨᱚᱛ ᱨᱮᱭᱟᱜ ᱟᱨᱠᱤ ᱩᱛᱛᱚᱨ ᱵᱷᱟᱨᱚᱛ ᱨᱮᱭᱟᱜ ᱢᱤᱫᱴᱮᱱ ᱥᱛᱷᱚᱞ ᱵᱮᱥᱴᱤᱛ ᱨᱟᱡᱽᱡᱚ ᱠᱟᱱᱟ᱾ ᱮᱠᱟᱞ ᱪᱤᱱ ᱱᱮᱯᱟᱞ ᱥᱤᱢᱟᱹ ᱟᱲᱮ ᱨᱮᱜᱮ ᱱᱚᱣᱟ ᱯᱚᱱᱚᱛ ᱫᱚ ᱢᱮᱱᱟᱜ ᱟᱠᱟᱫᱟ᱾ ᱱᱚᱣᱟ ᱯᱚᱱᱚᱛ ᱫᱚ ᱞᱟᱹᱭᱟᱠᱚ ᱵᱟᱝᱢᱟ, ᱢᱟᱱᱮ, ᱱᱚᱰᱮ ᱫᱚ ᱟᱹᱰᱤ ᱟᱛᱷᱟᱢ ᱵᱟ ᱟᱹᱰᱤ ᱟᱢᱫᱟ ᱦᱤᱱᱫᱩ ᱢᱚᱱᱫᱤᱨ ᱟᱨ ᱵᱟᱝ ᱛᱤᱨᱛᱷᱚ ᱥᱛᱷᱟᱱ ᱠᱚ ᱢᱮᱱᱟᱜ ᱟᱠᱟᱫᱟ ᱱᱚᱣᱟ ᱤᱭᱟᱹ ᱨᱮᱦᱚᱸ, ᱩᱛᱛᱚᱨᱟᱠᱷᱚᱸᱰ ᱨᱮ᱾ ᱚᱱᱟᱛᱮ ᱱᱚᱣᱟ ᱯᱚᱱᱚᱛ ᱫᱚ ᱫᱮᱵᱚᱵᱷᱩᱢᱤ ᱟᱨ ᱵᱟᱝ ᱫᱮᱵᱚᱛᱟদের ᱫᱮᱥ ᱦᱚᱸ ᱠᱚ ᱞᱟᱹᱭ ᱜᱮᱭᱟ᱾ ᱱᱚᱣᱟ ᱫᱚ ᱫᱤᱥᱟᱹ ᱫᱚᱦᱚᱭ ᱯᱮ, ᱡᱮᱠᱳᱱᱳ ᱥᱚᱢᱚᱭ ᱦᱮᱡ ᱫᱟᱲᱮ ᱜᱮᱭᱟ ᱫᱮᱵᱚᱵᱷᱩᱢᱤ ᱧᱩᱛᱩᱢ ᱛᱮ, ᱟᱨ ᱵᱟᱝ ᱫᱮᱵᱚᱛᱟদের ᱫᱮᱥ ᱢᱮᱱᱛᱮ ᱚᱠᱟ ᱯᱚᱱᱚᱛ ᱠᱚ ᱢᱮᱛᱟᱜᱼᱟ? ᱩᱱ ᱫᱚ ᱱᱚᱣᱟ ᱩᱛᱛᱚᱨᱟᱠᱷᱚᱸᱰ ᱯᱮ ᱞᱟᱹᱭ ᱫᱟᱲᱮᱭᱟᱜᱼᱟ, ᱟᱨ ᱵᱟᱝᱠᱷᱟᱱ ᱦᱮᱡ ᱞᱮᱱᱠᱷᱟᱱ ᱠᱚᱨᱟᱣ ᱫᱟᱲᱮᱭᱟᱜᱼᱟ᱾ ᱱᱚᱣᱟ ᱩᱛᱛᱚᱨᱟᱠᱷᱚᱸᱰ ᱯᱚᱱᱚᱛ ᱫᱚ 2009 ᱥᱟᱞ ᱨᱮᱭᱟᱜ ᱱᱚᱵᱷᱮᱢᱵᱚᱨ ᱨᱮᱧ ᱧᱮᱞ ᱞᱟᱹᱭ ᱠᱮᱫ, ᱱᱚᱣᱟ ᱦᱚᱸ ᱩᱛᱛᱚᱨ ᱯᱨᱚᱫᱮᱥ ᱥᱟᱶ ᱢᱤᱫ ᱚᱠᱛᱚ ᱤᱭᱟᱹ ᱛᱟᱦᱮᱸ ᱠᱟᱱᱟ, ᱢᱟᱱᱮ ᱱᱚᱣᱟ ᱯᱚᱱᱚᱛ ᱫᱚ ᱩᱛᱛᱚᱨ ᱯᱨᱚᱫᱮᱥ ᱥᱟᱶᱛᱮ ᱢᱮᱥᱟ ᱛᱟᱦᱮᱸ ᱠᱟᱱᱟ᱾ ᱢᱮᱱᱠᱷᱟᱱ 2009 ᱥᱟᱞ ᱨᱮᱭᱟᱜ ᱱᱚᱵᱷᱮᱢᱵᱚᱨ ᱨᱮ ᱩᱛᱛᱚᱨ ᱯᱨᱚᱫᱮᱥ ᱨᱮ ᱦᱤᱢᱟᱞᱚᱭ ᱥᱚᱝᱞᱚᱜᱽᱱᱚ ᱡᱮᱞᱟ ᱤᱫᱤ ᱠᱟᱛᱮ ᱜᱮ 27 ᱛᱚᱢᱚ ᱨᱟᱡᱽᱡᱚ ᱨᱮ ᱦᱤᱥᱟᱹᱵ ᱛᱮ ᱟᱨᱠᱤ ᱤᱭᱟᱹ ᱧᱟᱢ ᱟᱠᱟᱫᱟ, ᱢᱚᱨᱡᱟᱫᱟᱭ ᱧᱟᱢ ᱟᱠᱟᱫᱟ᱾ ᱱᱚᱣᱟ ᱩᱛᱛᱚᱨᱟᱠᱷᱚᱸᱰ ᱨᱮᱱᱟᱜ ᱡᱟᱦᱟᱸ ᱪᱮᱛᱟᱱ ᱥᱮᱫ ᱞᱟᱹᱭ ᱞᱮᱠᱷᱟᱱ, ᱪᱮᱛᱟᱱ ᱟᱲᱮ ᱨᱮᱫᱚ ᱪᱤᱱ ᱨᱮᱭᱟᱜ ᱥᱤᱢᱟᱹ, ᱢᱮᱱᱫᱚ ᱪᱤᱱ ᱨᱮᱭᱟᱜ ᱛᱤᱵᱵᱚᱛ ᱮᱞᱟᱠᱟ, ᱟᱨ ᱱᱚᱣᱟ ᱯᱩᱨᱵᱚ ᱯᱟᱦᱴᱟ ᱫᱚ ᱱᱚᱣᱟ ᱡᱟᱦᱟᱸ ᱵᱚᱰᱟᱨ ᱧᱮᱞᱚᱜ ᱠᱟᱱ ᱜᱮᱭᱟ, ᱚᱱᱟ ᱫᱚ ᱠᱟᱱᱟ ᱱᱮᱯᱟᱞ ᱨᱮᱭᱟᱜ ᱢᱚᱦᱟᱠᱟᱞᱤ ᱚᱧᱪᱚᱞ᱾ ᱟᱨ ᱫᱚᱠᱠᱷᱤᱱ ᱯᱟᱦᱴᱟ ᱢᱟᱵᱚᱱ ᱧᱮᱞ ᱧᱟᱢᱮᱫ ᱜᱮ ᱩᱛᱛᱚᱨ ᱯᱨᱚᱫᱮᱥ ᱯᱚᱱᱚᱛ, ᱟᱨ ᱩᱛᱛᱚᱨ ᱯᱚᱪᱷᱤᱢ ᱨᱮ ᱪᱮᱛᱟᱱ ᱥᱮᱫ ᱫᱚ ᱦᱤᱢᱟᱪᱚᱞ ᱯᱨᱚᱫᱮᱥ ᱯᱚᱱᱚᱛ ᱢᱮᱱᱟᱜ ᱟᱠᱟᱫᱟ᱾ ᱴᱷᱤᱠ ᱟᱪᱷᱮ, ᱩᱛᱛᱚᱨᱟᱠᱷᱚᱸᱰ ᱨᱮᱱᱟᱜ ᱥᱤᱢᱟᱹ ᱟᱲᱮ ᱯᱟᱥᱮ ᱯᱚᱱᱚᱛ ᱠᱚ ᱤᱫᱤ ᱠᱟᱛᱮ ᱵᱟᱲᱟᱭ ᱦᱚᱸ ᱦᱩᱭᱮᱱ ᱛᱟᱵᱚᱱᱟ᱾ ᱱᱤᱛ ᱫᱚ ᱱᱚᱰᱮᱱᱟᱜ ᱡᱟᱦᱟᱸ ᱜᱩᱨᱩᱛᱛᱚᱯᱩᱨᱱᱚ ᱡᱟᱛᱤᱭᱚ ᱯᱨᱟᱱᱤ, ᱯᱟᱠᱷᱤ ᱟᱨ ᱵᱟᱝ ᱵᱨᱤᱠᱠᱷᱚ ᱠᱚ ᱢᱮᱱᱟᱜ ᱠᱚᱣᱟ, ᱩᱱᱠᱩ ᱠᱚ ᱢᱩᱫᱽᱨᱮ, ᱩᱱᱠᱩ ᱠᱚᱫᱚ ᱠᱚ ᱦᱩᱭᱩᱜ ᱠᱟᱱᱟ, ᱡᱟᱛᱤᱭᱚ ᱯᱨᱟᱱᱤ ᱫᱚᱠᱚ ᱦᱩᱭᱩᱜ ᱠᱟᱱᱟ ᱟᱞᱯᱟᱭᱤᱱ ᱠᱚᱥᱛᱚᱨᱤ ᱢᱨᱤᱜᱚ᱾ ᱱᱩᱠᱩᱣᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱢᱚᱥᱪᱟᱥ ᱠᱨᱟᱭᱥᱳᱜᱮᱥᱴᱟᱨ᱾ ᱤᱱᱟᱹ ᱛᱟᱭᱚᱢ ᱡᱟᱛᱤᱭᱚ ᱯᱟᱠᱷᱤ ᱫᱚᱠᱚ ᱦᱩᱭᱩᱜ ᱠᱟᱱᱟ ᱦᱤᱢᱟᱞᱚᱭᱟᱱ ᱢᱚᱱᱟᱞ, ᱞᱚᱯᱷᱳᱯᱷᱚᱨᱟᱥ ᱤᱢᱯᱮᱡᱮᱱᱟᱥ, ᱞᱚᱯᱷᱳᱯᱷᱚᱨᱟᱥ ᱤᱢᱯᱮᱡᱮᱱᱟᱥ ᱵᱳᱭᱜᱟᱱᱤᱠ ᱧᱩᱛᱩᱢ᱾ ᱟᱨ ᱡᱟᱛᱤᱭᱚ ᱯᱟᱠᱷᱤ ᱫᱚᱠᱚ ᱦᱩᱭᱩᱜ ᱠᱟᱱᱟ ᱦᱤᱢᱟᱞᱚᱭᱟᱱ ᱢᱚᱱᱟᱞ᱾ ᱤᱱᱟᱹ ᱛᱟᱭᱚᱢ ᱡᱟᱛᱤᱭᱚ ᱵᱨᱤᱠᱠᱷᱚ ᱫᱚᱠᱚ ᱦᱩᱭᱩᱜ ᱠᱟᱱᱟ, ᱢᱟᱱᱮ ᱡᱟᱛᱤᱭᱚ ᱵᱨᱤᱠᱠᱷᱚ ᱱᱚᱰᱮ ᱡᱟᱦᱟᱸ ᱠᱟᱱᱟ ᱚᱱᱟ ᱫᱚ ᱦᱩᱭᱩᱜ ᱠᱟᱱᱟ ᱱᱟᱞᱤ ᱜᱩᱨᱟᱥ᱾ ᱱᱟᱞᱤ ᱜᱩᱨᱟᱥ ᱨᱮᱭᱟᱜ ᱵᱤᱜᱽᱜᱟᱱ ᱥᱚᱢᱢᱚᱛᱚ ᱧᱩᱛᱩᱢ ᱫᱚ ᱨᱳᱰᱳᱰᱮᱱᱰᱨᱚᱱ ᱟᱨᱵᱳᱨᱤᱭᱟᱢ᱾ ᱱᱚᱣᱟ ᱩᱛᱛᱚᱨᱟᱠᱷᱚᱸᱰ ᱯᱚᱱᱚᱛ ᱨᱮ ᱡᱟᱦᱟᱸ ᱡᱟᱦᱟᱸ ᱡᱟᱛᱤᱭᱚ ᱩᱫᱽᱫᱟᱱ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱜᱚᱝᱜᱳᱛᱨᱤ ᱡᱟᱛᱤᱭᱚ ᱩᱫᱽᱫᱟᱱ, ᱱᱚᱱᱫᱟ ᱫᱮᱵᱤ ᱡᱟᱛᱤᱭᱚ ᱩᱫᱽᱫᱟᱱ, ᱡᱤᱢ ᱠᱚᱨᱵᱮᱴ ᱡᱟᱛᱤᱭᱚ ᱩᱫᱽᱫᱟᱱ, ᱵᱷᱮᱞᱤ ᱚᱯᱷ ᱯᱷᱞᱟᱣᱟᱨᱥ ᱡᱟᱛᱤᱭᱚ ᱩᱫᱽᱫᱟᱱ, ᱤᱱᱟᱹ ᱛᱟᱭᱚᱢ ᱨᱟᱡᱟᱡᱤ ᱡᱟᱛᱤᱭᱚ ᱩᱫᱽᱫᱟᱱ ᱟᱨ ᱜᱳᱵᱤᱱᱫᱚ ᱯᱚᱥᱩ ᱵᱤᱦᱟᱨ ᱡᱟᱛᱤᱭᱚ ᱩᱫᱽᱫᱟᱱ᱾ ᱱᱚᱰᱮ ᱪᱷᱚᱴᱤ ᱥᱩᱢᱩᱝ ᱜᱮ ᱤᱭᱟᱹ ᱢᱮᱱᱟᱜ ᱟᱠᱟᱫᱟ, ᱡᱟᱛᱤᱭᱚ ᱩᱫᱽᱫᱟᱱ ᱢᱮᱱᱟᱜ ᱟᱠᱟᱫᱟ᱾ ᱤᱱᱟᱹ ᱢᱩᱫᱽᱨᱮ ᱡᱤᱢ ᱠᱚᱨᱵᱮᱴ ᱫᱚ ᱥᱟᱱᱟᱢ ᱠᱚᱵᱚᱱ ᱵᱟᱲᱟᱭ ᱜᱮᱭᱟ ᱯᱟᱞᱮᱱ᱾ ᱱᱚᱣᱟ ᱜᱮ ᱵᱷᱟᱨᱚᱛ ᱫᱤᱥᱚᱢ ᱨᱮ ᱯᱳᱭᱞᱳ ᱡᱟᱦᱟᱸ ᱡᱟᱛᱤᱭᱚ ᱩᱫᱽᱫᱟᱱ ᱠᱚ ᱤᱭᱟᱹ ᱞᱮᱫᱟ, ᱵᱮᱱᱟᱣ ᱞᱮᱫᱟ, ᱱᱚᱣᱟ ᱡᱤᱢ ᱠᱚᱨᱵᱮᱴ ᱡᱟᱛᱤᱭᱚ ᱩᱫᱽᱫᱟᱱ ᱜᱮ ᱯᱳᱭᱞᱳ ᱫᱚ ᱠᱟᱱᱟ᱾ ᱯᱚᱨᱤᱠᱠᱷᱟ ᱨᱮᱱᱟᱜ ᱵᱤᱵᱷᱤᱱᱱᱚ ᱯᱚᱨᱤᱠᱠᱷᱟ ᱨᱮ ᱦᱮᱡ ᱟᱠᱟᱱᱟ ᱡᱤᱢ ᱠᱚᱨᱵᱮᱴ ᱤᱫᱤ ᱠᱟᱛᱮ ᱠᱚᱥᱪᱮᱱᱥ᱾ ᱚᱱᱟ ᱵᱮᱜᱚᱨ ᱦᱚᱸ ᱱᱚᱱᱫᱟ ᱫᱮᱵᱤ, ᱵᱷᱮᱞᱤ ᱚᱯᱷ ᱯᱷᱞᱟᱣᱟᱨᱥ ᱧᱩᱛᱩᱢ ᱛᱮᱦᱚᱸ ᱠᱚᱥᱪᱮᱱᱥ ᱦᱮᱡ ᱟᱠᱟᱱᱟ᱾ ᱤᱱᱟᱹ ᱛᱟᱭᱚᱢ ᱨᱟᱡᱟᱡᱤ ᱤᱫᱤ ᱠᱟᱛᱮ ᱦᱚᱸ ᱠᱚᱥᱪᱮᱱᱥ ᱡᱟᱹᱱᱤᱡ ᱱᱤᱭᱟᱹ ᱵᱟᱨ ᱜᱮ ᱦᱮᱡ ᱛᱟᱦᱮᱸ ᱠᱟᱱᱟ ᱡᱟᱹᱱᱤᱡ ᱟᱵᱚ PSC clerkship ᱨᱮ᱾ ᱤᱱᱟᱹ ᱛᱟᱭᱚᱢ ᱱᱚᱰᱮ ᱡᱟᱦᱟᱸ ᱡᱟᱦᱟᱸ ᱜᱩᱨᱩᱛᱛᱚᱯᱩᱨᱱᱚ ᱚᱵᱷᱚᱭᱟᱨᱚᱱᱱᱚ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱵᱤᱱᱥᱟᱨ ᱚᱵᱷᱚᱭᱟᱨᱚᱱᱱᱚ᱾ ᱤᱱᱟᱹ ᱛᱟᱭᱚᱢ ᱱᱚᱜᱼᱚᱭ ᱡᱟᱦᱟᱸ ᱜᱳᱵᱤᱱᱫᱚ ᱯᱚᱥᱩ ᱵᱤᱦᱟᱨ ᱡᱟᱛᱤᱭᱚ ᱩᱫᱽᱫᱟᱱ ᱤᱧ ᱞᱟᱹᱭ ᱠᱮᱫᱟ, ᱚᱱᱟ ᱧᱩᱛᱩᱢ ᱛᱮᱜᱮ ᱵᱟ ᱚᱸᱰᱮ ᱜᱮ ᱜᱳᱵᱤᱱᱫᱚ ᱯᱚᱥᱩ ᱵᱤᱦᱟᱨ ᱚᱵᱷᱚᱭᱟᱨᱚᱱᱱᱚ ᱦᱚᱸ ᱢᱮᱱᱟᱜ ᱟᱠᱟᱫᱟ᱾ ᱤᱱᱟᱹ ᱛᱟᱭᱚᱢ ᱠᱮᱫᱟᱨᱱᱟᱛᱷ ᱚᱵᱷᱚᱭᱟᱨᱚᱱᱱᱚ, ᱩᱱ ᱨᱮᱫᱚ ᱱᱚᱱᱫᱷᱩᱨ ᱚᱵᱷᱚᱭᱟᱨᱚᱱᱱᱚ, ᱟᱨ 5 ᱨᱮᱫᱚ ᱥᱳᱱᱟ ᱱᱚᱫᱤ ᱚᱵᱷᱚᱭᱟᱨᱚᱱᱱᱚ᱾ ᱱᱤᱭᱟᱹ ᱠᱚ ᱵᱮᱜᱚᱨ ᱦᱚᱸ ᱡᱟᱦᱟᱸ ᱠᱚᱯᱮ ᱯᱟᱸᱡᱟ ᱧᱟᱢᱟ ᱚᱵᱷᱚᱭᱟᱨᱚᱱᱱᱚ ᱠᱚ, ᱵᱤᱵᱷᱤᱱᱱᱚ ᱥᱳᱨᱥ ᱛᱮ, ᱢᱮᱱᱫᱚ ᱤᱭᱩᱴᱤᱭᱩᱵ ᱦᱳᱠ, ᱜᱩᱜᱩᱞ ᱠᱚᱨᱮ ᱦᱳᱠ, ᱡᱮᱠᱳᱱᱳ ᱥᱳᱨᱥ ᱛᱮᱯᱮ ᱧᱟᱢ ᱠᱷᱟᱱ ᱱᱤᱡᱮ ᱱᱤᱡᱮᱨᱟᱜ ᱠᱷᱟᱛᱟ ᱨᱮᱯᱮ ᱚᱞ ᱫᱚᱦᱚ ᱠᱟᱜᱼᱟ᱾ ᱤᱧ ᱫᱚ ᱢᱚᱴᱟᱢᱩᱴᱤ ᱚᱵᱷᱚᱭᱟᱨᱚᱱᱱᱚ ᱫᱚ ᱩᱱᱟᱹᱜ ᱴᱟ ᱤᱭᱟᱹ ᱫᱚ ᱵᱟᱹᱱᱩᱜᱼᱟ, ᱛᱟᱨ ᱢᱚᱫᱽᱫᱷᱮ ᱚᱞ ᱦᱩᱭᱩᱜ ᱠᱟᱱᱟ, ᱦᱤᱡᱩᱜ ᱠᱟᱱ ᱜᱮᱭᱟ ᱯᱚᱨᱤᱠᱠᱷᱟ ᱨᱮ᱾ ᱱᱚᱣᱟ ᱢᱚᱬᱮ ᱜᱚᱴᱟᱝ ᱜᱤᱧ ᱯᱟᱸᱡᱟ ᱧᱟᱢ ᱟᱠᱟᱫᱟ᱾ ᱟᱨᱚ ᱯᱮ ᱧᱟᱢ ᱞᱮᱠᱷᱟᱱ ᱚᱞ ᱠᱟᱜ ᱯᱮ ᱱᱤᱡᱮᱨᱟᱜ ᱠᱷᱟᱛᱟ ᱨᱮ᱾ ᱤᱱᱟᱹ ᱵᱮᱜᱚᱨ ᱱᱚᱰᱮ ᱡᱟᱦᱟᱸ ᱜᱩᱨᱩᱛᱛᱚᱯᱩᱨᱱᱚ ᱵᱟᱥ ᱵᱤᱦᱟᱨ ᱥᱚᱝᱨᱚᱠᱷᱚᱱ ᱠᱮᱱᱫᱨᱚ ᱢᱮᱱᱟᱜᱼᱟ, ᱚᱱᱟ ᱫᱚ ᱦᱩᱭᱩᱜ ᱠᱟᱱᱟ ᱱᱚᱜᱼᱚᱭ ᱱᱚᱱᱫᱟ ᱫᱮᱵᱤ ᱵᱟᱥ ᱵᱤᱦᱟᱨ ᱥᱚᱝᱨᱚᱠᱷᱚᱱ ᱠᱮᱱᱫᱨᱚ᱾ ᱱᱚᱣᱟ ᱵᱟᱥ ᱵᱤᱦᱟᱨ ᱥᱚᱝᱨᱚᱠᱷᱚᱱ ᱠᱮᱱᱫᱨᱚ ᱫᱚ 1988 ᱥᱟᱞ ᱨᱮ ᱱᱚᱣᱟ ᱠᱚ ᱥᱚᱝᱨᱚᱠᱷᱚᱱ ᱟᱠᱟᱫᱟ᱾ ᱤᱱᱟᱹ ᱛᱟᱭᱚᱢ ᱜᱩᱨᱩᱛᱛᱚᱯᱩᱨᱱᱚ ᱨᱟᱢᱥᱟᱨ ᱥᱟᱭᱤᱴ ᱦᱚᱸ ᱱᱚᱰᱮ ᱢᱤᱫᱴᱟᱝ ᱥᱩᱢᱩᱝ ᱜᱮ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱟᱥᱟᱢ ᱠᱚᱱᱡᱟᱨᱵᱷᱮᱥᱚᱱ, ᱥᱚᱨᱤ, ᱤᱭᱟᱹ ᱢᱤᱥᱴᱮᱠ ᱠᱟᱱᱟ, ᱱᱚᱣᱟ ᱵᱟᱱᱟᱱ ᱦᱚᱸᱛᱚ ᱢᱤᱥᱴᱮᱠ ᱠᱟᱱᱟ᱾ ᱟᱥᱟᱢ ᱠᱚᱱᱡᱟᱨᱵᱷᱮᱥᱚᱱ ᱨᱤᱡᱟᱨᱵᱷ ᱠᱮᱱᱫᱨᱚ, ᱢᱮᱱᱫᱚ ᱟᱥᱟᱢ ᱯᱨᱟᱠᱨᱤᱛᱤᱠ ᱯᱚᱨᱤᱵᱮᱥ ᱟᱨᱠᱤ ᱥᱚᱝᱨᱚᱠᱷᱚᱱ ᱠᱮᱱᱫᱨᱚ ᱠᱟᱱᱟ ᱱᱚᱣᱟ ᱦᱚᱸ᱾ ᱚᱞ ᱠᱟᱜ ᱯᱮ ᱦᱟᱸᱜ, ᱟᱥᱟᱢ ᱠᱚᱱᱡᱟᱨᱵᱷᱮᱥᱚᱱ ᱨᱤᱡᱟᱨᱵᱷ ᱥᱮᱱᱴᱟᱨ ᱵᱟ ᱠᱮᱱᱫᱨᱚ ᱦᱚᱸ ᱚᱞ ᱜᱟᱱᱚᱜᱼᱟ᱾ ᱤᱧ ᱫᱚ ᱚᱱᱟ ᱫᱚ ᱤᱝᱞᱤᱥ ᱛᱮᱜᱮ ᱤᱭᱟᱹ ᱠᱟᱱᱟ, ᱴᱨᱟᱱᱥᱞᱮᱴ ᱵᱟᱹᱧ ᱴᱨᱟᱱᱥᱞᱮᱴ ᱠᱟᱫᱟ, ᱢᱤᱥᱴᱮᱠ ᱦᱩᱭ ᱠᱟᱱᱟ᱾ ᱡᱟᱭᱦᱳᱠ, ᱤᱱᱟᱹ ᱛᱟᱭᱚᱢ ᱜᱩᱨᱩᱛᱛᱚᱯᱩᱨᱱᱚ ᱵᱟᱜᱽ ᱥᱚᱝᱨᱚᱠᱷᱚᱱ ᱠᱮᱱᱫᱨᱚ, ᱱᱚᱰᱮ ᱵᱟᱨᱭᱟ ᱥᱩᱢᱩᱝ ᱵᱟᱜᱽ ᱥᱮᱱᱴᱟᱨ, ᱵᱟᱜᱽ ᱢᱮᱱᱟᱜ ᱟᱠᱟᱫᱟ᱾ ᱱᱚᱣᱟ ᱠᱤᱱ ᱢᱩᱫᱽ ᱨᱮᱫᱚ ᱱᱚᱣᱟ ᱡᱟᱦᱟᱸ ᱞᱟᱹᱭ ᱦᱩᱭᱱᱟ ᱡᱤᱢ ᱠᱚᱨᱵᱮᱴ ᱵᱟᱜᱽ ᱥᱚᱝᱨᱚᱠᱷᱚᱱ ᱠᱮᱱᱫᱨᱚ, ᱱᱚᱰᱮ ᱵᱟᱜᱽ ᱦᱚᱸᱠᱚ ᱥᱚᱝᱨᱚᱠᱷᱚᱱ ᱠᱚᱣᱟ᱾ ᱤᱱᱟᱹ ᱪᱷᱟᱲᱟ ᱱᱚᱣᱟ ᱨᱟᱡᱟᱡᱤ ᱵᱟᱜᱽ ᱥᱚᱝᱨᱚᱠᱷᱚᱱ ᱠᱮᱱᱫᱨᱚ ᱩᱛᱛᱚᱨᱟᱠᱷᱚᱸᱰ ᱨᱮᱱᱟᱜ ᱜᱮ ᱵᱟᱨᱭᱟ ᱡᱟᱛᱤᱭᱚ ᱩᱫᱽᱫᱟᱱ ᱟᱨ ᱵᱟᱝ ᱤᱭᱟᱹᱨᱮ ᱠᱚᱨᱵᱮᱴ ᱨᱮ, ᱨᱟᱡᱟᱡᱤ ᱵᱟᱜᱽ, ᱨᱟᱡᱟᱡᱤ ᱨᱮ, ᱨᱟᱡᱟᱡᱤ ᱩᱫᱽᱫᱟᱱ, ᱡᱟᱹᱛᱤᱭᱚ ᱩᱫᱽᱫᱟᱱ ᱟᱨ ᱵᱟᱝ ᱡᱤᱢ ᱠᱚᱨᱵᱮᱴ ᱡᱟᱹᱛᱤᱭᱚ ᱩᱫᱽᱫᱟᱱ ᱨᱮ ᱵᱟᱜᱽ ᱦᱚᱸᱠᱚ ᱥᱚᱝᱨᱚᱠᱷᱚᱱ ᱠᱚᱜᱮᱭᱟ᱾ ᱤᱱᱟᱹ ᱛᱟᱭᱚᱢ ᱱᱚᱰᱮ ᱡᱟᱦᱟᱸ ᱵᱤᱥᱥᱚ ᱳᱭᱛᱤᱡᱽᱡᱚᱵᱟᱦᱤ ᱥᱛᱷᱟᱱ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱱᱚᱜᱼᱚᱭ ᱱᱚᱱᱫᱟ ᱫᱮᱵᱤ ᱟᱨ ᱵᱷᱮᱞᱤ ᱚᱯᱷ ᱯᱷᱞᱟᱣᱟᱨᱥ ᱡᱟᱹᱛᱤᱭᱚ ᱩᱫᱽᱫᱟᱱ ᱡᱟᱦᱟᱸ ᱢᱮᱱᱟᱜ ᱟᱠᱟᱫᱟ, ᱚᱱᱟᱠᱤᱱ ᱢᱤᱫ ᱥᱟᱶ ᱛᱮᱜᱮ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟ ᱠᱚ ᱮᱢ ᱟᱠᱟᱫᱟ, ᱚᱱᱟ ᱫᱚ 1988 ᱥᱟᱞ ᱨᱮ᱾ ᱤᱱᱟᱹ ᱛᱟᱭᱚᱢ ᱱᱚᱰᱮ ᱡᱟᱦᱟᱸ ᱜᱩᱨᱩᱛᱛᱚᱯᱩᱨᱱᱚ ᱥᱟᱥᱛᱨᱤᱭᱚ ᱟᱨ ᱵᱟᱝ ᱞᱳᱠ ᱱᱨᱤᱛᱛᱚ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ, ᱥᱟᱥᱛᱨᱤᱭᱚ ᱱᱨᱤᱛᱛᱚ ᱫᱚ ᱵᱟᱹᱱᱩᱜ ᱟᱠᱟᱫᱟ, ᱞᱳᱠ ᱱᱨᱤᱛᱛᱚ ᱢᱮᱱᱟᱜ ᱟᱠᱟᱫᱟ᱾ ᱱᱚᱣᱟ ᱞᱳᱠ ᱱᱨᱤᱛᱛᱚ ᱠᱚᱫᱚ ᱡᱟᱦᱟᱸ ᱢᱮᱱᱟᱜ ᱟᱠᱟᱫᱟ, ᱚᱱᱟ ᱠᱚᱫᱚ ᱥᱮ ᱱᱚᱰᱮ ᱡᱟᱦᱟᱸ ᱠᱚ ᱢᱟᱱᱟᱣᱟ, ᱢᱮᱱᱫᱚ ᱡᱷᱳᱵᱟ, ᱜᱟᱨᱣᱟᱞᱤ, ᱠᱩᱢᱟᱭᱩᱱᱤ, ᱠᱟᱡᱟᱨᱤ, ᱨᱟᱥᱞᱤᱞᱟ, ᱱᱚᱣᱟ ᱠᱚᱦᱚᱸ ᱢᱟᱱᱟᱣ ᱜᱮᱭᱟ ᱠᱚ᱾ ᱧᱮᱞ ᱯᱮ, ᱠᱤᱪᱷᱩ ᱠᱤᱪᱷᱩ ᱡᱤᱱᱤᱥ ᱠᱚᱢᱚᱱ ᱢᱮᱱᱟᱜᱼᱟ᱾ ᱢᱮᱱᱫᱚ ᱩᱛᱛᱚᱨ ᱯᱨᱚᱫᱮᱥ ᱯᱚᱱᱚᱛ ᱨᱮ, ᱩᱛᱛᱚᱨᱟᱠᱷᱚᱸᱰ ᱨᱮᱱᱟᱜ ᱤᱭᱟᱹᱨᱮ ᱞᱳᱠ ᱱᱨᱤᱛᱛᱚ ᱠᱚ ᱠᱚᱢᱚᱱ ᱢᱮᱱᱟᱜᱼᱟ᱾ ᱠᱟᱨᱚᱱ ᱱᱚᱣᱟ ᱠᱚᱫᱚ ᱡᱮᱦᱮᱛᱩ ᱩᱛᱛᱚᱨᱟᱠᱷᱚᱸᱰ ᱯᱚᱱᱚᱛ ᱫᱚ ᱩᱛᱛᱚᱨ ᱯᱨᱚᱫᱮᱥ ᱨᱮᱱᱟᱜ ᱜᱮ ᱢᱤᱫ ᱥᱚᱢᱚᱭ ᱦᱟᱹᱴᱤᱧ ᱫᱚ ᱛᱟᱦᱮᱸ ᱠᱟᱱᱟ ᱵᱟ ᱢᱤᱫ ᱥᱟᱶᱛᱮ ᱛᱟᱦᱮᱸ ᱠᱟᱱᱟ, ᱟᱨ ᱚᱱᱟ ᱟᱲᱮ ᱨᱮᱜᱮ ᱠᱟᱱᱟ, ᱡᱟᱨ ᱡᱚᱱᱱᱚ ᱱᱚᱣᱟ ᱨᱮᱱᱟᱜ ᱚᱨᱥᱚᱝ ᱦᱚᱸ, ᱢᱟᱱᱮ ᱱᱚᱣᱟ ᱦᱚᱸᱠᱚ ᱯᱟᱞᱟᱣ ᱜᱮᱭᱟ ᱩᱛᱛᱚᱨᱟᱠᱷᱚᱸᱰ ᱨᱮ, ᱨᱟᱥᱞᱤᱞᱟ, ᱠᱟᱡᱟᱨᱤ᱾ ᱤᱱᱟᱹ ᱪᱷᱟᱲᱟ ᱱᱚᱰᱮ ᱡᱟᱦᱟᱸ ᱜᱩᱨᱩᱛᱛᱚᱯᱩᱨᱱᱚ ᱩᱛᱥᱚᱵ ᱠᱚ ᱢᱟᱱᱟᱣ ᱜᱮᱭᱟ, ᱚᱱᱟ ᱧᱮᱞ ᱯᱮ, ᱱᱚᱣᱟ ᱦᱚᱸ, ᱱᱚᱰᱮ ᱦᱚᱸ ᱠᱩᱢᱵᱷᱚ ᱢᱮᱞᱟ ᱠᱚ ᱢᱟᱱᱟᱣ ᱜᱮᱭᱟ, ᱩᱛᱛᱚᱨᱟᱭᱚᱱᱤ ᱢᱮᱞᱟ ᱦᱚᱸᱠᱚ ᱢᱟᱱᱟᱣᱟ᱾ ᱤᱱᱟᱹ ᱵᱟᱫ ᱠᱟᱛᱮ ᱜᱚᱝᱜᱟ ᱫᱚᱥᱮᱨᱟ ᱦᱚᱸᱠᱚ ᱢᱟᱱᱟᱣ ᱜᱮᱭᱟ᱾ ᱱᱚᱣᱟ ᱡᱟᱦᱟᱸ ᱠᱩᱢᱵᱷᱚ ᱢᱮᱞᱟ ᱞᱟᱹᱭ ᱦᱩᱭ ᱮᱱᱟ, ᱚᱱᱟ ᱦᱚᱸ, ᱚᱱᱟ ᱡᱟᱦᱟᱸ ᱩᱛᱛᱚᱨ ᱯᱨᱚᱫᱮᱥ ᱨᱮ ᱢᱟᱱᱟᱜ ᱠᱟᱱᱟ, ᱚᱱᱟᱜᱮ ᱱᱚᱰᱮᱱᱟᱜ ᱦᱚᱸ ᱤᱭᱟᱹ ᱠᱟᱱᱟ᱾ ᱚᱱᱟ ᱴᱟᱭᱤᱢ ᱨᱮᱜᱮ, ᱡᱮᱦᱮᱛᱩ ᱩᱱᱠᱩ ᱦᱚᱸ ᱢᱤᱫ ᱥᱚᱢᱚᱭ ᱩᱛᱛᱚᱨ ᱯᱨᱚᱫᱮᱥ ᱥᱟᱶᱛᱮ ᱢᱮᱥᱟ ᱠᱚ ᱛᱟᱦᱮᱸ ᱠᱟᱱᱟ, ᱚᱱᱟ ᱞᱮᱠᱟᱛᱮ ᱩᱱᱠᱩ ᱦᱚᱸ ᱱᱚᱣᱟ ᱢᱮᱞᱟ ᱥᱟᱶ ᱫᱚ ᱢᱟᱱᱮ ᱩᱱᱠᱩᱣᱟᱜ ᱚᱛᱤᱛ ᱳᱭᱛᱤᱡᱽᱡᱷᱚ ᱦᱚᱭᱛᱳ ᱡᱚᱲᱤᱛᱚ ᱢᱮᱱᱟᱜᱼᱟ, ᱡᱚᱲᱟᱣ ᱢᱮᱱᱟᱜᱼᱟ, ᱡᱟᱨ ᱡᱚᱱᱱᱚ ᱱᱚᱣᱟ ᱢᱮᱞᱟ ᱫᱚ ᱩᱱᱠᱩ ᱦᱚᱸᱠᱚ ᱢᱟᱱᱟᱣ ᱜᱮᱭᱟ᱾ ᱢᱟᱱᱮ ᱳᱭᱛᱤᱦᱟᱥᱤᱠ ᱤᱭᱟᱹ ᱢᱮᱱᱟᱜ ᱟᱠᱟᱫᱟ᱾ ᱩᱱᱠᱩᱣᱟᱜ ᱡᱤᱵᱚᱱ ᱡᱟᱯᱚᱱ ᱨᱮ ᱱᱚᱣᱟ ᱢᱮᱞᱟ ᱢᱟᱱᱮ ᱱᱚᱣᱟ ᱢᱮᱞᱟ ᱨᱮᱭᱟᱜ ᱯᱨᱚᱵᱷᱟᱵᱽ ᱫᱚ ᱢᱮᱱᱟᱜ ᱟᱠᱟᱫᱟ, ᱡᱟᱭᱡᱩᱜᱽ ᱫᱚᱠᱚ ᱢᱟᱱᱟᱣ ᱜᱮᱭᱟ᱾ ᱤᱱᱟᱹ ᱵᱟᱫ ᱠᱟᱛᱮ ᱱᱚᱰᱮ ᱡᱟᱦᱟᱸ ᱡᱟᱦᱟᱸ ᱢᱚᱱᱫᱤᱨ ᱠᱚ ᱢᱮᱱᱟᱜ ᱟᱠᱟᱫᱟ, ᱧᱮᱞ ᱟᱯᱮ, ᱱᱚᱣᱟ ᱠᱚ ᱠᱚᱢ ᱵᱮᱥᱤ ᱟᱸᱡᱚᱢ ᱟᱠᱟᱫ ᱜᱮᱭᱟ ᱯᱮ, ᱵᱤᱵᱷᱤᱱᱱᱚ ᱥᱤᱱᱮᱢᱟ ᱠᱚᱦᱚᱸ ᱦᱩᱭ ᱵᱟᱲᱟ ᱟᱠᱟᱱ ᱜᱮᱭᱟ ᱢᱚᱱᱫᱤᱨ ᱠᱚ ᱤᱫᱤ ᱠᱟᱛᱮ᱾ ᱮᱱᱟᱱ ᱨᱮᱜᱮᱧ ᱞᱟᱹᱭ ᱠᱮᱫᱟ ᱡᱮ ᱱᱚᱰᱮ ᱫᱚ ᱟᱹᱰᱤ ᱟᱹᱰᱤ ᱟᱛᱷᱟᱢ ᱦᱤᱱᱫᱩ ᱢᱚᱱᱫᱤᱨ ᱠᱚ ᱢᱮᱱᱟᱜᱼᱟ, ᱡᱟᱨ ᱡᱚᱱᱱᱚ ᱱᱚᱣᱟ ᱯᱚᱱᱚᱛ ᱫᱚ ᱫᱮᱵᱚᱵᱷᱩᱢᱤ ᱟᱨ ᱵᱟᱝ ᱫᱮᱵᱚᱛᱟদের ᱫᱮᱥ ᱠᱚ ᱞᱟᱹᱭ ᱜᱮᱭᱟ᱾ ᱚᱱᱟ ᱠᱚ ᱢᱩᱫᱽᱨᱮ ᱡᱟᱦᱟᱸ ᱡᱟᱦᱟᱸ ᱠᱚ ᱧᱩᱛᱩᱢᱟᱱ ᱢᱚᱱᱫᱤᱨ ᱠᱚᱫᱚ ᱦᱩᱭᱩᱜ ᱠᱟᱱᱟ ᱵᱚᱫᱨᱤᱱᱟᱛᱷ ᱢᱚᱱᱫᱤᱨ, ᱵᱚᱫᱨᱤᱱᱟᱛᱷ ᱵᱚᱱ ᱟᱸᱡᱚᱢ ᱟᱠᱟᱫ ᱜᱮᱭᱟ᱾ ᱤᱱᱟᱹ ᱵᱟᱫ ᱠᱟᱛᱮ ᱠᱮᱫᱟᱨᱱᱟᱛᱷ ᱢᱚᱱᱫᱤᱨ, ᱠᱮᱫᱟᱨᱱᱟᱛᱷ ᱤᱫᱤ ᱠᱟᱛᱮ ᱦᱚᱸᱵᱚᱱ ᱵᱟᱲᱟᱭ ᱜᱮᱭᱟ᱾ ᱤᱱᱟᱹ ᱛᱟᱭᱚᱢ ᱜᱚᱝᱜᱳᱛᱨᱤ ᱢᱚᱱᱫᱤᱨ, ᱡᱚᱢᱩᱱᱳᱛᱨᱤ ᱢᱚᱱᱫᱤᱨ, ᱯᱟᱸᱪ ᱨᱮᱫᱚ ᱠᱟᱱᱟ ᱱᱚᱭᱱᱟ ᱫᱮᱵᱤ ᱢᱚᱱᱫᱤᱨ, ᱱᱤᱞᱠᱟᱱᱛᱚ ᱢᱚᱦᱟᱫᱮᱵ ᱢᱚᱱᱫᱤᱨ᱾ ᱱᱚᱣᱟ ᱠᱚ ᱪᱷᱚᱴᱤ ᱠᱟᱹᱴᱤᱡ ᱯᱷᱮᱢᱟᱥ ᱜᱮᱭᱟ ᱱᱚᱰᱮ, ᱡᱟᱦᱟᱸ ᱢᱚᱱᱫᱤᱨ ᱠᱚ ᱢᱮᱱᱟᱜ ᱟᱠᱟᱫᱟ ᱩᱛᱛᱚᱨᱟᱠᱷᱚᱸᱰ ᱨᱮ, ᱚᱱᱟ ᱠᱚ ᱢᱩᱫᱽᱨᱮ ᱟᱨᱦᱚᱸ ᱢᱮᱱᱟᱜ ᱜᱮᱭᱟ᱾ ᱪᱷᱳᱴᱳ ᱠᱷᱟᱴᱳ ᱢᱚᱱᱫᱤᱨ ᱠᱚᱫᱚ ᱵᱟᱹᱧ ᱚᱞ ᱞᱮᱫᱟ ᱥᱮ ᱵᱟᱹᱧ ᱚᱞ ᱟᱠᱟᱫᱟ᱾ ᱡᱟᱦᱟᱸ ᱡᱟᱦᱟᱸ ᱠᱚ ᱯᱚᱨᱤᱠᱠᱷᱟ ᱨᱮᱱᱟᱜ ᱤᱭᱟᱹᱛᱮ ᱦᱤᱡᱩᱜ ᱨᱮᱱᱟᱜ ᱥᱚᱢᱵᱷᱚᱵᱚᱱᱟ ᱛᱟᱦᱮᱱᱟ, ᱚᱱᱟ ᱠᱚᱜᱮ ᱱᱚᱰᱮ ᱫᱚ ᱚᱞ ᱦᱩᱭ ᱟᱠᱟᱱᱟ᱾ ᱯᱚᱨᱤᱠᱠᱷᱟ ᱨᱮᱱᱟᱜ ᱢᱟᱱᱮ ᱵᱤᱵᱷᱤᱱᱱᱚ ᱮᱠᱡᱟᱢ ᱨᱮ ᱦᱮᱡ ᱨᱮᱱᱟᱜ ᱥᱚᱢᱵᱷᱚᱵᱚᱱᱟ ᱛᱟᱦᱮᱱᱟ, ᱚᱱᱟ ᱠᱚ ᱤᱫᱤ ᱠᱟᱛᱮ ᱜᱮ ᱚᱞ ᱦᱩᱭ ᱟᱠᱟᱱᱟ᱾ ᱪᱷᱳᱴᱳ ᱠᱷᱟᱴᱳ ᱢᱚᱱᱫᱤᱨ ᱠᱚᱫᱚ ᱵᱟᱝ ᱚᱞ ᱦᱩᱭ ᱟᱠᱟᱱᱟ, ᱟᱨ ᱵᱟᱝ ᱟᱹᱰᱤ ᱟᱛᱷᱟᱢ ᱜᱮ ᱢᱮᱱᱟᱜ ᱟᱠᱟᱫᱟ, ᱚᱱᱟ ᱠᱚ ᱚᱞ ᱨᱮᱱᱟᱜ ᱫᱚ ᱠᱳᱱᱳ ᱤᱭᱟᱹ ᱵᱟᱹᱱᱩᱜᱼᱟ᱾ ᱡᱟᱭᱦᱳᱠ, ᱱᱚᱣᱟ ᱯᱚᱱᱚᱛ ᱨᱮᱦᱚᱸ ᱡᱟᱦᱟᱸ ᱜᱩᱨᱩᱛᱛᱚᱯᱩᱨᱱᱚ ᱱᱚᱫᱤ ᱟᱨ ᱵᱟᱝ ᱛᱤᱨᱚᱵᱚᱨᱛᱤ ᱥᱚᱦᱚᱨ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱵᱚᱫᱨᱤᱱᱟᱛᱷ ᱥᱚᱦᱚᱨ᱾ ᱵᱚᱫᱨᱤᱱᱟᱛᱷ ᱫᱚ ᱚᱞᱚᱠᱟᱱᱚᱱᱫᱟ ᱱᱟᱹᱭ ᱟᱲᱮ ᱨᱮᱜᱮ ᱢᱮᱱᱟᱜ ᱟᱠᱟᱫᱟ᱾ ᱤᱱᱟᱹ ᱛᱟᱭᱚᱢ ᱦᱚᱨᱤᱫᱣᱟᱨ ᱯᱮ ᱟᱸᱡᱚᱢ ᱟᱠᱟᱫ ᱜᱮᱭᱟ, ᱟᱸᱡᱚᱢ ᱟᱠᱟᱫ ᱜᱮᱭᱟ ᱡᱟᱹᱱᱤᱡ᱾ ᱦᱚᱨᱤᱫᱣᱟᱨ ᱥᱚᱦᱚᱨ ᱦᱚᱸ ᱱᱚᱣᱟ ᱜᱚᱝᱜᱟ ᱱᱟᱹᱭ ᱟᱲᱮ ᱨᱮ ᱢᱮᱱᱟᱜ ᱟᱠᱟᱫᱟ᱾ ᱟᱨ ᱢᱩᱪᱟᱹᱫ ᱨᱮᱫᱚ ᱠᱮᱫᱟᱨᱱᱟᱛᱷ ᱥᱚᱦᱚᱨ᱾ ᱱᱚᱣᱟ ᱠᱮᱫᱟᱨᱱᱟᱛᱷ ᱥᱚᱦᱚᱨ ᱫᱚ ᱢᱚᱱᱫᱟᱠᱤᱱᱤ ᱱᱟᱹᱭ ᱟᱲᱮ ᱨᱮ ᱢᱮᱱᱟᱜ ᱟᱠᱟᱫᱟ᱾ ᱴᱷᱤᱠ ᱟᱪᱷᱮ, ᱩᱛᱛᱚᱨᱟᱠᱷᱚᱸᱰ ᱤᱫᱤ ᱠᱟᱛᱮ ᱦᱚᱸ ᱱᱚᱝᱠᱟ ᱜᱮᱵᱚᱱ ᱟᱞᱳᱪᱚᱱᱟᱭᱟ, ᱥᱮ ᱱᱚᱣᱟ ᱠᱚ ᱡᱟᱦᱟᱸ ᱡᱟᱦᱟᱸ ᱠᱚ ᱚᱞ ᱦᱩᱭ ᱠᱟᱱᱟ, ᱮᱠᱫᱚᱢ ᱡᱚᱛᱚ ᱜᱮ ᱪᱷᱟᱴᱟᱣ ᱠᱟᱛᱮ ᱜᱮ ᱚᱞ ᱦᱩᱭ ᱠᱟᱱᱟ, ᱢᱟᱱᱮ ᱠᱟᱴ ᱪᱷᱟᱴ ᱠᱟᱛᱮ ᱜᱮ, ᱠᱷᱩᱵ ᱮᱠᱴᱟ ᱵᱮᱥᱤ ᱚᱞ ᱫᱚ ᱵᱟᱹᱱᱩᱜᱼᱟ᱾ ᱱᱤᱭᱟᱹ ᱠᱚᱜᱮ ᱵᱷᱟᱞᱮ ᱴᱷᱤᱠ ᱵᱟ ᱴᱷᱤᱠ ᱴᱷᱟᱠ ᱯᱟᱲᱦᱟᱣ ᱞᱮᱠᱷᱟᱱ ᱱᱤᱡᱮ ᱢᱩᱫᱽᱨᱮ ᱠᱚᱱᱥᱮᱯᱴ ᱦᱤᱡᱩᱜᱼᱟ ᱵᱟ ᱵᱟᱲᱟᱭ ᱛᱟᱦᱮᱱ ᱠᱷᱟᱱ ᱱᱚᱣᱟ ᱠᱚ ᱠᱷᱚᱱ ᱜᱮ ᱠᱚᱥᱪᱮᱱ ᱫᱚᱯᱮ ᱧᱟᱢ ᱜᱮᱭᱟ, ᱡᱟᱦᱟᱸ ᱠᱚ ᱦᱤᱡᱩᱜ ᱛᱟᱦᱮᱱᱟ᱾ ᱟᱨ ᱰᱮᱞᱤ ᱵᱮᱥᱤᱥ ᱱᱚᱣᱟ ᱠᱚᱫᱚ ᱯᱨᱚᱛᱤᱫᱤᱱ ᱯᱟᱲᱦᱟᱣ ᱤᱫᱤ ᱯᱮ, ᱱᱚᱝᱠᱟ ᱜᱮ ᱡᱟᱦᱟᱸ ᱞᱮᱠᱟ ᱚᱞ ᱦᱩᱭ ᱠᱟᱱᱟ ᱚᱱᱠᱟ ᱜᱮ ᱨᱟᱡᱽᱡᱚ ᱮᱨᱤᱭᱟ ᱨᱮ ᱯᱟᱲᱦᱟᱣ ᱤᱫᱤ ᱯᱮ, ᱛᱟᱦᱚᱞᱮ ᱠᱷᱟᱱ ᱧᱮᱞ ᱯᱮ ᱫᱤᱥᱟᱹ ᱛᱟᱦᱮᱱᱟ ᱚᱠᱟ ᱠᱷᱚᱱ, ᱢᱟᱱᱮ ᱚᱠᱟ ᱡᱟᱭᱜᱟ ᱨᱮᱱᱟᱜ ᱧᱩᱛᱩᱢ ᱚᱠᱟᱨᱮ ᱚᱠᱟ ᱥᱟᱶᱛᱮ ᱡᱚᱲᱤᱛᱚ ᱢᱮᱱᱟᱜᱼᱟ, ᱱᱚᱣᱟ ᱠᱚᱯᱮ ᱵᱩᱡᱽ ᱫᱟᱲᱮᱭᱟᱜᱼᱟ᱾ ᱟᱨ ᱚᱠᱟ ᱚᱵᱷᱚᱭᱟᱨᱚᱱᱱᱚ ᱟᱨ ᱵᱟᱝ ᱡᱟᱹᱛᱤᱭᱚ ᱩᱫᱽᱫᱟᱱ ᱠᱚ ᱚᱠᱟᱨᱮ ᱠᱟᱱᱟ, ᱱᱚᱣᱟ ᱠᱚᱦᱚᱸ ᱯᱮ ᱡᱩᱫᱟᱹ ᱫᱟᱲᱮᱭᱟᱜᱼᱟ ᱰᱮᱞᱤ ᱵᱮᱥᱤᱥ ᱡᱩᱫᱤ ᱯᱮ ᱯᱟᱲᱦᱟᱣ ᱤᱫᱤᱭᱟ᱾ ᱴᱷᱤᱠ ᱟᱪᱷᱮ, ᱱᱤᱛᱚᱜ ᱫᱚ ᱢᱩᱪᱟᱹᱫ ᱯᱚᱱᱚᱛ ᱟᱵᱚ ᱯᱚᱪᱷᱤᱢ ᱵᱟᱝᱞᱟ ᱜᱮ, ᱚᱱᱟ ᱤᱫᱤ ᱠᱟᱛᱮ ᱜᱮᱵᱚᱱ ᱟᱞᱳᱪᱚᱱᱟᱭᱟ᱾ ᱟᱫᱚ ᱯᱚᱪᱷᱤᱢ ᱵᱟᱝᱞᱟ ᱤᱫᱤ ᱠᱟᱛᱮ ᱡᱟᱹᱥᱛᱤ ᱫᱚ ᱦᱚᱭᱛᱳ ᱞᱟᱹᱭ ᱫᱚ ᱵᱟᱝ ᱦᱩᱭᱩᱜᱼᱟ, ᱥᱟᱱᱟᱢ ᱠᱚᱜᱮ ᱵᱚᱱ ᱵᱟᱲᱟᱭ ᱜᱮᱭᱟ ᱯᱟᱞᱮᱱ᱾ ᱯᱚᱪᱷᱤᱢ ᱵᱟᱝᱞᱟ ᱨᱟᱡᱽᱫᱷᱟᱱᱤ ᱫᱚ ᱠᱟᱱᱟ ᱠᱳᱞᱠᱟᱛᱟ᱾ ᱯᱨᱚᱛᱤᱥᱴᱷᱟ ᱥᱟᱞ ᱫᱚ 26 ᱡᱟᱱᱩᱣᱟᱨᱤ 1950 ᱥᱟᱞ᱾ ᱱᱤᱛᱚᱜ ᱱᱚᱰᱮ ᱨᱤᱱᱤᱡ ᱡᱟᱦᱟᱸᱭ ᱢᱩᱠᱠᱷᱚᱢᱚᱱᱛᱨᱤ ᱢᱮᱱᱟᱜ ᱟᱠᱟᱫᱮᱭᱟ, ᱩᱱᱤ ᱫᱚ ᱦᱩᱭᱩᱜ ᱠᱟᱱᱟ ᱢᱚᱢᱚᱛᱟ ᱵᱮᱱᱟᱨᱡᱤ᱾ ᱤᱱᱟᱹ ᱛᱟᱭᱚᱢ ᱨᱟᱡᱽᱡᱚᱯᱟᱞ ᱦᱚᱸ ᱵᱟᱲᱟᱭ ᱜᱮᱭᱟᱵᱚᱱ, ᱥᱤ ᱵᱷᱤ ᱟᱱᱚᱱᱫ ᱵᱳᱥ᱾ ᱥᱚᱢᱵᱷᱚᱵᱚᱛᱚ ᱯᱚᱪᱷᱤᱢ ᱵᱟᱝᱞᱟ ᱤᱫᱤ ᱠᱟᱛᱮ ᱡᱟᱹᱥᱛᱤ ᱫᱚ ᱞᱟᱹᱭ ᱵᱟᱝ ᱦᱩᱭᱩᱜᱼᱟ, ᱡᱚᱛᱚ ᱜᱮ ᱯᱚᱪᱷᱤᱢ ᱵᱟᱝᱞᱟ ᱨᱮᱱ ᱠᱟᱱᱟ ᱵᱚᱱ, ᱠᱚᱢ ᱵᱮᱥᱤ ᱱᱚᱣᱟ ᱤᱫᱤ ᱠᱟᱛᱮ ᱫᱚ ᱫᱷᱟᱨᱚᱱᱟ ᱫᱚ ᱢᱮᱱᱟᱜ ᱛᱟᱵᱚᱱᱟ᱾ ᱟᱨ ᱱᱚᱰᱮᱱᱟᱜ ᱥᱤᱢᱟᱹ ᱦᱚᱸᱵᱚᱱ ᱵᱟᱲᱟᱭ ᱜᱮᱭᱟ᱾ ᱯᱚᱪᱷᱤᱢ ᱵᱟᱝᱞᱟ ᱫᱚ ᱵᱷᱟᱨᱚᱛ ᱨᱮᱭᱟᱜ, ᱚᱨᱛᱷᱟᱛ ᱯᱩᱨᱵᱚ ᱵᱷᱟᱨᱚᱛ ᱨᱮᱭᱟᱜ ᱢᱤᱫᱴᱟᱝ ᱵᱚᱝᱜᱳᱯᱥᱟᱜᱚᱨ ᱠᱷᱚᱱᱟᱜ ᱩᱛᱛᱚᱨ ᱯᱟᱦᱴᱟ ᱟᱨ ᱵᱟᱝᱞᱟᱫᱮᱥ ᱥᱤᱢᱟᱱᱛᱚᱵᱚᱨᱛᱤ ᱢᱤᱫᱴᱟᱝ ᱨᱟᱡᱽᱡᱚ ᱠᱟᱱᱟ᱾ ᱱᱚᱣᱟ ᱯᱚᱱᱚᱛ ᱫᱚ ᱡᱚᱱᱚᱥᱚᱝᱠᱷᱟ ᱱᱤᱨᱤᱠᱷᱮ ᱱᱤᱛᱚᱜ ᱫᱚ ᱯᱚᱪᱷᱤᱢ ᱵᱚᱝᱜᱟ ᱵᱷᱟᱨᱚᱛ ᱨᱮ ᱪᱚᱛᱩᱨᱛᱷᱚ ᱚᱨᱛᱷᱟᱛ ᱥᱚᱨᱵᱟᱫᱷᱤᱠ ᱡᱚᱱᱚᱵᱚᱦᱩᱞ ᱨᱟᱡᱽᱡᱚ, ᱢᱟᱱᱮ ᱱᱤᱛ ᱪᱚᱛᱩᱨᱛᱷᱚ ᱥᱚᱨᱵᱟᱫᱷᱤᱠ ᱡᱚᱱᱚᱵᱚᱦᱩᱞ ᱨᱟᱡᱽᱡᱚ ᱠᱟᱱᱟ ᱯᱚᱪᱷᱤᱢ ᱵᱟᱝᱞᱟ᱾ ᱯᱨᱚᱛᱷᱚᱢ ᱫᱚᱧ ᱞᱟᱹᱭ ᱠᱮᱫ ᱩᱛᱛᱚᱨ ᱯᱨᱚᱫᱮᱥ᱾ ᱴᱷᱤᱠ ᱟᱪᱷᱮ, ᱱᱚᱣᱟ ᱨᱟᱡᱽᱡᱚ ᱨᱮᱭᱟᱜ ᱯᱩᱨᱵᱚ ᱯᱟᱦᱴᱟ ᱫᱚ ᱱᱚᱜᱼᱚᱭ ᱯᱮ ᱧᱮᱞ ᱮᱫᱟ, ᱱᱚᱣᱟ ᱯᱩᱨᱵᱚ ᱯᱟᱦᱴᱟ ᱫᱚ ᱵᱟᱝᱞᱟᱫᱮᱥ ᱨᱮᱱᱟᱜ ᱤᱭᱟᱹ ᱢᱮᱱᱟᱜᱼᱟ, ᱵᱟᱝᱞᱟᱫᱮᱥ ᱨᱮᱱᱟᱜ ᱨᱟᱥᱴᱨᱚ᱾ ᱟᱨ ᱱᱚᱣᱟ ᱨᱮᱭᱟᱜ ᱩᱛᱛᱚᱨ ᱯᱟᱦᱴᱟ ᱫᱚ ᱱᱮᱯᱟᱞ ᱢᱮᱱᱟᱜᱼᱟ, ᱟᱨ ᱚᱱᱮ ᱥᱤᱠᱤᱢ ᱠᱷᱚᱱᱟᱜ ᱡᱚᱡᱚᱢ ᱫᱷᱟᱨᱮ, ᱱᱚᱣᱟ ᱡᱟᱦᱟᱸ ᱫᱟᱨᱡᱤᱞᱤᱝ ᱠᱷᱚᱱᱟᱜ ᱪᱮᱛᱟᱱ ᱨᱮ ᱯᱩᱱ ᱨᱮ ᱢᱮᱱᱟᱜ ᱟᱠᱟᱫᱟ ᱵᱷᱩᱴᱟᱱ ᱨᱟᱥᱴᱨᱚ᱾ ᱤᱱᱟᱹ ᱛᱟᱭᱚᱢ ᱯᱚᱪᱷᱤᱢ ᱵᱟᱝᱞᱟ ᱥᱟᱶ ᱫᱚ ᱡᱟᱦᱟᱸ ᱡᱟᱦᱟᱸ ᱤᱭᱟᱹ ᱠᱚ ᱢᱮᱱᱟᱜ ᱟᱠᱟᱫᱟ, ᱯᱚᱱᱚᱛ ᱥᱤᱢᱟᱱᱛᱚ, ᱢᱟᱱᱮ ᱥᱤᱢᱟᱹ ᱟᱲᱮ ᱤᱭᱟᱹ ᱟᱠᱟᱫᱟ, ᱦᱟᱹᱴᱤᱧ ᱟᱠᱟᱫᱟ, ᱵᱷᱟᱜᱽ ᱟᱠᱟᱫᱟ, ᱚᱱᱟ ᱠᱚᱫᱚ ᱦᱩᱭᱩᱜ ᱠᱟᱱᱟ, ᱱᱚᱜᱼᱚᱭ ᱯᱮ ᱧᱮᱞᱮᱫ ᱜᱮᱭᱟ ᱞᱟᱛᱟᱨ ᱥᱮᱫ, ᱢᱟᱱᱮ ᱩᱯᱚᱠᱩᱞᱵᱚᱨᱛᱤ ᱮᱨᱤᱭᱟ ᱞᱟᱛᱟᱨ, ᱢᱟᱱᱮ ᱱᱚᱛᱮ ᱵᱚᱝᱜᱳᱯᱥᱟᱜᱚᱨ ᱠᱷᱚᱱᱟᱜ ᱥᱩᱨ ᱥᱮᱫ, ᱱᱚᱛᱮ ᱞᱟᱛᱟᱨ ᱥᱮᱫ ᱫᱚ ᱠᱟᱱᱟ ᱩᱲᱤᱥᱥᱟ, ᱟᱨ ᱱᱚᱣᱟ ᱯᱚᱥᱪᱤᱢ ᱨᱮᱫᱚ ᱡᱷᱟᱲᱠᱷᱚᱸᱰ, ᱟᱨ ᱩᱛᱛᱚᱨ ᱯᱚᱥᱪᱤᱢ ᱱᱚᱣᱟ ᱟᱲᱮ ᱨᱮ ᱱᱚᱣᱟ ᱫᱚ ᱵᱤᱦᱟᱨ, ᱱᱚᱣᱟ ᱵᱤᱦᱟᱨ ᱫᱚ ᱱᱮᱯᱟᱞ ᱨᱮᱱᱟᱜ ᱯᱨᱟᱱᱛ ᱥᱤᱢᱟ ᱥᱩᱨ ᱯᱚᱨᱡᱚᱱᱛᱚ ᱵᱤᱥᱛᱟᱨ ᱫᱚ ᱢᱮᱱᱟᱜ ᱟᱠᱟᱫᱟ ᱵᱤᱦᱟᱨ ᱨᱮᱭᱟᱜ᱾ ᱤᱱᱟᱹ ᱛᱟᱭᱚᱢ ᱱᱚᱜᱼᱚᱭ ᱡᱟᱦᱟᱸ ᱥᱤᱠᱤᱢ ᱤᱧ ᱞᱟᱹᱭ ᱠᱮᱫ, ᱥᱤᱠᱤᱢ ᱫᱚ ᱱᱚᱜᱼᱚᱭ ᱪᱚᱴ ᱨᱮᱯᱮ ᱧᱮᱞ ᱮᱫᱟ, ᱟᱨᱟᱜ ᱜᱮ ᱡᱟᱦᱟᱸ ᱫᱟᱜ ᱟᱠᱟᱱᱟ ᱚᱱᱟ ᱪᱮᱫ ᱪᱚᱴ ᱨᱮ ᱥᱤᱠᱤᱢ ᱫᱚ, ᱥᱤᱠᱤᱢ ᱨᱟᱡᱽᱡᱚ᱾ ᱟᱨ ᱚᱱᱟ ᱯᱟᱥᱮ ᱨᱮᱜᱮ ᱩᱛᱛᱚᱨ ᱯᱩᱨᱵᱚ ᱯᱟᱦᱴᱟ ᱥᱮᱫ ᱜᱮ ᱟᱥᱟᱢ ᱯᱚᱱᱚᱛ ᱱᱚᱜᱼᱚᱭ ᱯᱮ ᱧᱮᱧᱟᱢᱮᱫ ᱠᱟᱱᱟ᱾ ᱵᱷᱩᱴᱟᱱ ᱨᱮᱭᱟᱜ ᱞᱟᱛᱟᱨ ᱥᱮᱫ, ᱢᱮᱱᱫᱚ ᱱᱚᱜᱼᱚᱭ ᱥᱤᱞᱤᱜᱩᱲᱤ ᱯᱟᱨᱚᱢ ᱠᱟᱛᱮ, ᱫᱟᱨᱡᱤᱞᱤᱝ ᱠᱚ ᱯᱟᱨᱚᱢ ᱠᱟᱛᱮ ᱜᱮ ᱰᱟᱭᱨᱮᱠᱴ ᱟᱥᱟᱢ ᱯᱚᱱᱚᱛ᱾ ᱡᱟᱭᱦᱳᱠ, ᱯᱚᱪᱷᱤᱢ ᱵᱟᱝᱞᱟ ᱤᱫᱤ ᱠᱟᱛᱮ ᱫᱚ ᱡᱟᱹᱥᱛᱤ ᱟᱫᱚ ᱵᱟᱹᱧ ᱟᱞᱳᱪᱚᱱᱟᱭᱟ, ᱠᱟᱨᱚᱱ ᱡᱚᱛᱚ ᱜᱮ ᱯᱚᱪᱷᱤᱢ ᱵᱟᱝᱞᱟ ᱨᱮᱱ ᱠᱟᱱ ᱜᱮᱭᱟᱵᱚᱱ᱾ ᱱᱚᱣᱟ ᱤᱫᱤ ᱠᱟᱛᱮ ᱦᱚᱭᱛᱳ ᱠᱚᱢ ᱵᱮᱥᱤ ᱡᱚᱛᱚ ᱦᱚᱲᱟᱜ ᱜᱮ ᱫᱷᱟᱨᱚᱱᱟ ᱢᱮᱱᱟᱜ ᱟᱠᱟᱫᱟ᱾ ᱴᱟᱭᱤᱢ ᱱᱚᱣᱟ ᱤᱫᱤ ᱠᱟᱛᱮ ᱵᱟᱹᱧ ᱱᱚᱥᱴᱚᱭᱟ᱾ ᱴᱷᱤᱠ ᱟᱪᱷᱮ, ᱱᱚᱣᱟ ᱤᱫᱤ ᱠᱟᱛᱮ ᱟᱫᱚ ᱡᱟᱦᱟᱸ ᱠᱚ ᱵᱟᱲᱟᱭ ᱞᱟᱜᱟᱣ ᱵᱚᱱᱟ ᱯᱚᱪᱷᱤᱢ ᱵᱟᱝᱞᱟ ᱤᱫᱤ ᱠᱟᱛᱮ, ᱜᱩᱨᱩᱛᱛᱚᱯᱩᱨᱱᱚ ᱡᱟᱛᱤᱭᱚ ᱯᱨᱟণᱤ, ᱯᱟᱠᱷᱤ ᱟᱨ ᱵᱟᱝ ᱵᱨᱤᱠᱠᱷᱚ, ᱱᱚᱰᱮ ᱡᱟᱦᱟᱸᱭ ᱯᱨᱟণᱤ ᱟᱵᱚᱨᱮᱱ ᱡᱟᱛᱤᱭᱚ ᱯᱨᱟণᱤ ᱦᱤᱥᱟᱹᱵ ᱛᱮᱵᱚᱱ ᱢᱟᱱᱟᱣᱮᱭᱟ ᱠᱚ, ᱩᱱᱤ ᱫᱚ ᱦᱩᱭᱩᱜ ᱠᱟᱱᱟ ᱢᱮᱪᱷᱚ ᱵᱤᱲᱟᱞ, ᱚᱨᱛᱷᱟᱛ ᱯᱨᱟᱭᱳᱱᱟᱭᱞᱩᱨᱩᱥ ᱚᱨᱛᱷᱟᱛ ᱵᱷᱤᱵᱮᱨᱤᱱᱟᱥ, ᱱᱩᱠᱩᱣᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱠᱟᱱᱟ ᱚᱨᱛᱷᱟᱛ ᱯᱨᱟᱭᱳᱱᱟᱭᱞᱩᱨᱩᱥ ᱚᱨᱛᱷᱟᱛ ᱵᱷᱤᱵᱮᱨᱤᱱᱟᱥ᱾ ᱤᱱᱟᱹ ᱛᱟᱭᱚᱢ ᱡᱟᱛᱤᱭᱚ ᱯᱟᱠᱷᱤ ᱡᱟᱦᱟᱸᱭ ᱢᱮᱱᱟᱜ ᱟᱠᱟᱫᱮᱭᱟ, ᱡᱟᱦᱟᱸᱭ ᱡᱟᱹᱛᱤᱭᱚ ᱯᱟᱠᱷᱤ ᱢᱚᱨᱡᱟᱫᱟ ᱠᱚ ᱮᱢ ᱟᱠᱟᱫᱮᱭᱟ, ᱩᱱᱠᱩ ᱫᱚᱠᱚ ᱦᱩᱭᱩᱜ ᱠᱟᱱᱟ ᱥᱟᱫᱟ ᱵᱩᱠ ᱢᱟᱪᱷᱨᱟᱸᱜᱟ, ᱢᱮᱱᱫᱚ ᱥᱟᱫᱟ ᱵᱩᱠ ᱣᱟᱞᱟ ᱢᱟᱪᱷᱨᱟᱸᱜᱟ ᱪᱮᱬᱮ ᱡᱟᱦᱟᱸᱭ ᱢᱮᱱᱟᱜ ᱠᱚᱣᱟ, ᱩᱱᱠᱩ ᱜᱮ ᱱᱚᱣᱟ ᱯᱚᱱᱚᱛ ᱨᱮᱱ ᱡᱟᱹᱛᱤᱭᱚ ᱯᱟᱠᱷᱤ ᱫᱚ᱾ ᱱᱩᱠᱩᱣᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱠᱟᱱᱟ ᱦᱮᱞᱥᱟᱭᱚᱱ ᱥᱢᱟᱭᱟᱨᱱᱮᱱᱥᱤᱥ, ᱦᱮᱞᱥᱟᱭᱚᱱ ᱥᱢᱟᱭᱟᱨᱱᱮᱱᱥᱤᱥ᱾ ᱟᱨ ᱡᱟᱹᱛᱤᱭᱚ ᱵᱨᱤᱠᱠᱷᱚ ᱫᱚ ᱦᱩᱭᱩᱜ ᱠᱟᱱᱟ ᱪᱷᱟᱹᱛᱤᱢ, ᱮᱞᱥᱴᱳᱱᱤᱭᱟ ᱥᱠᱚᱞᱟᱨᱤᱥ᱾ ᱡᱟᱹᱛᱤᱭᱚ ᱵᱨᱤᱠᱠᱷᱚ ᱪᱷᱟᱹᱛᱤᱢ, ᱵᱳᱭᱜᱟᱱᱤᱠ ᱥᱚᱢᱢᱚᱛᱚ ᱧᱩᱛᱩᱢ ᱮᱞᱥᱴᱳᱱᱤᱭᱟ ᱥᱠᱚᱞᱟᱨᱤᱥ᱾ ᱟᱨ ᱯᱚᱪᱷᱤᱢ ᱵᱟᱝᱞᱟ ᱨᱮᱱᱟᱜ ᱡᱟᱦᱟᱸ ᱡᱟᱹᱛᱤᱭᱚ ᱩᱫᱽᱫᱟᱱ ᱠᱚ ᱢᱮᱱᱟᱜ ᱟᱠᱟᱫᱟ, ᱱᱚᱣᱟ ᱦᱚᱸ ᱯᱟᱞᱮᱱ ᱵᱟᱲᱟᱭ ᱜᱮᱭᱟᱵᱚᱱ, ᱪᱷᱚᱴᱤ ᱥᱩᱢᱩᱝ ᱩᱫᱽᱫᱟᱱ, ᱡᱟᱦᱟᱸ ᱫᱚ ᱠᱟᱱᱟ ᱵᱚᱠᱥᱟ ᱡᱟᱹᱛᱤᱭᱚ ᱩᱫᱽᱫᱟᱱ, ᱜᱚᱨᱩᱢᱟᱨᱟ ᱡᱟᱹᱛᱤᱭᱚ ᱩᱫᱽᱫᱟᱱ, ᱡᱚᱞᱫᱟᱯᱟᱲᱟ ᱡᱟᱹᱛᱤᱭᱚ ᱩᱫᱽᱫᱟᱱ, ᱤᱱᱟᱹ ᱛᱟᱭᱚᱢ ᱱᱮᱣᱲᱟ ᱵᱷᱮᱞᱤ ᱡᱟᱹᱛᱤᱭᱚ ᱩᱫᱽᱫᱟᱱ, ᱥᱤᱝᱜᱚᱞᱤᱞᱟ ᱡᱟᱹᱛᱤᱭᱚ ᱩᱫᱽᱫᱟᱱ ᱟᱨ ᱥᱩᱱᱫᱚᱨᱵᱚᱱ ᱡᱟᱹᱛᱤᱭᱚ ᱩᱫᱽᱫᱟᱱ᱾ ᱟᱨ ᱱᱚᱣᱟ ᱤᱫᱤ ᱠᱟᱛᱮ ᱡᱟᱹᱥᱛᱤ ᱞᱟᱹᱭ ᱨᱮᱱᱟᱜ ᱦᱚᱸ ᱵᱟᱹᱱᱩᱜᱼᱟ ᱡᱟᱹᱱᱤᱡ, ᱟᱨ ᱵᱟᱲᱟᱭ ᱜᱮᱭᱟᱯᱮ᱾ ᱟᱨ ᱱᱚᱣᱟ ᱫᱚ ᱦᱳᱢᱣᱟᱨᱠ ᱠᱟᱱ ᱛᱟᱯᱮᱭᱟ᱾ ᱱᱚᱣᱟ ᱵᱚᱠᱥᱟ ᱡᱟᱹᱛᱤᱭᱚ ᱩᱫᱽᱫᱟᱱ, ᱜᱚᱨᱩᱢᱟᱨᱟ ᱡᱟᱹᱛᱤᱭᱚ ᱩᱫᱽᱫᱟᱱ, ᱡᱚᱞᱫᱟᱯᱟᱲᱟ ᱡᱟᱹᱛᱤᱭᱚ ᱩᱫᱽᱫᱟᱱ ᱚᱠᱟ ᱰᱤᱥᱴᱨᱤᱠᱴ ᱵᱟ ᱚᱠᱟ ᱥᱛᱷᱟᱱ ᱨᱮ ᱯᱟᱲᱟᱜ ᱠᱟᱱᱟ, ᱚᱱᱟ ᱫᱚ ᱟᱯᱮ ᱱᱤᱡᱮ ᱛᱮᱜᱮ ᱯᱮ ᱚᱞ ᱫᱚᱦᱚ ᱛᱟᱵᱚᱱᱟ᱾ ᱱᱚᱣᱟ ᱯᱟᱥᱮ ᱯᱟᱥᱮ ᱨᱮ ᱚᱞ ᱫᱚᱦᱚ ᱠᱟᱜ ᱯᱮ ᱡᱮ ᱵᱚᱠᱥᱟ ᱡᱟᱹᱛᱤᱭᱚ ᱩᱫᱽᱫᱟᱱ ᱫᱚ ᱚᱠᱟ ᱰᱤᱥᱴᱨᱤᱠᱴ ᱨᱮ ᱢᱮᱱᱟᱜᱼᱟ ᱢᱮᱱᱛᱮ, ᱵᱟ ᱚᱱᱟ ᱨᱮᱱᱟᱜ ᱞᱳᱠᱮᱥᱚᱱ ᱫᱚ ᱚᱠᱟᱨᱮ ᱠᱟᱱᱟ᱾ ᱴᱷᱤᱠ ᱟᱪᱷᱮ, ᱡᱟᱹᱛᱤᱭᱚ ᱩᱫᱽᱫᱟᱱ ᱫᱤᱥᱟᱹ ᱫᱚᱦᱚᱭ ᱯᱮ ᱡᱮ ᱯᱚᱪᱷᱤᱢ ᱵᱟᱝᱞᱟ ᱨᱮ ᱪᱷᱚᱴᱤ ᱥᱩᱢᱩᱝ ᱡᱟᱹᱛᱤᱭᱚ ᱩᱫᱽᱫᱟᱱ ᱢᱮᱱᱟᱜ ᱟᱠᱟᱫᱟ᱾ ᱚᱱᱟ ᱠᱚ ᱢᱩᱫᱽᱨᱮ ᱵᱚᱠᱥᱟ ᱡᱟᱹᱛᱤᱭᱚ ᱩᱫᱽᱫᱟᱱ, ᱜᱚᱨᱩᱢᱟᱨᱟ ᱡᱟᱹᱛᱤᱭᱚ ᱩᱫᱽᱫᱟᱱ, ᱡᱚᱞᱫᱟᱯᱟᱲᱟ ᱡᱟᱹᱛᱤᱭᱚ ᱩᱫᱽᱫᱟᱱ, ᱱᱮᱣᱲᱟ ᱵᱷᱮᱞᱤ ᱡᱟᱹᱛᱤᱭᱚ ᱩᱫᱽᱫᱟᱱ, ᱥᱤᱝᱜᱚᱞᱤᱞᱟ ᱡᱟᱹᱛᱤᱭᱚ ᱩᱫᱽᱫᱟᱱ ᱟᱨ ᱵᱟᱝ ᱥᱩᱱᱫᱚᱨᱵᱚᱱ ᱡᱟᱹᱛᱤᱭᱚ ᱩᱫᱽᱫᱟᱱ, ᱱᱚᱣᱟ ᱠᱚ ᱪᱷᱚᱴᱤ ᱜᱮ᱾ ᱤᱱᱟᱹ ᱵᱟᱫ ᱠᱟᱛᱮ ᱱᱚᱰᱮ ᱦᱚᱸ ᱡᱟᱦᱟᱸ ᱜᱩᱨᱩᱛᱛᱚᱯᱩᱨᱱᱚ ᱚᱵᱷᱚᱭᱟᱨᱚᱱᱱᱚ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱵᱚᱞᱞᱚᱵᱷᱯᱩᱨ ᱚᱵᱷᱚᱭᱟᱨᱚᱱᱱᱚ, ᱤᱱᱟᱹ ᱛᱟᱭᱚᱢ ᱵᱮᱛᱠᱩᱣᱟ ᱰᱚᱦᱚᱨᱤ ᱚᱵᱷᱚᱭᱟᱨᱚᱱᱱᱚ, ᱤᱱᱟᱹ ᱛᱟᱭᱚᱢ ᱵᱤᱵᱷᱩᱛᱤ ᱵᱷᱩᱥᱚᱱ ᱚᱵᱷᱚᱭᱟᱨᱚᱱᱱᱚ, ᱤᱱᱟᱹ ᱛᱟᱭᱚᱢ ᱵᱚᱠᱥᱟ ᱚᱵᱷᱚᱭᱟᱨᱚᱱᱱᱚ᱾ ᱧᱮᱞ ᱯᱮ, ᱵᱚᱠᱥᱟ ᱨᱮ ᱡᱟᱹᱛᱤᱭᱚ ᱩᱫᱽᱫᱟᱱ ᱦᱚᱸ ᱢᱮᱱᱟᱜ ᱟᱠᱟᱫᱟ, ᱚᱱᱟ ᱤᱭᱟᱹ ᱨᱮᱜᱮ ᱚᱵᱷᱚᱭᱟᱨᱚᱱᱱᱚ ᱠᱚ ᱵᱮᱱᱟᱣ ᱟᱠᱟᱫᱟ᱾ ᱤᱱᱟᱹ ᱛᱟᱭᱚᱢ ᱪᱟᱯᱲᱟᱢᱟᱨᱤ ᱚᱵᱷᱚᱭᱟᱨᱚᱱᱱᱚ, ᱪᱷᱚᱭ ᱨᱮ ᱱᱚᱨᱮᱱᱫᱨᱚᱯᱩᱨ ᱚᱵᱷᱚᱭᱟᱨᱚᱱᱱᱚ, 7 ᱨᱮ ᱦᱟᱞᱫᱤ ᱚᱵᱷᱚᱭᱟᱨᱚᱱᱱᱚ, 8 ᱨᱮ ᱡᱳᱲᱯᱩᱠᱷᱨᱤ ᱥᱟᱞᱟᱢᱮᱱᱰᱟᱨ, ᱡᱳᱲᱯᱩᱠᱷᱨᱤ ᱚᱵᱷᱚᱭᱟᱨᱚᱱᱱᱚ᱾ ᱡᱟᱦᱟᱸ ᱠᱚᱯᱮ ᱵᱟᱲᱟᱭ ᱠᱷᱟᱱ, ᱱᱚᱣᱟ ᱡᱳᱲᱯᱩᱠᱷᱨᱤ ᱫᱚ ᱚᱱᱮᱠᱴᱟ ᱟᱵᱚ ᱥᱟᱱᱛᱟᱲ ᱞᱮᱠᱟᱱᱟᱜ ᱜᱮ ᱧᱩᱛᱩᱢ ᱵᱩᱡᱷᱟᱹᱜ ᱠᱟᱱᱟ᱾ ᱱᱚᱣᱟ ᱨᱮᱱᱟᱜ ᱞᱳᱠᱮᱥᱚᱱ ᱡᱩᱫᱤ ᱯᱮ ᱵᱟᱲᱟᱭ ᱠᱷᱟᱱ, ᱚᱱᱟ ᱯᱟᱥᱮ ᱨᱮ ᱚᱞ ᱫᱚᱦᱚᱭ ᱛᱟᱵᱚᱱ ᱯᱮ ᱟᱨ ᱠᱚᱢᱮᱱᱴ ᱨᱮ ᱞᱟᱹᱭ ᱛᱟᱵᱚᱱ ᱯᱮ, ᱡᱳᱲᱯᱩᱠᱷᱨᱤ ᱥᱟᱞᱟᱢᱮᱱᱰᱟᱨ ᱫᱚ ᱚᱠᱟᱨᱮ ᱠᱟᱱᱟ᱾ ᱤᱱᱟᱹ ᱛᱟᱭᱚᱢ ᱞᱩᱛᱷᱤᱭᱟᱱ ᱫᱤᱯ ᱟᱨ ᱯᱟᱠᱷᱤ ᱵᱤᱛᱟᱱ ᱚᱵᱷᱚᱭᱟᱨᱚᱱᱱᱚ᱾ ᱱᱚᱣᱟ ᱠᱚ 10ᱴᱤ ᱥᱩᱢᱩᱝ ᱜᱤᱧ ᱚᱞ ᱠᱮᱫᱟ, ᱟᱨᱦᱚᱸ ᱢᱮᱱᱟᱜ ᱜᱮᱭᱟ ᱯᱟᱞᱮᱱ, ᱚᱱᱟ ᱠᱚᱫᱚ ᱱᱤᱡᱮ ᱱᱤᱡᱮ ᱠᱷᱟᱛᱟ ᱨᱮᱯᱮ ᱚᱞ ᱠᱟᱜᱼᱟ᱾ ᱚᱵᱷᱚᱭᱟᱨᱚᱱᱱᱚ ᱟᱹᱰᱤ ᱟᱛᱷᱟᱢ ᱜᱮ ᱛᱟᱦᱮᱱᱟ, ᱩᱱᱟᱹᱜ ᱚᱞ ᱞᱮᱠᱷᱟᱱ ᱦᱚᱭᱛᱳ 20-22ᱴᱤ ᱜᱟᱱ ᱦᱩᱭᱩᱜᱼᱟ᱾ ᱛᱟᱨ ᱢᱚᱫᱽᱫᱷᱮ ᱜᱮ ᱡᱟᱦᱟᱸ ᱠᱚ ᱤᱢᱯᱚᱨᱴᱮᱱᱴ ᱜᱮᱭᱟ, ᱚᱱᱟ ᱠᱚᱜᱮ ᱚᱞ ᱦᱩᱭ ᱠᱟᱱᱟ᱾ ᱴᱷᱤᱠ ᱟᱪᱷᱮ, ᱚᱵᱷᱚᱭᱟᱨᱚᱱᱱᱚ ᱦᱩᱭᱱᱟ᱾ ᱤᱱᱟᱹ ᱛᱟᱭᱚᱢ ᱱᱚᱰᱮ ᱡᱟᱦᱟᱸ ᱜᱩᱨᱩᱛᱛᱚᱯᱩᱨᱱᱚ ᱵᱟᱭᱳᱥᱯᱷᱤᱭᱟᱨ ᱥᱚᱝᱨᱚᱠᱷᱚᱱ ᱠᱮᱱᱫᱨᱚ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱥᱩᱱᱫᱚᱨᱵᱚᱱ ᱵᱟᱭᱳᱥᱯᱷᱤᱭᱟᱨ ᱥᱚᱝᱨᱚᱠᱷᱚᱱ ᱠᱮᱱᱫᱨᱚ᱾ ᱫᱤᱥᱟᱹ ᱫᱚᱦᱚᱭ ᱯᱮ ᱡᱮ ᱥᱩᱱᱫᱚᱨᱵᱚᱱ ᱫᱚ ᱵᱟᱭᱳᱥᱯᱷᱤᱭᱟᱨ ᱥᱚᱝᱨᱚᱠᱷᱚᱱ ᱠᱮᱱᱫᱨᱚ ᱦᱚᱸ ᱠᱟᱱᱟ᱾ ᱟᱨ ᱥᱩᱱᱫᱚᱨᱵᱚᱱ ᱫᱚ ᱱᱚᱣᱟ ᱨᱟᱢᱥᱟᱨ ᱥᱟᱭᱤᱴ ᱠᱮᱱᱫᱨᱚ ᱨᱮᱱᱟᱜ ᱢᱚᱨᱡᱟᱫᱟ ᱦᱚᱸᱭ ᱧᱟᱢ ᱟᱠᱟᱫᱟ᱾ ᱨᱟᱢᱥᱟᱨ ᱥᱟᱭᱤᱴ ᱠᱮᱱᱫᱨᱚ ᱟᱵᱚ ᱯᱚᱪᱷᱤᱢ ᱵᱟᱝᱞᱟ ᱨᱮ ᱵᱟᱨᱭᱟ ᱢᱮᱱᱟᱜᱼᱟ, ᱢᱤᱫ ᱫᱚ ᱯᱩᱨᱵᱚ ᱠᱳᱞᱠᱟᱛᱟ ᱨᱮᱭᱟᱜ ᱡᱚᱞᱚᱵᱷᱩᱢᱤ ᱟᱨ ᱫᱚᱥᱟᱨ ᱫᱚ ᱦᱩᱭᱩᱜ ᱠᱟᱱᱟ ᱥᱩᱱᱫᱚᱨᱵᱚᱱ ᱡᱚᱞᱚᱵᱷᱩᱢᱤ᱾ ᱟᱨ ᱛᱮᱥᱟᱨ ᱫᱚ, ᱢᱟᱱᱮ, ᱛᱮᱥᱟᱨ ᱤᱧ ᱞᱟᱹᱭ, ᱥᱚᱨᱤ, ᱛᱮᱥᱟᱨ ᱫᱚ ᱵᱟᱝ᱾ ᱤᱱᱟᱹ ᱛᱟᱭᱚᱢ ᱜᱩᱨᱩᱛᱛᱚᱯᱩᱨᱱᱚ ᱵᱟᱜᱽ ᱥᱚᱝᱨᱚᱠᱷᱚᱱ ᱠᱮᱱᱫᱨᱚ ᱱᱚᱰᱮ ᱟᱵᱚ ᱯᱚᱪᱷᱤᱢ ᱵᱟᱝᱞᱟ ᱨᱮ ᱵᱟᱨᱭᱟ ᱥᱩᱢᱩᱝ ᱵᱟᱜᱽ ᱥᱚᱝᱨᱚᱠᱷᱚᱱ ᱠᱮᱱᱫᱨᱚ ᱢᱮᱱᱟᱜ ᱟᱠᱟᱫᱟ᱾ ᱢᱤᱫ ᱫᱚ ᱠᱟᱱᱟ ᱥᱩᱱᱫᱚᱨᱵᱚᱱ ᱵᱟᱜᱽ ᱥᱚᱝᱨᱚᱠᱷᱚᱱ ᱠᱮᱱᱫᱨᱚ, ᱤᱱᱟᱹ ᱛᱟᱭᱚᱢ ᱵᱚᱠᱥᱟ ᱵᱟᱜᱽ ᱥᱚᱝᱨᱚᱠᱷᱚᱱ ᱠᱮᱱᱫᱨᱚ᱾ ᱱᱚᱣᱟ ᱵᱟᱨᱭᱟ ᱥᱩᱢᱩᱝ ᱜᱮ ᱢᱮᱱᱟᱜ ᱟᱠᱟᱫᱟ᱾ ᱤᱱᱟᱹ ᱛᱟᱭᱚᱢ ᱵᱤᱥᱥᱚ ᱳᱭᱛᱤᱡᱽᱡᱚᱵᱟᱦᱤ ᱥᱛᱷᱟᱱ, ᱵᱤᱥᱥᱚ ᱳᱭᱛᱤᱡᱽᱡᱚᱵᱟᱦᱤ ᱥᱛᱷᱟᱱ ᱡᱟᱦᱟᱸ ᱡᱟᱦᱟᱸ ᱡᱟᱭᱜᱟᱭ ᱧᱟᱢ ᱟᱠᱟᱫᱟ, ᱚᱱᱟ ᱠᱚ ᱧᱮᱞ ᱯᱮ᱾ ᱥᱩᱱᱫᱚᱨᱵᱚᱱ, ᱥᱩᱱᱫᱚᱨᱵᱚᱱ ᱵᱟᱲᱟᱭ ᱜᱮᱭᱟ ᱯᱮ, 1987 ᱥᱟᱞ ᱨᱮ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟ ᱧᱟᱢ ᱟᱠᱟᱫᱟ᱾ ᱤᱱᱟᱹ ᱛᱟᱭᱚᱢ ᱫᱟᱨᱡᱤᱞᱤᱝ ᱦᱤᱢᱟᱞᱚᱭᱟᱱ ᱨᱮᱞᱣᱮ, ᱱᱚᱣᱟ ᱦᱚᱸᱭ ᱧᱟᱢ ᱟᱠᱟᱫᱟ 1999 ᱥᱟᱞ ᱨᱮ᱾ ᱟᱨ ᱱᱚᱜᱼᱚᱭ ᱦᱟᱞᱮ ᱜᱮ ᱥᱟᱱᱛᱤᱱᱤᱠᱮᱛᱚᱱ 2023 ᱥᱟᱞ ᱨᱮ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟ ᱧᱟᱢ ᱠᱮᱫᱟ᱾ ᱱᱚᱣᱟ ᱦᱳᱢᱣᱟᱨᱠ ᱨᱮᱧ ᱮᱢ ᱮᱫᱟ, ᱟᱨ ᱵᱟᱝᱠᱷᱟᱱ ᱡᱟᱦᱟᱸᱭ ᱵᱟᱲᱟᱭ ᱠᱷᱟᱱ ᱯᱮ ᱠᱚᱢᱮᱱᱴ ᱨᱮ ᱞᱟᱹᱭ ᱛᱟᱵᱚᱱ ᱯᱮ᱾ ᱥᱟᱱᱛᱤᱱᱤᱠᱮᱛᱚᱱ ᱫᱚ ᱛᱤᱱᱟᱹᱜ ᱛᱚᱢᱚ, ᱢᱟᱱᱮ ᱟᱵᱚ ᱵᱷᱟᱨᱚᱛ ᱨᱮ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟᱭ ᱧᱟᱢ ᱟᱠᱟᱫᱟ? ᱱᱚᱣᱟ ᱛᱤᱱᱟᱹᱜ ᱛᱚᱢᱚ ᱠᱟᱱᱟ? ᱴᱷᱤᱠ ᱟᱪᱷᱮ, ᱵᱤᱥᱥᱚ ᱳᱭᱛᱤᱡᱽᱡᱚᱵᱟᱦᱤ ᱥᱛᱷᱟᱱ ᱤᱫᱤ ᱠᱟᱛᱮ ᱦᱚᱸ ᱦᱩᱭᱱᱟ ᱟᱞᱳᱪᱚᱱᱟ᱾ ᱯᱮᱭᱟ ᱥᱩᱢᱩᱝ ᱢᱮᱱᱟᱜ ᱟᱠᱟᱫᱟ, ᱥᱩᱱᱫᱚᱨᱵᱚᱱ 1987 ᱫᱤᱥᱟᱹ ᱫᱚᱦᱚᱭ ᱯᱮ, ᱫᱟᱨᱡᱤᱞᱤᱝ ᱦᱤᱢᱟᱞᱚᱭᱟᱱ ᱨᱮᱞᱣᱮ 1999 ᱥᱟᱞ, ᱟᱨ ᱦᱟᱞᱮ ᱜᱮ ᱡᱟᱦᱟᱸ ᱧᱟᱢ ᱟᱠᱟᱫ 2023 ᱨᱮ, ᱚᱱᱟ ᱫᱚ ᱦᱩᱭᱩᱜ ᱠᱟᱱᱟ ᱥᱟᱱᱛᱤᱱᱤᱠᱮᱛᱚᱱ᱾ ᱴᱷᱤᱠ ᱟᱪᱷᱮ, ᱱᱤᱛᱚᱜ ᱜᱩᱨᱩᱛᱛᱚᱯᱩᱨᱱᱚ ᱥᱟᱥᱛᱨᱤᱭᱚ ᱟᱨ ᱵᱟᱝ ᱥᱟᱥᱛᱨᱤᱭᱚ ᱟᱨ ᱞᱳᱠᱚᱱᱤᱛᱛᱚ ᱡᱟᱦᱟᱸ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱟᱞᱳᱪᱚᱱᱟ ᱦᱩᱭᱩᱜᱼᱟ᱾ ᱥᱟᱥᱛᱨᱤᱭᱚ ᱱᱤᱛᱛᱚ ᱠᱚ ᱢᱩᱫᱽᱨᱮ ᱥᱟᱥᱛᱨᱚ ᱱᱤᱛᱛᱚ ᱫᱚ ᱵᱟᱹᱱᱩᱜᱼᱟ ᱱᱚᱸᱰᱮᱱᱟᱜ᱾ ᱞᱳᱠᱚᱱᱤᱛᱛᱚ ᱠᱚ ᱢᱩᱫᱽᱨᱮ ᱢᱚᱦᱚᱞ, ᱠᱟᱴᱷᱤ, ᱪᱷᱳᱣ, ᱟᱵᱚᱣᱟᱜ ᱱᱤᱛᱛᱚ ᱦᱚᱸ ᱦᱩᱭᱩᱜᱼᱟ, ᱚᱱᱟ ᱦᱚᱸᱯᱮ ᱚᱞ ᱫᱟᱲᱮᱭᱟᱜᱼᱟ᱾ ᱟᱵᱚᱣᱟᱜ ᱡᱟᱦᱟᱸ ᱠᱚ ᱮᱱᱮᱡ ᱥᱮᱨᱮᱧ ᱠᱚᱨᱮᱱᱟᱜ ᱤᱭᱟᱹ ᱦᱚᱸ ᱢᱮᱱᱟᱜᱼᱟ, ᱚᱱᱟ ᱠᱚᱦᱚᱸ ᱵᱚᱱ ᱚᱞ ᱫᱟᱲᱮᱜ ᱜᱮᱭᱟ᱾ ᱤᱱᱟᱹ ᱵᱟᱫ ᱠᱟᱛᱮ ᱜᱩᱨᱩᱛᱛᱚᱯᱩᱨᱱᱚ ᱩᱛᱥᱚᱵ ᱟᱨ ᱵᱟᱝ ᱢᱮᱞᱟ, ᱱᱚᱰᱮ ᱡᱟᱦᱟᱸ ᱫᱷᱩᱢᱫᱷᱟᱢ ᱟᱛᱮ ᱠᱚ ᱢᱟᱱᱟᱣ ᱜᱮᱭᱟ, ᱧᱮᱞ ᱯᱮ ᱜᱚᱝᱜᱟ ᱥᱟᱜᱚᱨ ᱢᱮᱞᱟ, ᱱᱚᱣᱟ ᱢᱚᱠᱚᱨ ᱥᱚᱝᱠᱨᱟᱱᱛᱤ ᱥᱩᱨ ᱥᱩᱯᱩᱨ ᱜᱮ ᱦᱩᱭᱩᱜᱼᱟ ᱥᱮ ᱦᱩᱭᱩᱜ ᱠᱟᱱᱟ᱾ ᱤᱱᱟᱹ ᱛᱟᱭᱚᱢ ᱡᱚᱭᱫᱮᱵ ᱠᱮᱱᱫᱩᱞᱤ ᱢᱮᱞᱟ, ᱱᱚᱣᱟ ᱦᱚᱸ ᱧᱩᱢᱟᱱᱟᱜ ᱠᱟᱱᱟ, ᱵᱤᱨᱵᱷᱩᱢ ᱰᱤᱥᱴᱨᱤᱠᱴ ᱨᱮ ᱢᱮᱱᱟᱜ ᱟᱠᱟᱫᱟ᱾ ᱱᱚᱣᱟ ᱡᱚᱭᱫᱮᱵ ᱠᱮᱱᱫᱩᱞᱤ ᱢᱮᱞᱟ ᱦᱩᱭᱩᱜ ᱜᱮᱭᱟ, ᱱᱚᱣᱟ ᱦᱚᱸ ᱡᱟᱹᱱᱤᱡ ᱱᱤᱭᱟᱹ ᱚᱠᱛᱚ ᱜᱮ ᱦᱩᱭᱩᱜᱼᱟ᱾ ᱤᱱᱟᱹ ᱛᱟᱭᱚᱢ ᱫᱩᱨᱜᱟ ᱯᱩᱡᱟᱹ, ᱫᱳᱞ ᱡᱟᱛᱨᱟ, ᱱᱚᱵᱚᱵᱚᱨᱥᱚ, ᱯᱳᱥ ᱢᱮᱞᱟ, ᱱᱚᱣᱟ ᱠᱚ ᱯᱚᱪᱷᱤᱢ ᱵᱟᱝᱞᱟ ᱨᱮᱱᱟᱜ ᱩᱛᱥᱚᱵ ᱟᱨ ᱵᱟᱝ ᱢᱮᱞᱟ ᱵᱚᱱ ᱞᱟᱹᱭ ᱫᱟᱲᱮᱭᱟᱜᱼᱟ᱾ ᱟᱨ ᱱᱚᱰᱮ ᱡᱟᱦᱟᱸ ᱠᱤᱱ ᱢᱚᱱᱫᱤᱨ ᱢᱮᱱᱟᱜᱼᱟ ᱯᱚᱪᱷᱤᱢ ᱵᱟᱝᱞᱟ ᱨᱮ ᱯᱷᱮᱢᱟᱥ ᱡᱟᱦᱟᱸ ᱵᱚᱱ ᱞᱟᱹᱭᱟ, ᱢᱤᱫ ᱫᱚ ᱠᱟᱞᱤᱜᱷᱟᱴ ᱢᱚᱱᱫᱤᱨ ᱟᱨ ᱫᱚᱥᱟᱨ ᱫᱚ ᱫᱚᱠᱠᱷᱤᱱᱮᱥᱣᱚᱨ ᱠᱟᱞᱤ ᱢᱚᱱᱫᱤᱨ, ᱵᱟᱱᱟᱨ ᱜᱮ ᱠᱳᱞᱠᱟᱛᱟ ᱞᱟᱜᱩᱣᱟ, ᱢᱮᱱᱫᱚ ᱠᱳᱞᱠᱟᱛᱟ ᱨᱮᱜᱮ᱾ ᱤᱱᱟᱹ ᱛᱟᱭᱚᱢ ᱟᱵᱚ ᱯᱚᱪᱷᱤᱢ ᱵᱟᱝᱞᱟ ᱨᱮ ᱡᱟᱦᱟᱸ ᱡᱟᱦᱟᱸ ᱠᱚ ᱧᱩᱛᱩᱢᱟᱱ ᱥᱚᱦᱚᱨ ᱠᱚ ᱢᱮᱱᱟᱜ ᱟᱠᱟᱫᱟ, ᱚᱱᱟ ᱟᱲᱮ ᱨᱮ ᱡᱟᱦᱟᱸ ᱠᱚ ᱱᱟᱹᱭ ᱢᱮᱱᱟᱜ ᱟᱠᱟᱫᱟ, ᱡᱮᱢᱚᱱ ᱠᱳᱞᱠᱟᱛᱟ ᱥᱚᱦᱚᱨ ᱫᱚ ᱦᱩᱜᱽᱞᱤ ᱱᱟᱹᱭ ᱟᱲᱮ ᱨᱮ ᱢᱮᱱᱟᱜ ᱟᱠᱟᱫᱟ᱾ ᱤᱱᱟᱹ ᱛᱟᱭᱚᱢ ᱢᱩᱨᱥᱤᱫᱟᱵᱟᱫᱽ ᱥᱚᱦᱚᱨ, ᱱᱚᱣᱟ ᱦᱚᱸ ᱦᱩᱜᱽᱞᱤ ᱱᱟᱹᱭ ᱟᱲᱮ ᱨᱮ᱾ ᱟᱨ ᱫᱩᱨᱜᱟᱯᱩᱨ ᱥᱚᱦᱚᱨ ᱫᱚ ᱱᱚᱣᱟ ᱫᱟᱢᱳᱫᱚᱨ ᱱᱟᱹᱭ ᱟᱲᱮ ᱨᱮ᱾ ᱟᱨ ᱥᱤᱞᱤᱜᱩᱲᱤ ᱥᱚᱦᱚᱨ ᱫᱚ, ᱱᱚᱣᱟ ᱫᱚ ᱢᱚᱦᱟᱱᱚᱫᱤ ᱱᱟᱹᱭ ᱟᱲᱮ ᱨᱮ ᱢᱮᱱᱟᱜ ᱟᱠᱟᱫᱟ᱾ ᱡᱟᱭᱦᱳᱠ, ᱯᱚᱪᱷᱤᱢ ᱵᱟᱝᱞᱟ ᱤᱫᱤ ᱠᱟᱛᱮ ᱱᱚᱝᱠᱟ ᱜᱮ ᱵᱟᱲᱟᱭ ᱫᱚᱦᱚ ᱠᱟᱜ ᱢᱟᱵᱚᱱ᱾ ᱰᱤᱴᱮᱞᱥ ᱫᱚ ᱵᱟᱹᱧ ᱟᱞᱳᱪᱚᱱᱟ ᱞᱮᱫᱟ, ᱱᱚᱣᱟ ᱠᱚᱜᱮ ᱮᱠᱡᱟᱢ ᱵᱷᱤᱭᱩ ᱯᱚᱭᱮᱱᱴ ᱠᱷᱚᱱᱟᱜ ᱟᱞᱳᱪᱚᱱᱟ ᱫᱚ᱾ ᱴᱷᱤᱠ ᱟᱪᱷᱮ, ᱯᱚᱪᱷᱤᱢ ᱵᱟᱝᱞᱟ ᱤᱫᱤ ᱠᱟᱛᱮ ᱦᱚᱸ ᱱᱚᱰᱮ ᱜᱮᱵᱚᱱ ᱢᱩᱪᱟᱹᱫ ᱠᱮᱫᱟ᱾